ᱢᱤᱫᱴᱟᱝ ᱟᱹᱛᱩ ᱚᱲᱟᱜ ᱨᱮᱱ ᱛᱤᱨᱞᱟᱹ, ᱢᱤᱫᱴᱟᱝ ᱠᱩᱲᱤ ᱫᱨᱳᱯᱚᱫᱤ ᱢᱩᱨᱢᱩ ᱨᱟᱥᱴᱨᱚᱯᱚᱛᱤ ᱯᱚᱫ ᱨᱮ ᱪᱟᱞᱟᱜᱼᱟᱭ, ᱱᱚᱣᱟ ᱠᱷᱚᱱ ᱜᱚᱨᱚᱵᱽ ᱫᱚ ᱟᱹᱫᱤᱵᱟᱹᱥᱤ ᱞᱟᱹᱜᱤᱫ ᱫᱚ, ᱱᱚᱣᱟ ᱱᱟᱜᱟᱢ ᱠᱟᱛᱷᱟ ᱫᱚ ᱛᱤᱥ ᱦᱚᱸ ᱵᱟᱝ ᱦᱤᱲᱤᱧᱚᱜᱼᱟ᱾ ᱱᱚᱣᱟ ᱫᱚ ᱱᱟᱜᱟᱢ ᱨᱮᱦᱚᱸ ᱚᱞᱚᱜᱚᱜᱼᱟ ᱟᱨ ᱟᱜᱟᱢ ᱨᱮᱦᱚᱸ ᱨᱚᱲᱚᱜᱼᱟ᱾ ᱱᱟᱜᱟᱢ ᱨᱮᱦᱚᱸ ᱚᱞᱚᱜᱼᱟ ᱟᱨ ᱟᱜᱟᱢ ᱨᱮᱦᱚᱸ ᱨᱚᱲᱚᱜᱼᱟ᱾ ᱱᱚᱣᱟ ᱫᱚ ᱤᱧ ᱫᱚ ᱥᱩᱨᱡᱚ ᱥᱤᱝ ᱵᱮᱥᱨᱟ ᱵᱤᱝ ᱮ, ᱤᱧ ᱫᱚ ᱚᱞᱚᱜ ᱯᱟᱲᱦᱟᱣ ᱥᱮᱪᱮᱫ ᱥᱚᱝᱵᱤᱫᱷᱟᱱ ᱵᱤᱫᱷᱤ ᱵᱤᱫᱷᱟᱱ ᱯᱟᱲᱦᱟᱣ ᱠᱟᱛᱮᱧ ᱞᱟᱹᱭᱮᱜᱼᱟ᱾ ᱢᱚᱱᱮᱨᱮ ᱦᱤᱫᱤᱡ ᱟᱞᱚ ᱛᱟᱦᱮᱱ ᱛᱟᱠᱚ ᱢᱟ᱾ ᱱᱚᱣᱟ ᱫᱨᱳᱯᱚᱫᱤ ᱢᱩᱨᱢᱩ ᱨᱟᱥᱴᱨᱚᱯᱚᱛᱤ ᱵᱮᱱᱟᱣ ᱫᱚ ᱰᱟᱠᱛᱟᱨ ᱱᱮᱞᱥᱚᱱ ᱢᱟᱱᱰᱮᱞᱟ ᱞᱮᱠᱟ ᱵᱷᱟᱨᱚᱛ ᱨᱮᱭᱟᱜ ᱱᱟᱜᱟᱢ ᱨᱮ ᱚᱞᱚᱜᱚᱜᱼᱟ᱾ ᱡᱚᱦᱟᱨ, ᱤᱧ ᱚᱨᱡᱩᱱ ᱦᱟᱸᱥᱫᱟ, ᱴᱨᱟᱭᱤᱵᱽ ᱯᱨᱟᱭᱤᱢ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱨᱤᱱᱤᱡ ᱡᱷᱚᱛᱚ ᱠᱷᱚᱱ ᱠᱚᱢ ᱩᱢᱮᱨ ᱨᱤᱱᱤᱡ ᱢᱟᱱᱰᱟᱨ ᱵᱤᱫᱷᱟᱱ ᱥᱚᱵᱷᱟ ᱴᱚᱴᱷᱟ ᱨᱤᱱᱤᱡ MLA ᱥᱤᱞᱯᱤ ᱱᱮᱦᱟ ᱛᱤᱨᱠᱤ ᱛᱮᱦᱮᱧ ᱠᱤᱨᱤᱭᱟᱹᱭ ᱦᱟᱛᱟᱣ ᱠᱮᱜᱼᱟ᱾ ᱢᱤᱫᱴᱟᱝ ᱱᱟᱣᱟ ᱱᱟᱜᱟᱢ ᱡᱷᱟᱲᱠᱷᱚᱸᱰ ᱞᱟᱹᱜᱤᱫ ᱛᱮ᱾ ᱵᱤᱫᱷᱟᱱ ᱥᱚᱵᱷᱟ ᱨᱤᱱᱤᱡ ᱯᱟᱨᱥᱮᱛ ᱨᱚᱵᱤᱱᱫᱨᱚᱱᱟᱛᱷ ᱢᱟᱦᱟᱛᱚᱣᱟᱜ ᱛᱤ ᱛᱮᱜᱮ ᱟᱡ ᱠᱤᱨᱤᱭᱟᱹᱭ ᱦᱟᱛᱟᱣ ᱞᱮᱫ ᱛᱟᱦᱮᱸᱫ᱾ ᱟᱨ ᱱᱚᱣᱟ ᱠᱤᱨᱤᱭᱟᱹ ᱦᱟᱛᱟᱣ ᱠᱟᱹᱢᱤ ᱦᱚᱨᱟ ᱨᱮ ᱟᱡ ᱵᱟᱵᱟ ᱵᱚᱱᱫᱷᱩ ᱛᱤᱨᱠᱤ ᱦᱚᱸ ᱥᱮᱞᱮᱫ ᱨᱮ ᱛᱟᱦᱮᱸ ᱠᱟᱱ ᱛᱟᱦᱮᱱᱮ᱾ ᱢᱟᱱᱰᱟᱨ ᱵᱤᱫᱷᱟᱱ ᱥᱚᱵᱷᱟ ᱨᱤᱱᱤᱡ MLA ᱵᱚᱱᱫᱷᱩ ᱛᱤᱨᱠᱤ ᱪᱮᱛᱟᱱ ᱨᱮ ᱟᱭ ᱠᱷᱚᱱ ᱡᱟᱹᱥᱛᱤ ᱥᱚᱢᱯᱚᱛᱤ ᱫᱚᱦᱚ ᱢᱟᱢᱞᱟ ᱤᱫᱤ ᱠᱟᱛᱮ CBI court ᱠᱷᱚᱱ 3 ᱥᱮᱨᱢᱟ ᱨᱮᱱᱟᱜ ᱡᱤᱦᱚᱞ ᱥᱟᱡᱟ ᱧᱟᱢ ᱛᱟᱭᱚᱢ ᱛᱮ ᱱᱚᱝᱠᱟᱱᱟᱜ ᱢᱮᱱᱫᱚ ᱱᱚᱣᱟ ᱫᱚᱦᱲᱟ ᱵᱟᱪᱷᱱᱟᱣ ᱦᱩᱭ ᱞᱮᱱ ᱛᱟᱦᱮᱸᱫ ᱡᱩᱱ ᱨᱮᱱᱟᱜ 23 ᱢᱟᱹᱦᱤᱛ ᱨᱮ᱾ ᱟᱨ ᱤᱱᱟᱹ ᱛᱟᱭᱚᱢ ᱛᱮ ᱡᱩᱫᱤ ᱧᱮᱞ ᱦᱩᱭᱩᱜ ᱠᱷᱟᱱ ᱫᱚ ᱚᱱᱟ ᱠᱟᱹᱢᱤ ᱦᱚᱨᱟ, ᱢᱮᱱᱠᱷᱟᱱ ᱢᱟᱨᱟᱝ ᱟᱜ ᱛᱮᱦᱮᱧᱟᱜ ᱡᱟᱦᱟᱸ ᱠᱷᱚᱵᱚᱨ ᱢᱮᱱᱟᱜᱼᱟ ᱚᱱᱟ ᱪᱮᱛᱟᱱ ᱨᱮ ᱱᱚᱡᱚᱨ ᱵᱚᱱ ᱜᱤᱰᱤᱭᱟ᱾ ᱛᱮᱦᱮᱧ ᱥᱮᱴᱮᱨ ᱟᱠᱟᱱᱟᱭ ᱫᱨᱳᱯᱚᱫᱤ ᱢᱩᱨᱢᱩ, NDA ᱨᱤᱱᱤᱡ ᱨᱟᱥᱴᱨᱚᱯᱚᱛᱤ ᱠᱮᱱᱰᱤᱰᱮᱴ, ᱡᱷᱟᱲᱠᱷᱚᱸᱰ ᱛᱮ ᱥᱚᱯᱚᱦᱚᱫ ᱠᱷᱚᱡᱽ ᱞᱟᱹᱜᱤᱫ᱾ ᱟᱨ ᱚᱱᱟ ᱥᱟᱶ ᱥᱟᱶᱛᱮ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱥᱮᱴᱮᱨ ᱟᱠᱟᱱᱟᱭ ᱥᱚᱡᱷᱮ ᱥᱤᱨᱟᱹ ᱢᱚᱱᱛᱨᱤ ᱦᱟᱜ ᱚᱲᱟᱜ ᱛᱮ᱾ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱢᱩᱠᱷᱤᱭᱟᱹ ᱫᱤᱥᱚᱢ ᱜᱩᱨᱩ ᱥᱤᱵᱩ ᱥᱚᱨᱮᱱ ᱥᱟᱞᱟᱜ ᱧᱟᱯᱟᱢ ᱞᱟᱹᱜᱤᱫ ᱛᱮ ᱥᱚᱯᱚᱦᱚᱫ ᱢᱤᱫ ᱞᱮᱠᱟᱛᱮ ᱟᱨᱫᱟᱥ ᱞᱟᱹᱜᱤᱫ᱾ ᱱᱚᱣᱟ ᱧᱮᱞ ᱦᱩᱭᱩᱜ ᱠᱷᱟᱱ ᱫᱚ ᱱᱤᱛᱚᱜ ᱢᱤᱫ ᱞᱮᱠᱟᱛᱮ ᱠᱮᱢᱯᱮᱱᱤᱝ ᱦᱚᱸ ᱢᱮᱱ ᱫᱚ ᱡᱚᱛᱷᱟᱛ ᱜᱮ ᱦᱩᱭᱩᱜᱼᱟ᱾ ᱪᱮᱫᱟᱜ ᱥᱮ ᱡᱟᱦᱟᱸ ᱞᱮᱠᱟ ᱦᱤᱥᱟᱹᱵ ᱛᱮ ᱡᱷᱟᱲᱠᱷᱚᱸᱰ ᱥᱟᱞᱟᱜ ᱫᱨᱳᱯᱚᱫᱤ ᱢᱩᱨᱢᱩᱣᱟᱜ ᱥᱟᱹᱜᱟᱹᱭ ᱢᱮᱱᱟᱜ ᱟᱠᱟᱫᱼᱟ, ᱚᱱᱟ ᱥᱟᱱᱟᱢ ᱦᱚᱲ ᱠᱚ ᱵᱟᱲᱟᱭ ᱟᱠᱟᱫᱼᱟ᱾ ᱨᱟᱡᱽᱡᱚᱯᱟᱞ ᱞᱮᱠᱟᱛᱮ ᱛᱟᱦᱮᱸ ᱠᱟᱱ ᱛᱟᱦᱮᱱᱮ ᱱᱤᱭᱟᱹ ᱞᱟᱦᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱢᱤᱫ ᱞᱮᱠᱟᱛᱮ ᱥᱴᱮᱱᱰ ᱡᱟᱦᱟᱸ ᱢᱮᱱᱟᱜᱼᱟ, ᱚᱱᱟ ᱥᱴᱮᱱᱰ ᱨᱮᱱᱟᱜ ᱠᱟᱛᱷᱟ ᱡᱩᱫᱤ ᱵᱚᱱ ᱢᱮᱱ ᱠᱷᱟᱱ ᱫᱚ, ᱚᱱᱟ ᱤᱫᱤ ᱠᱟᱛᱮᱱ ᱡᱷᱟᱲᱠᱷᱚᱸᱰ ᱢᱩᱠᱛᱤ ᱢᱳᱨᱪᱟ ᱴᱷᱟᱹᱣᱠᱟᱹ ᱥᱟᱺᱦᱤᱡ ᱛᱮ ᱵᱟᱭ ᱞᱟᱹᱭ ᱥᱚᱫᱚᱨ ᱞᱮᱫ ᱛᱟᱦᱮᱸᱫ᱾ ᱢᱮᱱᱠᱷᱟᱱ ᱡᱩᱫᱤ ᱧᱮᱞ ᱦᱩᱭᱩᱜ ᱠᱷᱟᱱ ᱫᱚ ᱚᱠᱟ ᱥᱮᱱ ᱵᱟᱝ ᱚᱠᱟ ᱥᱮᱱ ᱠᱚᱪᱮ ᱟᱠᱟᱱᱟ, ᱚᱱᱟ ᱫᱚ ᱵᱟᱲᱟᱭᱚᱜ ᱠᱟᱱᱟ᱾ ᱢᱤᱫ ᱯᱟᱥᱴᱟ ᱨᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱠᱷᱟᱹᱛᱤᱨ ᱮᱴᱠᱮᱴᱚᱬᱮ ᱢᱮᱱᱟᱜ ᱟᱠᱟᱫᱼᱟ ᱟᱨ ᱵᱟᱝ ᱫᱷᱚᱨᱚᱢ ᱥᱚᱝᱠᱚᱴ ᱱᱚᱣᱟ ᱠᱷᱟᱹᱛᱤᱨ ᱛᱮ ᱢᱮᱱᱟᱜ ᱟᱠᱟᱫᱼᱟ, ᱪᱮᱫᱟᱜ ᱥᱮ ᱢᱤᱫ ᱯᱟᱥᱴᱟ ᱨᱮ ᱢᱮᱱᱟᱜ ᱟᱠᱟᱫᱮᱭᱟ ᱠᱚᱝᱜᱨᱮᱥ, ᱡᱟᱦᱟᱸᱭ ᱥᱟᱞᱟᱜ ᱟᱡ ᱜᱳᱴ ᱠᱟᱛᱮ, ᱢᱮᱱᱫᱚ ᱩᱱᱤ ᱥᱟᱞᱟᱜ ᱡᱚᱯᱲᱟᱣ ᱠᱟᱛᱮ ᱱᱤᱭᱟᱹ ᱫᱷᱟᱣ ᱥᱚᱨᱠᱟᱨ ᱨᱮ ᱢᱮᱱᱟᱜ ᱟᱠᱟᱫᱮᱭᱟ, ᱱᱤᱭᱟᱹ ᱫᱷᱟᱣ ᱥᱚᱨᱠᱟᱨᱮ ᱪᱟᱹᱞᱩᱭᱮᱫᱼᱟ ᱡᱷᱟᱲᱠᱷᱚᱸᱰ ᱢᱩᱠᱛᱤ ᱢᱳᱨᱪᱟ᱾ ᱚᱱᱠᱟᱨᱮ ᱪᱮᱫ ᱟᱡ ᱵᱤᱨᱳᱫᱷᱤ ᱫᱚᱞ ᱥᱟᱞᱟᱜ ᱡᱟᱦᱟᱸᱭ ᱢᱮᱱᱫᱚ ᱛᱟᱞᱢᱟ ᱨᱤᱱᱤᱡ ᱵᱤᱨᱳᱫᱷᱤ ᱫᱚᱞ ᱦᱩᱭᱩᱜ ᱠᱟᱱᱟᱭ ᱠᱚᱝᱜᱨᱮᱥ, ᱛᱚ ᱚᱱᱟ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ ᱪᱮᱫ ᱡᱟᱦᱟᱸ ᱜᱚᱴᱵᱚᱱᱫᱷᱚᱱ ᱨᱮᱱᱟᱜ ᱫᱷᱚᱨᱚᱢ ᱢᱮᱱᱟᱜ ᱟᱠᱟᱫ, ᱡᱟᱦᱟᱸ ᱜᱳᱴ ᱨᱮᱱᱟᱜ ᱫᱷᱚᱨᱚᱢ ᱢᱮᱱᱟᱜ ᱟᱠᱟᱫ, ᱪᱮᱫ ᱚᱱᱟᱭ ᱱᱤᱛᱚᱜ ᱮ ᱢᱟᱱᱟᱣᱟ ᱡᱷᱟᱲᱠᱷᱚᱸᱰ ᱢᱩᱠᱛᱤ ᱢᱳᱨᱪᱟ, ᱥᱮ ᱢᱤᱫ ᱯᱟᱥᱴᱟ ᱨᱮ ᱜᱟᱛᱟᱠ, ᱢᱮᱱᱫᱚ ᱢᱤᱫᱴᱟᱝ ᱟᱹᱫᱤᱵᱟᱹᱥᱤ, ᱢᱤᱫᱴᱟᱝ ᱚᱱᱟ ᱦᱚᱸ ᱥᱟᱱᱛᱟᱲ, ᱢᱤᱫᱴᱟᱝ ᱜᱟᱛᱟᱠ ᱩᱛᱟᱹᱨ ᱨᱤᱱ ᱢᱤᱫᱴᱤᱡ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱠᱮᱱᱰᱤᱰᱮᱴ ᱢᱮᱱᱟᱜ ᱟᱠᱟᱫᱮᱭᱟ, ᱛᱚ ᱩᱱᱤ ᱥᱚᱯᱚᱦᱚᱫ ᱮᱢᱟᱭᱟ ᱥᱮ ᱵᱟᱝᱟ? ᱱᱚᱣᱟ ᱟᱹᱰᱤ ᱢᱟᱨᱟᱝ ᱫᱚᱦᱟ ᱵᱚᱦᱟ ᱨᱮᱱᱟᱜ ᱠᱟᱛᱷᱟ ᱠᱟᱱᱟ᱾ ᱱᱚᱣᱟ ᱤᱫᱤ ᱠᱟᱛᱮ ᱜᱮ ᱴᱷᱟᱹᱣᱠᱟᱹ ᱥᱟᱺᱦᱤᱡ ᱛᱮ ᱠᱟᱛᱷᱟ ᱠᱚ ᱵᱟᱝ ᱵᱟᱲᱟᱭ ᱥᱟᱹᱛ ᱟᱠᱟᱱ ᱛᱟᱦᱮᱸᱫ᱾ ᱥᱤᱨᱟᱹ ᱢᱚᱱᱛᱨᱤ ᱛᱮᱦᱮᱧ ᱟᱨ ᱢᱤᱫ ᱠᱟᱹᱢᱤ ᱦᱚᱨᱟ ᱞᱟᱹᱜᱤᱫ ᱵᱷᱮᱜᱟᱨ ᱴᱚᱴᱷᱟ ᱛᱮ ᱪᱟᱞᱟᱣ ᱟᱠᱟᱱᱟᱭ, ᱢᱮᱱᱠᱷᱟᱱ ᱥᱟᱱᱟᱢ ᱞᱮᱠᱟᱱᱟᱜ ᱡᱟᱦᱟᱸ ᱴᱷᱟᱹᱣᱠᱟᱹ ᱢᱮᱱᱟᱜᱼᱟ, ᱚᱱᱟ ᱫᱚ ᱥᱤᱵᱩ ᱥᱚᱨᱮᱱ ᱜᱮ ᱦᱟᱛᱟᱣᱟ᱾ ᱟᱨ ᱥᱤᱵᱩ ᱥᱚᱨᱮᱱ ᱥᱟᱞᱟᱜ ᱜᱮ ᱧᱟᱯᱟᱢ ᱞᱟᱹᱜᱤᱫ ᱛᱮ ᱥᱮᱴᱮᱨ ᱟᱠᱟᱱᱟᱭ ᱫᱨᱚᱣᱯᱚᱫᱤ ᱢᱩᱨᱢᱩ᱾ ᱛᱤᱧ ᱡᱚᱠᱷᱚᱱ ᱫᱨᱚᱣᱯᱚᱫᱤ ᱢᱩᱨᱢᱩ ᱢᱮᱰᱟᱢ ᱥᱮᱴᱮᱨ ᱞᱮᱱ ᱛᱟᱦᱮᱱᱮ ᱨᱟᱸᱪᱤ ᱮᱭᱟᱨᱯᱳᱨᱴ ᱛᱮ, ᱚᱸᱰᱮ ᱠᱷᱚᱱ ᱜᱮ ᱡᱟᱦᱟᱸ ᱛᱤᱱᱟᱹᱜ ᱜᱮ ᱵᱤᱡᱮᱯᱤ ᱨᱤᱱ ᱟᱹᱜᱩᱣᱟᱹᱱ ᱠᱚᱠᱚ ᱛᱟᱦᱮᱸ ᱠᱟᱱᱟ, ᱥᱟᱱᱟᱢ ᱠᱚ ᱥᱮᱴᱮᱨ ᱞᱮᱱ ᱛᱟᱦᱮᱱ ᱠᱚ, ᱧᱮᱞ ᱞᱮᱱ ᱛᱟᱦᱮᱱᱮ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱰᱤ, ᱚᱱᱟ ᱥᱟᱶᱛᱮ ᱧᱮᱞ ᱞᱮᱱ ᱛᱟᱦᱮᱱᱮ ᱵᱤᱡᱮᱯᱤ ᱨᱤᱱᱤᱡ ᱯᱚᱱᱚᱛ ᱯᱟᱨᱥᱮᱛ ᱫᱤᱯᱚᱠ ᱯᱨᱚᱠᱟᱥ, ᱟᱨ ᱚᱱᱠᱟ ᱜᱮ ᱮᱴᱟᱜ ᱟᱹᱜᱩᱣᱟᱹᱱ ᱠᱚᱦᱚᱸ ᱠᱚ ᱛᱟᱦᱮᱸ ᱠᱟᱱ ᱛᱟᱦᱮᱱ᱾ ᱥᱟᱱᱟᱢ ᱵᱤᱡᱮᱯᱤ ᱨᱤᱱ ᱟᱹᱜᱩᱣᱟᱹᱱ ᱚᱸᱰᱮ ᱥᱮᱴᱮᱨ ᱠᱚ ᱛᱟᱦᱮᱸ ᱠᱟᱱ ᱛᱟᱦᱮᱱ᱾ ᱟᱨ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱥᱤᱨᱟᱹ ᱢᱚᱱᱛᱨᱤ ᱚᱲᱟᱜ ᱵᱷᱤᱛᱤᱨ ᱨᱮᱱᱟᱜ ᱪᱤᱛᱟᱹᱨ ᱠᱟᱱᱟ᱾ ᱛᱤᱧ ᱡᱚᱠᱷᱚᱱ ᱥᱮᱴᱮᱨ ᱞᱮᱱ ᱛᱟᱦᱮᱱ ᱫᱨᱚᱣᱯᱚᱫᱤ ᱢᱩᱨᱢᱩ ᱥᱤᱵᱩ ᱥᱚᱨᱮᱱ ᱞᱟᱹᱜᱤᱫ ᱧᱟᱯᱟᱢ, ᱥᱤᱵᱩ ᱥᱚᱨᱮᱱ ᱥᱟᱶᱛᱮ ᱧᱟᱯᱟᱢ ᱞᱟᱹᱜᱤᱫ ᱟᱨ ᱟᱠᱚᱣᱟᱜ ᱥᱴᱮᱱᱰ ᱪᱮᱫ ᱠᱟᱱᱟ ᱵᱟᱲᱟᱭ ᱞᱟᱹᱜᱤᱫ᱾ ᱩᱱᱠᱩᱣᱟᱜ ᱥᱴᱮᱱᱰ ᱪᱮᱫ ᱠᱟᱱᱟ ᱚᱱᱟ ᱢᱟ ᱵᱟᱝ ᱵᱟᱲᱟᱭ ᱠᱟᱱᱟ, ᱢᱮᱱᱠᱷᱟᱱ ᱩᱱᱠᱩᱣᱟᱜ ᱥᱴᱮᱱᱰ ᱪᱮᱫ ᱠᱟᱱᱟ ᱵᱟᱝ ᱵᱟᱲᱟᱭ ᱠᱟᱱᱟ, ᱢᱮᱱᱠᱷᱟᱱ ᱵᱟᱲᱟᱭ ᱠᱟᱱᱟ ᱱᱚᱰᱮ ᱞᱚᱵᱤᱱ ᱦᱮᱢᱵᱨᱚᱢ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱮᱢᱮᱞᱮ ᱠᱟᱱᱟᱭ, ᱩᱱᱤᱭᱟᱜ ᱥᱴᱮᱱᱰ ᱵᱟᱲᱟᱭ ᱠᱟᱱᱟ᱾ ᱩᱱᱤ ᱥᱟᱞᱟᱜ ᱛᱮ ᱥᱩᱨᱮᱱᱫᱨᱚ ᱥᱚᱨᱮᱱ ᱜᱚᱢᱠᱮ ᱜᱟᱯᱟᱞᱢᱟᱨᱟᱣ ᱞᱮᱱ ᱛᱟᱦᱮᱱᱮ, ᱚᱱᱟ ᱠᱟᱹᱡ ᱵᱚᱱ ᱧᱮᱞᱟ᱾ ᱤᱱᱟᱹ ᱛᱟᱭᱚᱢ ᱛᱮ ᱛᱮᱦᱮᱧᱟᱜ ᱱᱚᱣᱟ ᱡᱟᱦᱟᱸ ᱥᱟᱛᱟᱢ ᱢᱮᱱᱟᱜ ᱟᱠᱟᱫ, ᱱᱚᱣᱟ ᱵᱟᱵᱚᱛ ᱛᱮ ᱥᱟᱢᱮᱞᱟᱭ ᱥᱟᱺᱦᱤᱡ ᱛᱮ ᱪᱟᱨᱪᱟ ᱦᱩᱭᱩᱜᱼᱟ᱾ ᱧᱮᱞᱟᱵᱚᱱ ᱡᱟᱦᱟᱸ ᱜᱟᱯᱟᱞᱢᱟᱨᱟᱣ ᱦᱩᱭ ᱞᱮᱱ ᱛᱟᱦᱮᱸᱫ, ᱪᱮᱫ ᱮ ᱢᱮᱱ ᱟᱠᱟᱫᱼᱟ ᱞᱚᱵᱤᱱ ᱦᱮᱢᱵᱨᱚᱢ ᱜᱚᱢᱠᱮ᱾ ᱞᱚᱵᱤᱱ ᱦᱮᱢᱵᱨᱚᱢᱟᱜ ᱡᱟᱦᱟᱸ ᱠᱟᱛᱷᱟ ᱟᱡ ᱮ ᱢᱮᱱ ᱥᱚᱫᱚᱨ ᱟᱠᱟᱫᱼᱟ, ᱥᱚᱯᱚᱦᱚᱫ ᱮ ᱮᱢᱟ ᱥᱮ ᱵᱟᱝ, ᱧᱮᱞᱟᱵᱚᱱ᱾ ᱨᱟᱥᱴᱨᱚᱯᱚᱛᱤ ᱨᱮᱱ ᱠᱮᱱᱰᱤᱰᱮᱴ ᱫᱨᱚᱣᱯᱚᱫᱤ ᱢᱩᱨᱢᱩ ᱨᱟᱸᱪᱤ ᱥᱮᱴᱮᱨ ᱠᱟᱱᱟ ᱟᱨ ᱤᱧ ᱥᱚᱸᱜᱮ ᱢᱮᱱᱟᱭᱟ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱞᱚᱵᱤᱱ ᱦᱮᱢᱵᱨᱚᱢ᱾ ᱫᱨᱚᱣᱯᱚᱫᱤ ᱢᱩᱨᱢᱩ ᱨᱟᱸᱪᱤ ᱦᱮᱡ ᱠᱟᱱᱟ᱾ ᱪᱮᱫ ᱮᱢ ᱢᱮᱱᱟ, ᱟᱯᱮᱭᱟᱜ ᱯᱟᱨᱴᱤ ᱨᱮᱭᱟᱜ ᱪᱮᱫ ᱥᱴᱮᱱᱰ ᱛᱟᱦᱮᱱᱟ, ᱪᱮᱫ ᱞᱮᱠᱟ ᱯᱮ ᱟᱛᱟᱝ ᱫᱟᱨᱟᱢ ᱤᱫᱤ ᱠᱟᱱᱟ, ᱭᱟᱱᱤ ᱥᱚᱢᱚᱨᱛᱷᱚᱱ ᱤᱫᱤᱭᱟ ᱯᱮ ᱥᱮ ᱵᱟᱝ? ᱧᱮᱞ ᱢᱮ, ᱩᱱᱤ ᱱᱚᱰᱮ ᱦᱤᱡᱩᱜ ᱠᱟᱱᱟᱭ, ᱢᱟᱦᱟᱢᱤᱢ ᱨᱮᱱ ᱨᱟᱥᱴᱨᱚᱯᱚᱛᱤ ᱨᱮᱱ ᱠᱮᱱᱰᱤᱰᱮᱴ ᱫᱨᱚᱣᱯᱚᱫᱤ ᱢᱩᱨᱢᱩ, ᱩᱱᱤ ᱤᱧ ᱥᱣᱟᱜᱚᱛ ᱮᱫᱮ ᱠᱟᱱᱟ, ᱫᱤᱞ ᱠᱷᱚᱱ ᱤᱧ ᱥᱣᱟᱜᱚᱛ ᱮᱫᱮ ᱠᱟᱱᱟ᱾ ᱟᱨ ᱡᱟᱦᱟᱸ ᱛᱟᱠ ᱯᱟᱨᱴᱤ ᱠᱷᱚᱱ ᱱᱤᱨᱱᱚᱭ ᱢᱤᱴᱤᱝ ᱨᱮ ᱟᱞᱮ ᱞᱮ ᱜᱟᱞᱢᱟᱨᱟᱣ ᱞᱮᱫᱟ, ᱟᱨ ᱯᱟᱨᱴᱤ ᱨᱮ ᱟᱞᱮ ᱩᱱᱤ ᱞᱮ ᱢᱟᱱᱚᱱᱤᱭᱚ ᱢᱩᱠᱷᱭᱚᱢᱚᱱᱛᱨᱤ ᱞᱮ ᱚᱛᱷᱚᱨᱟᱭᱤᱡᱽ ᱠᱮᱫᱮ ᱛᱟᱦᱮᱸᱜᱼᱟ ᱡᱮ ᱟᱢ ᱠᱮᱱᱫᱨᱚ ᱨᱮ ᱪᱟᱞᱟᱣ ᱠᱟᱛᱮ ᱜᱟᱞᱢᱟᱨᱟᱣ ᱢᱮ ᱟᱨ ᱟᱢᱟᱜ ᱫᱤᱥᱟᱹ ᱞᱮᱠᱟ ᱚᱠᱟ ᱞᱮᱠᱟᱛᱮ ᱦᱩᱭᱩᱜᱼᱟ ᱚᱱᱠᱟ ᱵᱚᱱ ᱠᱟᱹᱢᱤᱭᱟ᱾ ᱱᱚᱣᱟ ᱢᱟ ᱯᱟᱨᱴᱤᱭᱟᱜ ᱱᱤᱨᱱᱚᱭ ᱦᱩᱭᱱᱟ᱾ ᱞᱚᱵᱤᱱ ᱦᱮᱢᱵᱨᱚᱢ ᱚᱱᱟ ᱢᱤᱴᱤᱝ ᱨᱮ ᱥᱮ ᱞᱚᱵᱤᱱ ᱦᱮᱢᱵᱨᱚᱢᱟᱜ ᱪᱮᱫ ᱢᱚᱱᱮ ᱨᱮᱭᱟᱜ ᱠᱟᱛᱷᱟ ᱪᱮᱫ ᱢᱮᱱᱫᱟ? ᱮᱱᱢᱮ ᱚᱸᱰᱮ ᱫᱚ ᱠᱩᱞ ᱢᱤᱞᱟ ᱠᱮ ᱤᱧ ᱢᱟ ᱞᱟᱦᱟ ᱠᱷᱚᱡ ᱜᱮ ᱥᱣᱟᱜᱚᱛ ᱫᱚᱧ ᱮᱢᱟᱣᱟᱫᱮ ᱛᱟᱦᱮᱸ ᱜᱮᱭᱟ᱾ ᱟᱨ ᱯᱟᱨᱴᱤ ᱨᱮᱭᱟᱜ ᱱᱤᱨᱱᱚᱭ ᱡᱮ ᱦᱩᱭᱩᱜᱼᱟ ᱚᱱᱠᱟᱢ ᱪᱤᱠᱟᱹᱭᱟ᱾ ᱯᱟᱨᱴᱤ ᱨᱮᱱ ᱟᱢ ᱦᱚᱸ ᱟᱢᱟᱜ ᱠᱟᱛᱷᱟᱢ ᱫᱚᱦᱚᱭᱟ ᱡᱮ ᱵᱚᱱ ᱥᱚᱢᱚᱨᱛᱷᱚᱱᱮᱭᱟ ᱫᱨᱚᱣᱯᱚᱫᱤ ᱢᱩᱨᱢᱩ? ᱦᱮᱸ, ᱜᱟᱞᱢᱟᱨᱟᱣ ᱦᱩᱭᱩᱜ ᱠᱷᱟᱡ ᱫᱚᱧ ᱫᱚᱦᱚᱭᱟ᱾ ᱟᱢ ᱥᱮᱫ ᱠᱷᱚᱱ ᱫᱚ ᱱᱚᱣᱟ ᱜᱮ ᱛᱟᱦᱮᱱᱟ? ᱡᱟᱦᱟᱸ ᱜᱮ ᱛᱟᱦᱮᱱᱟ, ᱢᱮᱱᱠᱷᱟᱱ ᱤᱧ ᱫᱚᱦᱚᱭᱟ᱾ ᱴᱷᱤᱠ, ᱟᱭᱢᱟ ᱥᱟᱨᱦᱟᱣ᱾ ᱛᱚ ᱞᱚᱵᱤᱱ ᱦᱮᱢᱵᱨᱚᱢ ᱟᱭᱟᱜ ᱵᱮᱠᱛᱤᱜᱚᱛ ᱥᱚᱢᱚᱨᱛᱷᱚᱱ ᱡᱟᱹᱨᱩᱲ ᱮ ᱮᱢ ᱠᱟᱣᱫᱮᱭᱟ ᱫᱨᱚᱣᱯᱚᱫᱤ ᱢᱩᱨᱢᱩ, ᱟᱨ ᱯᱟᱨᱴᱤ ᱞᱮᱵᱮᱞ ᱨᱮᱦᱚᱸ ᱟᱜᱟᱨ ᱱᱚᱣᱟ ᱨᱮᱭᱟᱜ ᱜᱟᱞᱢᱟᱨᱟᱣ ᱦᱩᱭᱩᱜ ᱠᱷᱟᱱ, ᱛᱚ ᱞᱚᱵᱤᱱ ᱦᱮᱢᱵᱨᱚᱢ ᱫᱨᱚᱣᱯᱚᱫᱤ ᱢᱩᱨᱢᱩᱣᱟᱜ ᱮ ᱥᱟᱯᱳᱨᱴᱟ, ᱥᱚᱢᱚᱨᱛᱷᱚᱱᱟ᱾ ᱠᱮᱢᱮᱨᱟ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾ ᱢᱤᱫ ᱦᱚᱲᱟᱜ ᱜᱚᱲᱚ ᱥᱚᱯᱚᱦᱚᱫ ᱟᱨ ᱢᱤᱫ ᱦᱚᱲ ᱱᱚᱣᱟ ᱥᱚᱯᱚᱦᱚᱫ ᱮᱢᱚᱜᱼᱟ ᱢᱮᱱᱛᱮ ᱞᱟᱹᱭ ᱴᱷᱟᱹᱣᱠᱟᱹ ᱞᱮᱠᱷᱟᱱ ᱵᱟᱝ ᱦᱩᱭᱩᱜᱼᱟ᱾ ᱯᱟᱨᱴᱤ ᱨᱮᱱᱟᱜ ᱠᱟᱛᱷᱟ ᱢᱮᱱᱟᱜ ᱟᱠᱟᱫ, ᱱᱚᱣᱟ ᱠᱟᱛᱷᱟ ᱞᱟᱹᱭ ᱥᱚᱫᱚᱨᱮᱫ ᱛᱟᱦᱮᱱᱮ ᱱᱚᱰᱮ ᱞᱚᱵᱤᱱ ᱦᱮᱢᱵᱨᱚᱢ ᱜᱚᱢᱠᱮ᱾ ᱢᱮᱱᱠᱷᱟᱱ ᱱᱚᱣᱟ ᱠᱚ ᱵᱟᱵᱚᱫ ᱛᱮ ᱥᱟᱢᱮᱞᱟᱭ ᱜᱟᱯᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱛᱮᱦᱮᱧ ᱡᱚᱯᱲᱟᱣ ᱟᱠᱟᱱᱟᱭ ᱜᱷᱟᱴᱥᱤᱞᱟᱹ ᱮᱠᱥ MLA Suresh ᱥᱤᱝ ᱵᱮᱥᱨᱟ ᱜᱚᱢᱠᱮ, ᱢᱤᱫᱴᱟᱝ ᱢᱟᱨᱟᱝ ᱯᱚᱞᱤᱴᱤᱠᱟᱞ ᱮᱱᱟᱞᱤᱥᱤᱥ ᱠᱚᱨᱟᱣᱮᱫᱼᱟ ᱱᱮᱛᱟᱨ ᱢᱟ, ᱡᱟᱦᱟᱸ ᱞᱮᱠᱟ ᱦᱤᱥᱟᱹᱵ ᱛᱮ ᱵᱟᱲᱟᱭ ᱟᱠᱟᱱ ᱜᱮᱭᱟ᱾ ᱟᱨ ᱵᱚᱱ ᱢᱮᱱᱠᱷᱟᱱ ᱫᱚ ᱱᱚᱣᱟ ᱠᱚ ᱵᱟᱵᱚᱫ ᱛᱮ ᱟᱡᱟᱜ ᱪᱮᱫ ᱩᱭᱦᱟᱹᱨ ᱢᱮᱱᱟᱜ ᱟᱠᱟᱫ, ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭᱩᱜᱼᱟ᱾ ᱱᱚᱣᱟ ᱨᱮ ᱪᱮᱫ ᱞᱮᱠᱟ ᱦᱤᱥᱟᱹᱵ ᱛᱮ ᱱᱤᱛᱚᱜ ᱡᱟᱦᱟᱸ ᱦᱤᱨᱤ ᱦᱮᱡ ᱟᱠᱟᱱᱟᱭ ᱱᱚᱰᱮ, ᱛᱤᱱᱟᱹᱜ ᱥᱚᱯᱚᱦᱚᱫ ᱮᱢ ᱫᱚᱨᱠᱟᱨ JMM ᱥᱮ ᱵᱟᱝ ᱮᱢ ᱫᱚᱨᱠᱟᱨ, ᱥᱮ ᱥᱚᱯᱚᱦᱚᱫ ᱮᱢ ᱞᱮᱠᱷᱟᱱ ᱪᱮᱫ ᱦᱩᱭᱩᱜᱼᱟ ᱵᱟᱝ ᱦᱩᱭᱩᱜᱼᱟ, ᱟᱨ ᱪᱮᱫ ᱪᱮᱫ ᱠᱚ ᱱᱤᱛᱚᱜ ᱚᱠᱛᱚ ᱨᱮ ᱜᱟᱯᱟᱞᱢᱟᱨᱟᱣ ᱞᱟᱹᱠᱛᱤ ᱢᱮᱱᱟᱜᱼᱟ, ᱥᱟᱱᱟᱢ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ ᱚᱠᱛᱚ ᱵᱟᱝ ᱯᱚᱞᱚᱢ ᱦᱩᱭᱩᱜᱼᱟ, ᱤᱧ ᱥᱟᱞᱟᱜ ᱛᱮ ᱡᱚᱯᱲᱟᱣ ᱟᱠᱟᱱᱟᱭ ᱥᱩᱨᱮᱥ ᱥᱤᱝ ᱵᱮᱥᱨᱟ ᱜᱚᱢᱠᱮ, ᱩᱱᱤ ᱥᱟᱞᱟᱜ ᱜᱮ ᱜᱟᱯᱟᱞᱢᱟᱨᱟᱣ ᱛᱚᱸᱜᱮ ᱫᱚᱦᱚᱭ ᱦᱩᱭᱩᱜᱼᱟ᱾ ᱥᱩᱨᱮᱥ ᱥᱤᱝ ᱵᱮᱥᱨᱟ ᱜᱚᱢᱠᱮ, ᱡᱚᱦᱟᱨ ᱥᱟᱶᱛᱮ ᱥᱟᱹᱜᱩᱱ ᱫᱟᱨᱟᱢ ᱛᱮᱦᱮᱧᱟᱜ ᱴᱨᱟᱭᱤᱵᱽ ᱯᱨᱟᱭᱤᱢ ᱟᱠᱷᱲᱟ ᱨᱮ᱾ ᱦᱮᱸ, ᱢᱟ ᱡᱚᱦᱟᱨ ᱜᱮ᱾ ᱴᱨᱟᱭᱤᱵᱽ ᱴᱤᱵᱷᱤ ᱨᱤᱱ ᱥᱟᱱᱟᱢ ᱠᱷᱚᱵᱚᱨ ᱩᱪᱷᱟᱹᱱᱤᱭᱟᱹ ᱠᱚ ᱟᱨ ᱡᱟᱦᱟᱸ ᱜᱮ ᱫᱮᱥ ᱫᱤᱥᱚᱢ ᱨᱤᱱ ᱴᱷᱮᱱ ᱫᱷᱟᱹᱨᱛᱤ ᱡᱟᱠᱟᱛ ᱵᱚ ᱟᱸᱡᱚᱢᱮᱜᱼᱟ ᱥᱮᱴᱮᱞᱟᱭᱤᱴ ᱪᱮᱱᱮᱞ ᱨᱮ, ᱥᱟᱱᱟᱢ ᱠᱚ ᱟᱹᱞᱤᱧ ᱯᱟᱦᱴᱟ ᱠᱷᱚᱱ ᱱᱚᱣᱟ ᱦᱩᱞ ᱡᱚᱦᱟᱨ᱾ ᱱᱚᱣᱟ ᱫᱚ ᱦᱩᱞ ᱢᱟᱹᱦᱤᱛ ᱠᱟᱱᱟ᱾ ᱱᱚᱣᱟ ᱡᱩᱱ ᱫᱚ ᱟᱹᱰᱤ ᱥᱟᱨ ᱥᱟᱹᱜᱩᱱ ᱫᱤᱱ ᱠᱟᱱᱟ᱾ ᱟᱫᱚ ᱢᱟ ᱠᱩᱠᱞᱤ ᱫᱚᱦᱚᱭ ᱵᱤᱱ᱾ ᱮᱠᱟᱞ, ᱮᱠᱟᱞ, ᱜᱚᱢᱠᱮ, ᱤᱧ ᱚᱱᱟ ᱯᱩᱭᱞᱩ ᱠᱩᱠᱞᱤ ᱛᱤᱧ ᱦᱤᱡᱩᱜ ᱠᱟᱱᱟ, ᱢᱮᱱᱠᱷᱟᱱ ᱠᱟᱛᱷᱟ ᱦᱩᱭᱩᱜ ᱠᱟᱱᱟ, ᱱᱚᱣᱟ ᱡᱟᱭᱜᱟ ᱨᱮ ᱛᱮᱦᱮᱧ ᱡᱟᱦᱟᱸ ᱞᱮᱠᱟ ᱦᱤᱥᱟᱹᱵ ᱛᱮ ᱡᱷᱟᱲᱠᱷᱚᱸᱰ ᱨᱤᱱᱤᱡ ᱢᱟᱨᱮ ᱨᱟᱡᱽᱡᱚᱯᱟᱞ, ᱱᱤᱛᱚᱜᱤᱡ NDA ᱨᱤᱱᱤᱡ ᱡᱟᱦᱟᱸᱭ ᱯᱨᱮᱥᱤᱰᱮᱱᱥᱤᱭᱟᱞ ᱠᱮᱱᱰᱤᱰᱮᱴ ᱫᱨᱚᱯᱚᱫᱤ ᱢᱩᱨᱢᱩ ᱥᱮᱴᱮᱨ ᱟᱠᱟᱱᱟᱭ ᱡᱷᱟᱲᱠᱷᱚᱸᱰ ᱛᱮ᱾ ᱱᱚᱣᱟ ᱫᱟᱬᱟ ᱢᱟ ᱵᱟᱲᱟᱭᱚᱜ ᱠᱟᱱᱟ ᱠᱮᱢᱯᱮᱱᱤᱝ ᱨᱮᱱᱟᱜ, ᱢᱮᱱᱠᱷᱟᱱ ᱱᱤᱛᱚᱜ JMM ᱫᱚᱦᱟ ᱵᱚᱦᱟ ᱨᱮ ᱢᱮᱱᱟᱜ ᱟᱠᱟᱫᱮᱭᱟ᱾ JMM ᱪᱮᱫ ᱮ ᱪᱤᱠᱟᱹᱭᱟ ᱱᱤᱛᱚᱜ ᱫᱷᱟᱹᱵᱤᱡ ᱛᱮ ᱟᱡᱟᱜ ᱥᱴᱮᱱᱰ ᱵᱟᱭ ᱠᱞᱤᱭᱟᱨ ᱫᱟᱲᱮ ᱟᱠᱟᱫᱼᱟ᱾ ᱱᱚᱝᱠᱟ ᱠᱤ ᱢᱚᱢᱚᱛᱟ ᱵᱮᱱᱟᱨᱡᱤ ᱦᱚᱸ ᱱᱚᱣᱟᱭ ᱢᱮᱱ ᱠᱮᱭᱟ, ᱡᱩᱫᱤ ᱢᱟᱲᱟᱝ ᱮ ᱵᱟᱲᱟᱭ ᱠᱮᱭᱟ ᱫᱨᱚᱯᱚᱫᱤ ᱢᱩᱨᱢᱩ ᱠᱮᱱᱰᱤᱰᱮᱴ ᱞᱮᱠᱟᱛᱮ ᱛᱤᱸᱜᱩᱱ ᱠᱟᱱᱟᱭ, ᱤᱱᱟᱹ ᱠᱷᱟᱱ ᱫᱚ ᱟᱡ ᱫᱚ ᱟᱡᱟᱜ ᱵᱤᱨᱳᱫᱷ ᱨᱮ ᱠᱮᱱᱰᱤᱰᱮᱴ ᱵᱟᱭ ᱮᱢ ᱠᱮᱭᱟ᱾ ᱛᱚ ᱱᱚᱰᱮ ᱠᱷᱚᱱ ᱢᱤᱫ ᱞᱮᱠᱟᱛᱮ ᱵᱟᱲᱟᱭᱚᱜ ᱠᱟᱱᱟ ᱫᱨᱚᱯᱚᱫᱤ ᱢᱩᱨᱢᱩ ᱢᱤᱫᱴᱟᱝ ᱟᱹᱰᱤ ᱥᱴᱨᱚᱝ ᱠᱮᱱᱰᱤᱰᱮᱴ ᱠᱟᱱᱟᱭ ᱱᱚᱣᱟ ᱚᱠᱛᱚ ᱨᱮ᱾ ᱮᱱᱛᱮ ᱨᱮᱦᱚᱸ ᱡᱷᱟᱲᱠᱷᱚᱸᱰ ᱢᱩᱠᱛᱤ ᱢᱳᱨᱪᱟ ᱫᱚᱦᱟ ᱵᱚᱦᱟ ᱨᱮ ᱢᱮᱱᱟᱜ ᱟᱠᱟᱫᱮᱭᱟ᱾ ᱢᱤᱫᱴᱤᱡ MLA ᱜᱚᱢᱠᱮ ᱞᱚᱵᱤᱱ ᱦᱮᱢᱵᱨᱚᱢ ᱜᱚᱢᱠᱮ ᱥᱟᱢᱟᱝ ᱨᱮ ᱞᱟᱹᱭ ᱥᱚᱫᱚᱨᱮᱫᱼᱟᱭ ᱫᱚ ᱵᱟᱝᱟ, ᱥᱚᱯᱚᱦᱚᱫ ᱮᱢᱚᱜᱼᱟᱭ, ᱱᱚᱣᱟ ᱵᱟᱵᱚᱫ ᱛᱮ ᱜᱟᱯᱟᱞᱢᱟᱨᱟᱣ ᱟᱭ ᱯᱟᱨᱴᱤ, ᱢᱮᱱᱠᱷᱟᱱ ᱯᱟᱨᱴᱤᱭᱟᱜ ᱰᱤᱥᱤᱥᱚᱱ ᱢᱟᱲᱟᱝ ᱨᱮ᱾ ᱢᱮᱱᱠᱷᱟᱱ ᱠᱟᱛᱷᱟ ᱱᱤᱛᱚᱜ ᱚᱠᱛᱚ ᱨᱮ ᱱᱚᱣᱟ ᱡᱟᱦᱟᱸ ᱮᱴᱠᱮᱴᱚᱬᱮ ᱢᱮᱱᱟᱜᱼᱟ, ᱱᱚᱣᱟ ᱪᱮᱫ ᱞᱮᱠᱟᱛᱮ ᱥᱚᱞᱦᱮ ᱫᱟᱲᱮᱭᱟᱜᱼᱟ? ᱛᱤᱱᱟᱹᱜ ᱥᱚᱯᱚᱦᱚᱫ ᱮᱢ ᱞᱟᱹᱠᱛᱤ ᱠᱟᱱᱟ ᱥᱮ ᱵᱟᱝᱟ? ᱪᱮᱫ ᱞᱮᱠᱟ ᱡᱷᱟᱲᱠᱷᱚᱸᱰ ᱢᱩᱠᱛᱤ ᱢᱳᱨᱪᱟᱭ ᱩᱭᱦᱟᱹᱨᱮᱜᱼᱟ? ᱟᱨ ᱨᱟᱡᱽᱟᱹᱨᱤ ᱨᱮ ᱱᱚᱣᱟ ᱨᱮᱱᱟᱜ ᱤᱯᱷᱮᱠᱴ ᱪᱮᱫ ᱧᱩᱨᱩᱜᱼᱟ, ᱥᱩᱨᱮᱥ ᱥᱤᱝ ᱵᱮᱥᱨᱟ ᱜᱚᱢᱠᱮ? ᱱᱚᱣᱟ ᱫᱚ ᱡᱚᱛᱚ ᱦᱚᱲᱟᱜ ᱢᱟᱱᱮ ᱩᱭᱦᱟᱹᱨ ᱵᱮᱸᱜᱮᱫ, ᱚᱱᱟ ᱯᱟᱦᱴᱟ ᱠᱷᱚᱱ ᱪᱮᱫ ᱠᱚ ᱴᱷᱟᱹᱣᱠᱟᱹᱭᱮᱫᱟ, ᱚᱱᱟᱜᱮ ᱡᱚᱛᱚ ᱦᱚᱲ ᱚᱱᱟ ᱦᱚᱲ ᱠᱚ ᱧᱮᱞ ᱮᱫᱟ, ᱠᱩᱨᱩᱢᱩᱴᱩᱭᱮᱫᱟ ᱠᱚ ᱡᱮ ᱫᱤᱥᱚᱢ ᱜᱩᱨᱩ ᱥᱤᱵᱩ ᱥᱚᱨᱮᱱ, ᱡᱷᱟᱲᱠᱷᱚᱸᱰ ᱢᱩᱠᱛᱤ ᱢᱳᱨᱪᱟ ᱨᱤᱱ ᱟᱹᱜᱩᱣᱟᱹᱱ ᱟᱨ ᱥᱩᱯᱨᱤᱢᱳ ᱪᱮᱫ ᱮ ᱰᱤᱥᱤᱡᱮᱱ ᱮᱜᱼᱟ, ᱟᱨ ᱡᱷᱟᱲᱠᱷᱚᱸᱰ ᱥᱚᱨᱠᱟᱨ, ᱱᱚᱣᱟ ᱨᱮ ᱢᱤᱫᱴᱮᱡ ᱢᱮᱱᱟᱜ ᱟᱠᱟᱫᱟ ᱡᱮ ᱡᱷᱟᱲᱠᱷᱚᱸᱰ ᱢᱩᱠᱛᱤ ᱢᱳᱨᱪᱟ ᱟᱡ ᱮᱥᱠᱟᱨ ᱫᱚ ᱥᱤᱝᱜᱮᱞ ᱢᱮᱡᱚᱨᱤᱴᱤ ᱯᱟᱨᱴᱤ ᱫᱚᱭ ᱵᱟᱝ ᱠᱟᱱᱟ᱾ ᱛᱮᱦᱮᱧ ᱴᱳᱴᱮᱞ ᱢᱮᱱᱟᱜ ᱟᱠᱟᱫ ᱠᱚᱣᱟ ᱠᱚᱝᱜᱨᱮᱥ ᱨᱤᱱ 16 MLA᱾ ᱟᱫᱚ ᱱᱩᱠᱩ 16 ᱟᱨ ᱡᱷᱟᱲᱠᱷᱚᱸᱰ ᱢᱩᱠᱛᱤ ᱢᱳᱨᱪᱟ ᱢᱮᱱᱟᱭᱟ ᱚᱱᱞᱤ 30᱾ ᱡᱩᱫᱤ ᱥᱚᱝᱠᱷᱟ ᱵᱤᱱ ᱧᱮᱞᱟ, ᱡᱩᱫᱤ ᱱᱟᱢᱵᱟᱨ ᱥᱤᱥᱴᱮᱢ, ᱱᱟᱢᱵᱟᱨ ᱜᱮᱢ ᱵᱤᱱ ᱧᱮᱞᱟ, ᱱᱚᱰᱮ ᱫᱚ 41 ᱫᱚ ᱥᱤᱢᱯᱩᱞ ᱢᱮᱡᱚᱨᱤᱴᱤ ᱛᱮ, ᱟᱣᱩᱴ ᱚᱯᱷ 81, ᱥᱤᱢᱯᱩᱞ ᱢᱮᱡᱚᱨᱤᱴᱤ ᱛᱮᱫᱚ ᱜᱚᱨᱢᱮᱱᱴ ᱫᱚᱭ ᱵᱮᱱᱟᱣ ᱫᱟᱲᱮᱭᱟᱜᱼᱟ᱾ ᱥᱚᱝᱠᱷᱟ ᱵᱚᱞ ᱡᱟᱦᱟᱸ ᱠᱚ ᱢᱮᱛᱟᱜ ᱠᱟᱱᱟ, ᱢᱮᱡᱚᱨᱤᱴᱤ ᱫᱚ, ᱥᱤᱢᱯᱩᱞ ᱢᱮᱡᱚᱨᱤᱴᱤ ᱫᱚ ᱦᱩᱭᱩᱜ ᱠᱟᱱᱟ 41᱾ ᱢᱮᱱᱠᱷᱟᱱ ᱮᱠᱞᱟ ᱡᱷᱟᱲᱠᱷᱚᱸᱰ ᱢᱩᱠᱛᱤ ᱢᱳᱨᱪᱟ ᱛᱮᱢᱟ ᱥᱚᱨᱠᱟᱨ ᱢᱟ ᱵᱟᱭ ᱵᱮᱱᱟᱣ ᱫᱟᱲᱮᱭᱟᱜ᱾ ᱡᱷᱟᱲᱠᱷᱚᱸᱰ ᱢᱩᱠᱛᱤ ᱢᱳᱨᱪᱟ JMM ᱢᱟ ᱵᱟᱪᱷᱱᱟᱣ ᱛᱮ ᱡᱟᱦᱟᱸᱭ ᱠᱚ ᱵᱟᱪᱷᱱᱟᱣ ᱟᱠᱟᱱᱟ, ᱚᱱᱞᱤ 30 MLA ᱢᱮᱱᱟᱜ ᱟᱠᱟᱫ ᱠᱚᱣᱟ᱾ ᱢᱮᱱᱠᱷᱟᱱ ᱣᱤᱫᱟᱣᱩᱴ ᱠᱚᱝᱜᱨᱮᱥ ᱥᱟᱯᱳᱨᱴ, ᱠᱚᱝᱜᱨᱮᱥ ᱨᱮᱱ ᱱᱤᱛ ᱢᱮᱱᱟᱜ ᱟᱠᱟᱫ ᱠᱚᱣᱟ 16 MLA᱾ ᱟᱨ ᱱᱚᱣᱟ ᱫᱚ ᱦᱩᱭᱩᱜ ᱠᱟᱱᱟ UPA ᱜᱚᱴᱵᱚᱱᱫᱷᱚᱱ, ᱱᱚᱣᱟ ᱠᱚᱝᱜᱨᱮᱥ ᱨᱮᱭᱟᱜ᱾ ᱟᱫᱚ ᱢᱟᱲᱟᱝ ᱥᱮᱱ ᱡᱩᱫᱤ ᱵᱚᱱ ᱧᱮᱞᱟ, ᱛᱮᱦᱮᱧ ᱢᱟᱹᱱᱤᱡ ᱫᱨᱳᱯᱚᱫᱤ ᱢᱩᱨᱢᱩ, ᱱᱚᱣᱟ ᱢᱟ ᱞᱟᱹᱠᱛᱤ ᱠᱟᱱ ᱜᱮᱭᱟ, ᱡᱚᱛᱚ ᱥᱴᱮᱴ ᱮ ᱪᱟᱞᱟᱣᱟ ᱵᱚᱞᱮ, ᱡᱚᱛᱚ ᱴᱷᱮᱱ ᱜᱮ ᱱᱮᱦᱚᱨ ᱵᱤᱱᱛᱤ ᱮᱫᱟᱭ, ᱦᱮᱸ, ᱡᱚᱛᱚ ᱴᱷᱮᱡ ᱜᱮ ᱜᱚᱲᱚ ᱜᱚᱯᱚᱲᱚ ᱠᱷᱚᱡ ᱞᱟᱹᱠᱛᱤ ᱠᱟᱱ ᱜᱮᱭᱟ, ᱦᱮᱡ ᱟᱠᱟᱱᱟᱭ᱾ ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱯᱚᱞᱤᱴᱤᱠᱟᱞ ᱡᱟ ᱥᱤᱪᱩᱭᱮᱥᱚᱱ ᱠᱟᱱ ᱛᱟᱭᱟ, ᱢᱟᱲᱟᱝ ᱫᱷᱟᱣ ᱢᱤᱫᱴᱟᱝ ᱜᱷᱚᱴᱚᱱᱟ ᱵᱚᱱ ᱩᱭᱦᱟᱹᱨ ᱢᱟ, ᱧᱮᱞ ᱢᱟ, ᱴᱨᱟᱭᱤᱵᱽ ᱴᱤᱵᱷᱤ ᱨᱮ ᱱᱚᱣᱟ ᱱᱤᱭᱩᱡᱽ ᱞᱮᱠᱟᱛᱮ, ᱠᱷᱚᱵᱚᱨ ᱞᱮᱠᱟᱛᱮ ᱱᱚᱣᱟ ᱯᱟᱥᱱᱟᱣ ᱞᱮᱱ ᱛᱟᱦᱮᱸ ᱠᱟᱱᱟ ᱡᱮ ᱨᱟᱡᱽᱡᱚ ᱥᱚᱵᱷᱟ ᱤᱞᱮᱠᱥᱚᱱ ᱨᱮ, ᱢᱟᱱᱮ, ᱚᱠᱚᱭ ᱠᱮᱱᱰᱤᱰᱮᱴᱚᱜ ᱟᱭ, ᱱᱚᱣᱟ ᱠᱚᱝᱜᱨᱮᱥ ᱟᱨ JMM ᱱᱚᱣᱟ ᱵᱟᱠᱚ ᱥᱟᱞᱟ ᱵᱟᱪᱷᱟ, ᱵᱟᱠᱚ ᱴᱷᱟᱹᱣᱠᱟᱹ ᱫᱟᱲᱮᱭᱟᱫᱟ᱾ ᱟᱫᱚ ᱠᱚ ᱢᱮᱛᱟ ᱫᱮᱭᱟ ᱵᱟᱝᱢᱟ ᱥᱳᱱᱤᱭᱟ ᱜᱟᱱᱫᱷᱤ ᱴᱷᱮᱡ ᱪᱟᱞᱟᱜ ᱦᱩᱭᱩᱜᱼᱟ, ᱥᱩᱯᱨᱤᱢᱳ ᱠᱚᱝᱜᱨᱮᱥ ᱨᱤᱱ᱾ ᱠᱚᱝᱜᱨᱮᱥ ᱟᱡ ᱨᱤᱱ ᱥᱩᱯᱨᱤᱢᱳ ᱥᱳᱱᱤᱭᱟ ᱜᱟᱱᱫᱷᱤ ᱠᱟᱱᱟᱭ, ᱚᱱᱟ ᱨᱤᱱ ᱯᱟᱨᱥᱮᱛ ᱜᱚᱢᱠᱮ ᱠᱟᱱᱟᱭ᱾ ᱩᱱᱤ ᱪᱮᱫ ᱮ ᱞᱟᱹᱭᱟ? ᱡᱷᱟᱲᱠᱷᱚᱸᱰ ᱨᱤᱱ ᱥᱤᱨᱟᱹ ᱢᱚᱱᱛᱨᱤ ᱦᱮᱢᱚᱱᱛ ᱥᱚᱨᱮᱱ ᱫᱤᱞᱞᱤ ᱪᱟᱞᱟᱣ ᱮᱱᱟᱭ, ᱜᱟᱯᱟᱞᱢᱟᱨᱟᱣ ᱠᱮᱫᱟ ᱠᱤᱱ᱾ ᱚᱸᱰᱮ ᱫᱚ ᱯᱚᱴᱚᱢ ᱫᱚ ᱵᱟᱭ ᱨᱟᱲᱟᱣ ᱞᱮᱫᱟ, ᱪᱮᱫ ᱠᱤᱱ ᱠᱩᱢᱵᱟᱹ ᱠᱮᱫᱟ, ᱪᱮᱫ ᱵᱷᱤᱛᱨᱤ ᱨᱮᱠᱤᱱ ᱠᱟᱛᱷᱟ ᱠᱮᱫᱟ᱾ ᱢᱮᱱᱠᱷᱟᱱ ᱡᱷᱟᱲᱠᱷᱚᱸᱰ ᱦᱮᱡ ᱠᱟᱛᱮ ᱯᱨᱮᱥ ᱢᱤᱰᱤᱭᱟ ᱠᱚ ᱠᱩᱞᱤ ᱠᱮᱫᱮᱭᱟ, ᱟᱨ ᱫᱤᱥᱚᱢ ᱫᱩᱱᱤᱭᱟᱹ ᱨᱮᱱ ᱦᱚᱲ ᱠᱚ ᱵᱟᱲᱟᱭ ᱥᱟᱱᱟ ᱠᱮᱫ ᱠᱚᱣᱟ ᱡᱮ ᱪᱮᱫ ᱴᱷᱟᱹᱣᱠᱟᱹᱭᱮᱱᱟ᱾ ᱟᱫᱚ ᱢᱮᱱᱮ, "ᱦᱮᱸ, ᱦᱮᱸ, ᱱᱚᱣᱟ ᱞᱮ ᱴᱷᱟᱹᱣᱠᱟᱹᱭᱟ, ᱩᱪᱷᱟᱹᱱ ᱟᱞᱮ᱾" ᱟᱹᱰᱤ ᱴᱟᱴᱠᱟ ᱜᱮ ᱩᱪᱷᱟᱹᱱ ᱠᱮᱫᱟᱭ ᱡᱷᱟᱲᱠᱷᱚᱸᱰ ᱢᱩᱠᱛᱤ ᱢᱳᱨᱪᱟ ᱨᱮᱱ ᱠᱮᱱᱰᱤᱰᱮᱴ ᱨᱟᱡᱽᱡᱚ ᱥᱚᱵᱷᱟ᱾ ᱱᱚᱣᱟ ᱨᱮ ᱟᱹᱲᱤᱥ ᱠᱚ ᱟᱹᱲᱤᱥ ᱟᱠᱟᱱᱟ᱾ ᱦᱮᱸ, ᱱᱚᱣᱟ ᱟᱠᱚᱣᱟᱜ ᱡᱟᱦᱟᱸ ᱜᱚᱴᱵᱚᱱᱫᱷᱚᱱ ᱢᱮᱱᱟᱜᱼᱟ, ᱮᱞᱟᱭᱮᱱᱥ ᱢᱮᱱᱟᱜᱼᱟ, ᱱᱚᱣᱟ ᱨᱮ ᱠᱟᱹᱴᱤᱡ ᱟᱠᱚ ᱛᱟᱞᱟᱨᱮ ᱢᱤᱫᱴᱟᱝ ᱮᱯᱮᱨᱦᱮᱸᱰᱮ ᱥᱤᱨᱡᱚᱱ ᱟᱠᱟᱱᱟ᱾ ᱱᱚᱣᱟ ᱛᱟᱞᱟᱨᱮ ᱮᱱᱦᱚᱸ ᱫᱮᱞᱟᱝ ᱥᱩᱞᱟᱹᱭ ᱠᱮᱜᱼᱟ ᱠᱚ, ᱜᱟᱞᱢᱟᱨᱟᱣ ᱠᱮᱫᱟ ᱠᱚ, JMM ᱨᱤᱱ ᱜᱮ ᱠᱮᱱᱰᱤᱰᱮᱴ ᱮᱱᱟᱭ ᱟᱨ ᱠᱚ ᱡᱤᱛᱠᱟᱹᱨ ᱠᱮᱫᱮᱭᱟ ᱨᱟᱡᱽᱡᱚ ᱥᱚᱵᱷᱟ᱾ ᱱᱤᱭᱟᱹ ᱫᱷᱟᱣ ᱫᱷᱚᱨᱢᱚ ᱥᱚᱝᱠᱚᱴ ᱨᱮ ᱢᱮᱱᱟᱭᱟ ᱡᱷᱟᱲᱠᱷᱚᱸᱰ ᱢᱩᱠᱛᱤ ᱢᱳᱨᱪᱟ, ᱤᱧᱟᱹᱜ ᱩᱭᱦᱟᱹᱨ ᱛᱮ, ᱤᱧ ᱡᱟᱦᱟᱸ ᱞᱮᱠᱟᱧ ᱥᱟᱞᱟ ᱵᱟᱪᱷᱟᱣ ᱢᱤᱫ ᱞᱮᱠᱟᱛᱮ ᱧᱮᱞ ᱦᱚᱸ ᱧᱮᱞᱚᱜ ᱠᱟᱱᱟ ᱱᱚᱣᱟ, ᱢᱤᱫ ᱞᱮᱠᱟᱛᱮ ᱥᱩᱨᱭᱟ ᱥᱤᱝ ᱵᱮᱥᱨᱟ ᱜᱚᱢᱠᱮ ᱥᱟᱢᱟᱝ ᱨᱮᱦᱚᱸ ᱠᱟᱹᱡ ᱧᱮᱞᱚᱜ ᱠᱟᱱᱟ ᱱᱚᱣᱟ᱾ ᱦᱮᱸ, ᱡᱩᱫᱤᱭᱳ ᱱᱩᱭ ᱟᱹᱫᱤᱵᱟᱹᱥᱤ ᱠᱮᱱᱰᱤᱰᱮᱴ ᱞᱮᱠᱟᱛᱮ ᱟᱨ ᱥᱟᱱᱛᱟᱲ ᱵᱤᱨᱳᱫᱷ ᱨᱤᱱ ᱛᱤᱨᱞᱟᱹ ᱦᱚᱯᱚᱱ ᱞᱮᱠᱟᱛᱮ ᱡᱩᱫᱤ ᱫᱟᱭᱟ ᱫᱩᱞᱟᱹᱲ ᱚᱱᱛᱚᱨ ᱟᱛᱢᱟ ᱠᱚ ᱢᱚᱱᱮᱭᱟ, ᱚᱱᱛᱚᱨ ᱢᱚᱱᱮ ᱡᱤᱣᱤ ᱛᱮ ᱥᱟᱯᱳᱨᱴ ᱦᱚᱸᱠᱚ ᱠᱷᱚᱡᱚᱜᱼᱟ, ᱚᱱᱟ ᱦᱩᱭ ᱫᱟᱲᱮᱭᱟᱜᱼᱟ ᱚᱱᱛᱚᱨᱟᱛᱢᱟ ᱛᱮ᱾ ᱥᱤᱠᱨᱮᱴ ᱵᱷᱳᱴ ᱛᱮᱠᱚ ᱵᱷᱳᱴ ᱠᱚ ᱮᱢ ᱫᱟᱲᱮᱭᱟᱭᱟ᱾ ᱢᱮᱱᱠᱷᱟᱱ ᱡᱚᱠᱷᱚᱱ ᱜᱮ ᱤᱧ ᱧᱮᱞ ᱮᱫᱟᱹᱧ ᱡᱮ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱞᱟᱭᱤᱱ ᱛᱮ ᱱᱩᱭ ᱮᱱᱟᱣᱩᱱᱥ ᱟᱭ, ᱮᱱᱠᱷᱟᱱ ᱠᱚᱝᱜᱨᱮᱥ ᱛᱮᱦᱮᱧ ᱜᱮᱠᱚ ᱫᱩᱯᱲᱩᱵ ᱞᱮᱱᱟ, ᱠᱚᱝᱜᱨᱮᱥ ᱯᱟᱨᱴᱤ᱾ ᱡᱷᱟᱲᱠᱷᱚᱸᱰ ᱯᱚᱱᱚᱛ ᱨᱮ ᱠᱚᱝᱜᱨᱮᱥ ᱯᱟᱨᱴᱤᱭᱟᱜ ᱫᱩᱯᱲᱩᱵ ᱦᱩᱭ ᱞᱮᱱᱟ, ᱟᱨ ᱩᱱᱤ 6-7 ᱡᱩᱞᱟᱭ ᱨᱮ ᱱᱚᱣᱟ ᱤᱭᱩᱯᱤᱮ ᱠᱮᱱᱰᱤᱰᱮᱴ ᱡᱚᱥᱣᱚᱱᱛ ᱥᱤᱱᱦᱟ ᱫᱟᱨᱟᱢ ᱫᱟᱜ ᱞᱟᱹᱜᱤᱫ ᱛᱮᱦᱮᱧ ᱜᱮᱠᱚ ᱴᱷᱟᱹᱣᱠᱟᱹ ᱟᱠᱟᱫᱼᱟ᱾ ᱱᱚᱣᱟ ᱵᱟᱹᱲᱤᱡ ᱫᱷᱚᱨᱢᱚ ᱥᱚᱝᱠᱚᱴ ᱨᱮ ᱢᱮᱱᱟᱜ ᱟᱠᱟᱫᱟ᱾ ᱭᱚᱥᱣᱚᱱᱛ ᱥᱤᱱᱦᱟ ᱥᱟᱹᱜᱟᱹᱭ ᱦᱚᱸ ᱡᱷᱟᱲᱠᱷᱚᱸᱰ ᱥᱟᱞᱟᱜ ᱢᱮᱱᱟᱜ ᱟᱠᱟᱫᱼᱟ᱾ ᱟᱨ ᱠᱟᱹᱴᱤᱡ ᱱᱚᱣᱟ ᱮᱠᱫᱚᱢ, ᱮᱠᱫᱚᱢ᱾ ᱮᱠᱟᱞ᱾ ᱛᱚ ᱵᱟᱱᱟ ᱦᱚᱲᱟᱜ ᱡᱟᱦᱟᱸ ᱵᱚᱱ ᱢᱮᱱᱠᱷᱟᱱ ᱫᱚ ᱵᱟᱱᱟ ᱦᱚᱲ ᱜᱮ ᱡᱷᱟᱲᱠᱷᱚᱸᱰ ᱨᱮᱱᱟᱜ ᱡᱟᱦᱟᱸ ᱢᱤᱫᱴᱟᱝ ᱢᱟᱨᱟᱝ ᱫᱟᱹᱭᱵᱷᱟᱨ ᱢᱮᱱᱟᱜ ᱟᱠᱟᱫ, ᱨᱟᱡᱽᱡᱚᱯᱟᱲ ᱞᱮᱠᱟᱱᱟᱜ, ᱚᱱᱠᱟᱱᱟᱜ ᱫᱟᱹᱭᱵᱷᱟᱨ ᱵᱟᱱᱟ ᱦᱚᱲ ᱠᱤᱱ ᱦᱟᱛᱟᱣ ᱟᱠᱟᱫ᱾ ᱱᱚᱣᱟ ᱢᱤᱫᱴᱟᱝ ᱪᱮᱫ ᱞᱮᱠᱟᱱ ᱮᱴᱠᱮᱴᱚᱬᱮ, ᱱᱚᱣᱟ ᱢᱟ ᱵᱩᱡᱷᱟᱹᱣ ᱫᱟᱲᱮᱭᱟᱜ ᱠᱟᱱᱟ ᱠᱚ ᱥᱟᱱᱟᱢ ᱦᱚᱲ᱾ ᱛᱚ ᱜᱚᱢᱠᱮ, ᱠᱟᱹᱡ ᱛᱟᱞᱟᱝ ᱱᱚᱣᱟ ᱛᱟᱞᱟᱨᱮ ᱠᱩᱠᱞᱤ ᱛᱟᱦᱮᱱᱟ ᱠᱮᱪᱮᱫ ᱠᱟᱛᱮᱫ᱾ ᱱᱚᱣᱟ ᱢᱟ ᱮᱴᱠᱮᱴᱚᱬᱮ ᱠᱟᱱ ᱜᱮᱭᱟ᱾ ᱪᱮᱫ ᱱᱚᱝᱠᱟ ᱦᱩᱭ ᱫᱟᱲᱮᱭᱟᱜᱼᱟ, ᱠᱚᱝᱜᱨᱮᱥ ᱮ ᱢᱮᱱᱟ, ᱴᱷᱤᱠ ᱜᱮᱭᱟ, ᱤᱱᱟᱹ ᱠᱷᱟᱱ ᱫᱚ ᱫᱨᱚᱯᱚᱫᱤ ᱢᱩᱨᱢᱩ ᱟᱯᱮ ᱥᱟᱯᱳᱨᱴ ᱮᱯᱮ, ᱟᱯᱮ ᱜᱟᱛᱟᱠ ᱨᱤᱱᱤᱡ ᱠᱟᱱᱟ, ᱟᱞᱮ ᱭᱚᱥᱵᱚᱱᱛ ᱥᱤᱱᱦᱟ ᱞᱮ ᱥᱟᱯᱳᱨᱴ ᱮ ᱠᱟᱱᱟ᱾ ᱪᱮᱫ ᱦᱩᱭ ᱫᱟᱲᱮᱭᱟᱜᱼᱟ? ᱱᱚᱣᱟ ᱢᱤᱫᱴᱟᱝ ᱰᱟᱦᱟᱨ ᱦᱩᱭ ᱫᱟᱲᱮᱭᱟᱜᱼᱟ? ᱱᱚᱣᱟ ᱩᱭᱦᱟᱹᱨ ᱢᱤᱫᱴᱟᱝ᱾ ᱱᱚᱣᱟ ᱫᱚ ᱮᱠᱫᱚᱢ ᱢᱚᱦᱟᱨᱟᱥᱴᱨᱚ ᱨᱮᱭᱟᱜ ᱨᱤᱥᱮᱱᱴᱞᱤ ᱡᱟ ᱜᱷᱚᱴᱚᱱᱟ ᱜᱷᱚᱴᱟᱣ ᱟᱠᱟᱱᱟ, ᱚᱱᱟ ᱞᱮᱠᱟ ᱥᱮᱱ ᱪᱟᱞᱟᱜ ᱥᱟᱱᱟᱭᱟ᱾ ᱤᱧ ᱫᱩᱧ ᱢᱚᱱᱮᱭᱟ, ᱦᱮᱸ, ᱱᱚᱣᱟ ᱯᱟᱞᱮᱱᱚᱜ ᱵᱷᱤᱛᱨᱤ ᱨᱮᱭᱟᱜ ᱠᱟᱛᱷᱟ, ᱢᱮᱱᱠᱷᱟᱱ ᱵᱷᱤᱛᱨᱤ ᱠᱟᱛᱷᱟ ᱠᱚᱧ ᱥᱩ ᱚᱰᱚᱠ ᱟᱠᱟᱫ ᱤᱧ ᱫᱚ᱾ ᱚᱱᱟ ᱫᱚ ᱱᱚᱜᱼᱚᱭ ᱡᱮ ᱪᱟᱞᱟᱣ ᱞᱮᱱᱟᱭ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱫᱤᱞᱞᱤ ᱥᱮᱱᱟᱭ ᱟᱨ ᱦᱳᱢ ᱢᱤᱱᱤᱥᱴᱟᱨ ᱜᱨᱤᱦᱚ ᱢᱚᱱᱛᱨᱤ ᱢᱟᱹᱱ ᱚᱢᱤᱛ ᱥᱟᱦ ᱥᱟᱞᱟᱜ ᱮ ᱜᱟᱞᱢᱟᱨᱟᱣ ᱡᱩᱠᱛᱤ ᱟᱠᱟᱫᱼᱟ, ᱱᱚᱣᱟ ᱡᱟᱹᱨᱩᱲ ᱱᱚᱣᱟ ᱴᱷᱟᱹᱣᱠᱟᱹ ᱡᱩᱛ ᱟᱠᱟᱱᱟ ᱡᱮ ᱡᱚᱠᱷᱚᱱ ᱜᱮ ᱡᱷᱟᱲᱠᱷᱚᱸᱰ ᱢᱩᱠᱛᱤ ᱢᱳᱨᱪᱟ ᱱᱚᱣᱟ ᱮᱱᱰᱤᱮ ᱨᱮᱱ ᱠᱮᱱᱰᱤᱰᱮᱴ ᱥᱟᱯᱳᱨᱴ ᱠᱚ ᱰᱤᱠᱞᱮᱭᱟᱨᱟ, ᱟᱨ ᱤᱱᱟᱹ ᱠᱷᱟᱡ ᱜᱮ ᱱᱚᱣᱟ ᱥᱚᱢᱵᱷᱚᱵᱚᱱᱟ ᱢᱮᱱᱟᱜᱼᱟ, ᱟᱹᱰᱤ ᱛᱮᱫ, ᱟᱹᱰᱤ ᱛᱮᱫ ᱜᱮ ᱧᱮᱞ ᱧᱟᱢᱚᱜᱚᱜ ᱠᱟᱱᱟ, ᱟᱹᱭᱠᱟᱹᱜ ᱠᱟᱱᱟ, ᱵᱟᱲᱟᱭᱚᱜ ᱠᱟᱱᱟ, ᱟᱜᱟᱢ ᱨᱮᱭᱟᱜ ᱵᱟᱲᱟᱭᱚᱜ ᱠᱟᱱᱟ ᱡᱮ ᱠᱚᱝᱜᱨᱮᱥ ᱟᱭ ᱫᱚ ᱡᱮᱮᱢᱮᱢ ᱜᱚᱴᱵᱚᱱᱫᱷᱚᱱ ᱥᱚᱨᱠᱟᱨ ᱠᱷᱚᱱ ᱥᱚᱢᱚᱨᱛᱷᱚᱱᱮ ᱚᱪᱚᱜ ᱫᱟᱲᱮᱭᱟᱜᱼᱟ᱾ ᱚᱱᱟ ᱯᱚᱨᱤᱥᱛᱷᱤᱛᱤ ᱨᱮ ᱱᱩᱭ ᱢᱟ ᱚᱞᱯᱚ ᱢᱚᱛᱚᱜ ᱟᱭ, ᱢᱟᱭᱱᱚᱨᱤᱴᱤ ᱟᱭ᱾ ᱚᱱᱟ ᱯᱚᱨᱤᱥᱛᱷᱤᱛᱤ ᱨᱮ ᱵᱤᱡᱮᱯᱤ ᱥᱟᱯᱳᱨᱴ ᱛᱮ ᱱᱚᱣᱟ ᱟᱨᱚ ᱡᱮᱮᱢᱮᱢ ᱵᱤᱡᱮᱯᱤ ᱜᱚᱴᱵᱚᱱᱫᱷᱚᱱ ᱥᱚᱨᱠᱟᱨ ᱠᱚ ᱵᱮᱱᱟᱣᱟ᱾ ᱤᱧ ᱫᱚ ᱱᱚᱣᱟᱧ ᱠᱷᱟᱹᱲᱤ ᱠᱷᱚᱱᱴᱟᱨ ᱡᱩᱛ ᱟᱠᱟᱫᱼᱟ, ᱢᱟᱱᱮ ᱱᱚᱣᱟ ᱛᱤᱱᱟᱹᱜ ᱥᱟᱹᱨᱤᱭᱟ ᱥᱮ ᱱᱚᱣᱟ ᱟᱱᱫᱟᱡᱽ, ᱱᱚᱣᱟ ᱢᱤᱫᱴᱮᱡ ᱵᱷᱟᱹᱵᱤᱛ, ᱤᱧ ᱫᱚ ᱱᱚᱝᱠᱟᱧ ᱵᱷᱟᱹᱵᱤᱛᱮᱭᱟ᱾ ᱱᱚᱣᱟ ᱦᱩᱭ ᱫᱟᱲᱮᱭᱟᱜᱼᱟ᱾ ᱮᱠᱟᱞ, ᱱᱚᱣᱟ ᱡᱟᱦᱟᱸ ᱠᱷᱟᱹᱲᱤ ᱠᱟᱱᱟ, ᱱᱚᱣᱟ ᱢᱤᱫ ᱞᱮᱠᱟᱛᱮ ᱮᱠᱟᱞ ᱧᱮᱞᱚᱜ ᱠᱟᱱ ᱜᱮᱭᱟ, ᱱᱚᱣᱟ ᱵᱷᱤᱛᱤᱨ ᱨᱮ ᱫᱚᱦᱟ ᱵᱚᱦᱟ ᱨᱮᱱᱟᱜ ᱠᱟᱛᱷᱟ ᱦᱚᱸ ᱵᱩᱡᱷᱟᱹᱜ ᱠᱟᱱ ᱜᱮᱭᱟ᱾ ᱢᱮᱱᱠᱷᱟᱱ ᱜᱚᱢᱠᱮ, ᱥᱟᱱᱟᱢ ᱦᱚᱲ ᱥᱚᱯᱚᱦᱚᱫ ᱠᱷᱚᱡᱽ ᱢᱟ ᱠᱟᱛᱷᱟ ᱠᱟᱱᱟ, ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨ ᱟᱠᱟᱫ ᱟᱭ ᱱᱚᱰᱮ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ, ᱴᱷᱤᱠᱟᱹ ᱞᱮᱠᱷᱟᱱᱮ ᱫᱨᱚᱯᱚᱫᱤ ᱢᱩᱨᱢᱩ ᱜᱮᱠᱚ ᱛᱤᱸᱜᱩᱭᱮ ᱠᱟᱱᱟ ᱠᱮᱱᱰᱤᱰᱮᱴ ᱞᱮᱠᱟᱛᱮ, ᱤᱱᱟᱹ ᱠᱷᱟᱱ ᱫᱚ ᱟᱡ ᱠᱮᱱᱰᱤᱰᱮᱴ ᱵᱟᱭ ᱩᱪᱷᱟᱹᱱ ᱠᱮᱭᱟ, ᱪᱮᱫᱟᱜ ᱥᱮ ᱴᱤᱮᱢᱥᱤ ᱨᱮ ᱱᱚᱣᱟ ᱢᱟᱲᱟᱝ ᱭᱚᱥᱵᱚᱱᱛ ᱥᱤᱱᱦᱟ ᱥᱮᱞᱮᱫ ᱠᱟᱛᱮ ᱛᱟᱦᱮᱸ ᱠᱟᱱ ᱛᱟᱦᱮᱸᱫ᱾ ᱛᱚ ᱠᱟᱛᱷᱟ ᱦᱩᱭᱩᱜ ᱠᱟᱱᱟ ᱱᱚᱣᱟ ᱡᱟᱭᱜᱟ ᱨᱮ, ᱤᱱᱟᱹ ᱠᱷᱟᱱ ᱱᱤᱛᱚᱜ ᱢᱟ ᱢᱤᱫ ᱦᱤᱥᱟᱹᱵ ᱛᱮ ᱡᱤᱛᱠᱟᱹᱨ ᱟᱠᱟᱱᱟᱭ ᱫᱨᱚᱯᱚᱫᱤ ᱢᱩᱨᱢᱩ ᱢᱮᱱ ᱢᱟ ᱡᱚᱛᱷᱟᱛ ᱦᱩᱭᱩᱜᱼᱟ ᱯᱟᱞᱮᱱ, ᱤᱧᱟᱹᱜ ᱩᱭᱦᱟᱹᱨ ᱛᱮ᱾ ᱤᱱᱟᱹ ᱨᱮᱦᱚᱸ ᱡᱟᱦᱟᱸ ᱚᱨᱡᱚ ᱨᱮᱱᱟᱜ ᱢᱮᱱᱟᱜᱼᱟ, ᱚᱱᱟ ᱫᱚ ᱠᱟᱹᱡ ᱛᱟᱞᱟᱝ ᱛᱟᱺᱜᱤᱭᱟᱵᱚᱱ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱱᱚᱣᱟ ᱡᱟᱭᱜᱟ ᱨᱮ, ᱜᱚᱢᱠᱮ, ᱵᱤᱡᱮᱰᱤ ᱦᱚᱸ ᱥᱚᱯᱚᱦᱚᱫ ᱮᱢ ᱨᱮᱱᱟᱜ ᱠᱟᱛᱷᱟᱭ ᱞᱟᱹᱭ ᱥᱚᱫᱚᱨ ᱟᱠᱟᱫᱼᱟ᱾ ᱛᱚ ᱱᱚᱝᱠᱟ ᱨᱮᱢᱟ ᱱᱤᱛᱚᱜ ᱡᱮᱮᱢᱮᱢ ᱟᱜ ᱥᱚᱯᱚᱦᱚᱫ ᱵᱟᱝ ᱥᱚᱯᱚᱦᱚᱫ ᱨᱮ ᱡᱟᱹᱥᱛᱤ ᱠᱤᱪᱷᱩ ᱮᱴᱠᱮᱴᱚᱬᱮ ᱢᱟ ᱵᱟᱝ ᱦᱩᱭᱩᱜᱼᱟ᱾ ᱱᱤᱛ ᱱᱚᱝᱠᱟ ᱠᱟᱱᱟ, ᱡᱩᱫᱤᱭᱳ ᱯᱟᱨᱴᱤᱜᱚᱛᱚ, ᱫᱚᱞᱜᱚᱛᱚ ᱮᱞᱟᱭᱮᱱᱥ ᱡᱟᱦᱟᱸ ᱞᱮᱠᱟ ᱢᱮᱱᱟᱜᱼᱟ, ᱢᱤᱫᱴᱮᱡ ᱢᱮᱱᱟᱜᱼᱟ ᱮᱱᱰᱤᱮ, ᱢᱟᱹᱱᱤᱡ ᱫᱨᱚᱯᱚᱫᱤ ᱢᱩᱨᱢᱩ ᱟᱨ ᱤᱭᱩᱯᱤ ᱨᱤᱱ ᱠᱮᱱᱰᱤᱰᱮᱴ ᱢᱮᱱᱟᱭ ᱡᱚᱥᱣᱚᱱᱛ ᱥᱤᱱᱦᱟ᱾ ᱡᱩᱫᱤ ᱯᱟᱨᱴᱤ ᱞᱟᱭᱤᱱ ᱛᱮ ᱮᱢᱯᱤ ᱠᱚ ᱟᱨ ᱮᱢᱮᱞᱮ ᱠᱚᱣᱟᱜ ᱡᱩᱫᱤ ᱵᱷᱳᱴ, ᱚᱱᱟ ᱨᱮᱭᱟᱜ ᱡᱟᱦᱟᱸ ᱵᱷᱮᱞᱩ ᱠᱟᱱᱟ, ᱵᱷᱳᱴ ᱨᱮᱭᱟᱜ ᱵᱷᱮᱞᱩ, ᱚᱱᱟ ᱵᱚᱱ ᱦᱟᱹᱴᱤᱧᱟ, ᱡᱩᱲᱩ ᱦᱟᱹᱴᱤᱧᱟᱵᱚ, ᱮᱱᱠᱷᱟᱱ ᱡᱩᱲᱩ ᱦᱟᱹᱴᱤᱧ ᱨᱮᱫᱚ ᱫᱨᱚᱯᱚᱫᱤᱭᱟᱜ ᱤᱭᱟᱹ ᱫᱚ, ᱱᱚᱣᱟ ᱡᱩᱲᱩ ᱫᱚ ᱰᱷᱮᱨᱚᱜ ᱠᱟᱱᱟ, ᱦᱤᱥᱟᱹᱵ ᱨᱮ ᱰᱷᱮᱨᱚᱜ ᱠᱟᱱᱟ, ᱳᱡᱚᱱᱮᱫ ᱨᱮᱦᱚᱸ ᱮᱠᱫᱚᱢ ᱛᱩᱞᱟᱹ ᱰᱟᱹᱬᱤᱡ ᱫᱚ ᱰᱷᱤᱝᱠᱩᱲ ᱜᱚᱫᱚᱜ ᱠᱟᱱᱟ, ᱟᱡ ᱥᱮᱱ ᱵᱷᱟᱹᱨᱤ ᱜᱮ, ᱵᱷᱟᱹᱨᱤ ᱵᱩᱡᱷᱟᱹᱜ ᱠᱟᱱᱟ᱾ 10,98,903, ᱱᱚᱣᱟ ᱨᱮ ᱡᱩᱫᱤ ᱟᱫᱷᱟ ᱵᱚᱱ ᱞᱮᱠᱷᱟᱭ ᱠᱷᱟᱱ ᱫᱚ, ᱡᱩᱫᱤ 5,49,000 ᱠᱷᱚᱱ ᱠᱟᱹᱡ ᱛᱟᱞᱟ ᱡᱟᱹᱥᱛᱤ ᱵᱷᱳᱴ ᱫᱚᱨᱠᱟᱨ, ᱱᱚᱣᱟ ᱠᱷᱚᱱ ᱢᱟ ᱡᱟᱹᱥᱛᱤ ᱜᱮ ᱱᱤᱛᱚᱜ ᱧᱮᱞᱚᱜ ᱠᱟᱱᱟ᱾ ᱡᱟᱹᱥᱛᱤ ᱜᱮᱭᱟ᱾ ᱢᱮᱱᱠᱷᱟᱱ ᱱᱚᱰᱮ ᱫᱚ ᱱᱚᱣᱟ ᱱᱤᱭᱟᱹ ᱫᱷᱟᱣ ᱤᱞᱮᱠᱥᱚᱱ ᱨᱮ ᱟᱹᱰᱤ ᱤᱱᱴᱟᱨᱮᱥᱴᱤᱝ ᱢᱮᱱᱟᱜᱼᱟ᱾ ᱱᱩᱭ ᱫᱨᱚᱯᱚᱫᱤ ᱢᱩᱨᱢᱩ ᱡᱷᱟᱲᱠᱷᱚᱸᱰ ᱨᱤᱱ ᱯᱳᱭᱞᱳ ᱨᱟᱡᱽᱡᱚᱯᱟᱞᱮ ᱛᱟᱦᱮᱸᱭᱟ᱾ ᱟᱹᱫᱤᱵᱟᱹᱥᱤ ᱞᱟᱹᱜᱤᱫ ᱫᱚ ᱟᱹᱰᱤ ᱢᱟᱨᱟᱝ ᱥᱩᱡᱳᱜᱽ, ᱟᱹᱰᱤ ᱢᱟᱨᱟᱝ ᱫᱟᱣ, ᱟᱹᱰᱤ ᱢᱟᱨᱟᱝ ᱨᱟᱹᱥᱠᱟᱹ ᱟᱨ ᱟᱹᱰᱤ ᱢᱟᱨᱟᱝ ᱢᱤᱫᱴᱟᱝ ᱚᱯᱚᱨᱪᱩᱱᱤᱴᱤ ᱠᱚ ᱢᱮᱛᱟᱜᱼᱟ᱾ ᱱᱚᱣᱟ ᱡᱩᱫᱤ ᱱᱚᱰᱮ ᱵᱷᱟᱨᱚᱛ ᱫᱤᱥᱚᱢ ᱨᱮ 47 ᱢᱮᱢᱵᱟᱨ ᱚᱯᱷ ᱯᱟᱨᱞᱟᱢᱮᱱᱴ, MP ᱢᱮᱱᱟᱜ ᱠᱚᱣᱟ ᱵᱤᱵᱷᱤᱱᱱᱚ ᱫᱚᱞ, ᱵᱤᱵᱷᱤᱱᱱᱚ ᱯᱚᱞᱤᱴᱤᱠᱟᱞ ᱯᱟᱨᱴᱤ ᱠᱷᱚᱱ᱾ ᱯᱟᱨᱞᱟᱢᱮᱱᱴ ᱨᱮ ᱢᱮᱱᱟᱜ ᱟᱠᱟᱫ ᱠᱚᱣᱟ 47, ᱨᱟᱡᱽᱡᱚ ᱥᱚᱵᱷᱟ ᱟᱞᱟᱜᱽ᱾ ᱨᱟᱡᱽᱡᱚ ᱥᱚᱵᱷᱟ ᱨᱮᱱ ᱥᱤᱵᱩ ᱥᱚᱨᱮᱱ ᱦᱚᱸ ᱠᱟᱱᱟᱭ ᱢᱤᱫᱴᱟᱝ ᱢᱮᱢᱵᱟᱨ᱾ ᱚᱱᱠᱟᱜᱮ ᱟᱨ ᱱᱤᱭᱟᱹ ᱫᱷᱟᱣ ᱡᱟᱦᱟᱸᱭ ᱡᱤᱛᱟᱹᱣ ᱟᱠᱟᱱᱟᱭ JMM ᱨᱤᱱ, ᱩᱱᱤ ᱢᱟ ᱱᱟᱜ ᱱᱚᱱ ᱴᱨᱟᱭᱵᱮᱞ ᱠᱟᱱᱟᱭ᱾ ᱢᱮᱱᱠᱷᱟᱡ 47 member of parliament tribal, more than 400 MLA, the different states ᱠᱷᱚᱱ ᱢᱮᱱᱟᱜ ᱟᱠᱟᱫ ᱠᱚᱣᱟ᱾ ᱱᱩᱠᱩ ᱫᱚ ᱟᱞᱟᱜᱽ ᱟᱞᱟᱜᱽ ᱫᱚᱞ ᱠᱷᱚᱡᱟᱜ᱾ ᱛᱚᱵᱮ ᱱᱤᱭᱟᱹ ᱫᱷᱟᱣ ᱤᱧ ᱧᱮᱞ ᱮᱫᱟ, ᱚᱱᱛᱚᱨ ᱟᱛᱢᱟ ᱡᱟᱦᱟᱸᱭ ᱢᱮᱱᱮᱜᱼᱟᱭ, ᱢᱚᱱᱮ ᱡᱤᱣᱤ ᱛᱮ ᱞᱟᱹᱭᱮᱜᱼᱟᱭ, ᱚᱱᱛᱚᱨ ᱢᱚᱱᱮ ᱛᱮᱫᱚ ᱱᱚᱣᱟ ᱫᱨᱚᱯᱚᱫᱤ ᱜᱮ ᱱᱚᱣᱟ ᱫᱤᱞ ᱫᱚᱭ ᱡᱤᱛᱟᱹᱣ ᱫᱟᱲᱮᱭᱟᱜᱼᱟ, ᱢᱚᱱᱮ ᱡᱤᱣᱤ ᱡᱤᱛᱟᱹᱣ ᱫᱟᱲᱮᱭᱟᱠᱚᱣᱟᱭ᱾ ᱪᱮᱫᱟᱜ? ᱯᱷᱟᱥᱴ ᱴᱟᱭᱤᱢ ᱡᱩᱫᱤ ᱵᱚᱱ ᱧᱮᱞᱟ ᱠᱮᱱᱰᱤᱰᱮᱴ ᱦᱤᱥᱟᱹᱵ ᱛᱮ, ᱡᱮ ᱯᱷᱟᱥᱴ ᱴᱟᱭᱤᱢ ᱯᱳᱭᱞᱳ ᱵᱟᱨ ᱵᱷᱟᱨᱚᱛ ᱫᱤᱥᱚᱢ ᱯᱷᱩᱨᱜᱟᱹᱞ ᱛᱟᱭᱚᱢ, after independent of 75 years, ᱯᱳᱭᱞᱳ ᱵᱟᱨ ᱱᱚᱣᱟ ᱟᱹᱫᱤᱵᱟᱹᱥᱤ ᱵᱤᱨᱳᱫᱷ ᱨᱮ ᱢᱤᱫᱴᱟᱝ ᱨᱟᱥᱴᱨᱚᱯᱚᱛᱤ ᱯᱚᱫ ᱨᱮ ᱱᱚᱣᱟ ᱵᱚ ᱧᱟᱢ ᱟᱠᱟᱫ᱾ ᱟᱹᱰᱤ ᱥᱮᱫᱟᱭ ᱠᱷᱚᱱ ᱵᱚᱱ ᱢᱮᱱ ᱛᱟᱦᱮᱱ, ᱵᱷᱟᱨᱚᱛ ᱫᱤᱥᱚᱢ ᱯᱷᱩᱨᱜᱟᱹᱞ ᱮᱱᱟ, ᱟᱹᱫᱤᱵᱟᱹᱥᱤ ᱢᱟ ᱜᱚᱵᱚᱞ ᱨᱮ ᱢᱮᱱᱟᱜ ᱵᱚᱱ, ᱨᱤᱡᱟᱨᱵᱷᱮᱥᱚᱱ ᱢᱟᱵᱚᱱ ᱧᱟᱢ ᱠᱮᱫ, ᱱᱚᱠᱨᱤ ᱪᱟᱹᱠᱨᱤ, MLA, MP ᱦᱚᱸ ᱨᱤᱡᱟᱨᱵᱷ ᱥᱮᱫ ᱠᱷᱚᱱ ᱵᱚ, ᱟᱵᱚ ᱵᱚ ᱦᱟᱢᱮᱴ ᱠᱮᱜᱼᱟ, ᱪᱟᱹᱠᱨᱤ ᱵᱚ ᱦᱟᱢᱮᱴ ᱠᱮᱜᱼᱟ᱾ ᱢᱮᱱᱠᱷᱟᱱ ᱯᱚᱞᱤᱴᱤᱠᱟᱞᱤ ᱨᱟᱥᱴᱨᱚᱯᱚᱛᱤ ᱛᱤᱥ ᱵᱚ ᱵᱮᱱᱟᱜᱼᱟ, ᱯᱨᱚᱫᱷᱟᱱ ᱢᱚᱱᱛᱨᱤ ᱛᱤᱥ ᱵᱚ ᱵᱮᱱᱟᱜᱼᱟ, ᱵᱷᱟᱨᱚᱛ ᱨᱤᱱ ᱟᱢᱜᱮ ᱢᱩᱞ ᱦᱚᱲ, ᱟᱢᱜᱮ ᱤᱛᱟᱹ ᱩᱲᱩ᱾ ᱱᱚᱜᱼᱚᱭ ᱡᱮ ᱰᱟᱭᱞᱚᱜ, ᱱᱚᱜᱼᱚᱭ ᱡᱮ ᱨᱚᱲ, ᱱᱚᱜᱼᱚᱭ ᱡᱮ ᱠᱷᱚᱡᱽ, ᱱᱚᱜᱼᱚᱭ ᱡᱮ ᱰᱤᱢᱟᱱᱰ, ᱱᱚᱣᱟ ᱫᱚ ᱱᱤᱛ ᱮᱱᱟᱝ ᱜᱮ, ᱱᱮᱛᱟᱨ ᱮᱱᱟᱝ ᱜᱮ ᱯᱩᱨᱟᱹᱣ ᱟᱠᱟᱱᱟ᱾ ᱱᱚᱣᱟ ᱫᱚ ᱛᱤ ᱠᱷᱚᱡᱟᱜ, ᱦᱟᱛ ᱠᱷᱚᱡᱟᱜ ᱩᱪᱩᱡ ᱞᱮᱠᱷᱟᱡ ᱫᱚ ᱟᱹᱰᱤ ᱠᱟᱥᱛᱟᱣ ᱜᱮ ᱵᱩᱡᱷᱟᱹᱜᱼᱟ, ᱯᱚᱥᱛᱟᱣ ᱜᱮ ᱵᱩᱡᱷᱟᱹᱜᱼᱟ᱾ ᱚᱱᱟᱛᱮ ᱫᱨᱚᱯᱚᱫᱤ ᱢᱩᱨᱢᱩᱣᱟᱜ ᱯᱟᱞᱞᱟ ᱫᱚ ᱵᱷᱟᱨᱤ ᱜᱮᱭᱟ᱾ ᱱᱩᱭ ᱯᱟᱦᱴᱟ ᱠᱷᱚᱱ ᱛᱩᱞᱟᱹ ᱰᱟᱹᱰᱤ ᱡᱩᱫᱤᱧ ᱛᱩᱞ ᱜᱚᱫᱟ, ᱛᱟᱦᱞᱮ ᱱᱩᱭᱟᱜ ᱳᱡᱚᱱ ᱫᱚ ᱰᱷᱮᱨᱚᱜ ᱠᱟᱱᱟ᱾ ᱟᱹᱫᱤᱵᱟᱹᱥᱤ ᱠᱚᱫᱚ ᱯᱟᱨᱴᱤ ᱞᱟᱭᱤᱱ, ᱤᱧᱟᱹᱜ ᱩᱭᱦᱟᱹᱨ ᱛᱮ, ᱤᱧᱟᱹᱜ ᱵᱷᱟᱹᱵᱤᱛ ᱛᱮ, ᱟᱹᱫᱤᱵᱟᱹᱥᱤ MLA, MP ᱫᱚ ᱯᱟᱨᱴᱤ ᱞᱟᱭᱤᱱ ᱪᱷᱟᱰᱟ ᱠᱟᱛᱮ ᱫᱨᱚᱯᱚᱫᱤ ᱢᱩᱨᱢᱩᱣᱟᱜ ᱤᱭᱟᱹ ᱨᱮᱜᱮ, ᱥᱚᱢᱚᱨᱛᱷᱚᱱ ᱨᱮᱜᱮ ᱵᱷᱳᱴ ᱠᱚ ᱮᱢᱟ, ᱤᱧᱟᱹᱜ ᱯᱟᱹᱛᱭᱟᱹᱣ ᱢᱮᱱᱟᱜᱼᱟ᱾ ᱠᱟᱞᱚ ᱱᱚᱜᱼᱚᱭ ᱱᱚᱣᱟ ᱢᱮᱱᱠᱷᱟᱱ ᱮᱴᱠᱮᱴᱚᱬᱮ ᱥᱤᱨᱡᱟᱹᱣ ᱫᱟᱲᱮᱭᱟᱜᱼᱟ ᱚᱱᱠᱟ ᱵᱷᱳᱴ ᱮᱢ ᱞᱮᱠᱷᱟᱱ᱾ ᱢᱮᱱᱠᱷᱟᱱ ᱥᱩᱨᱮᱥ ᱥᱤᱝ ᱵᱮᱥᱨᱟ ᱜᱚᱢᱠᱮ, ᱱᱚᱣᱟ ᱢᱟ ᱮᱠᱟᱞ ᱜᱮ ᱧᱮᱞᱚᱜ ᱠᱟᱱᱟ ᱢᱤᱫ ᱞᱮᱠᱟᱛᱮ ᱫᱚᱦᱟ ᱵᱚᱦᱟ ᱢᱟ ᱢᱮᱱᱟᱜ ᱟᱠᱟᱫ ᱜᱮᱭᱟ, ᱢᱮᱱᱠᱷᱟᱱ ᱵᱷᱳᱴ ᱦᱚᱸᱠᱚ ᱮᱢᱟ, ᱚᱱᱟ ᱟᱸᱥ ᱦᱚᱸ ᱢᱮᱱᱟᱜ ᱟᱠᱟᱫ ᱜᱮᱭᱟ᱾ ᱟᱨ ᱟᱹᱰᱤᱜᱟᱱ ᱦᱚᱲ ᱠᱚ ᱩᱭᱦᱟᱹᱨᱮᱜᱼᱟ, ᱱᱤᱛᱚᱜ ᱡᱩᱫᱤ ᱨᱟᱥᱴᱨᱚᱯᱚᱛᱤ ᱵᱮᱱᱟᱜ ᱢᱟᱭ, ᱤᱱᱟᱹ ᱠᱷᱟᱱ ᱫᱚ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱩᱱᱠᱩ ᱞᱟᱹᱜᱤᱫ ᱛᱮ ᱟᱹᱰᱤᱜᱟᱱ ᱞᱟᱵᱷ ᱦᱩᱭᱩᱜᱼᱟ᱾ ᱪᱮᱫᱟᱜ ᱡᱟᱦᱟᱸ ᱛᱤᱱ ᱡᱚᱠᱷᱚᱱ ᱮᱴᱟᱜ ᱮᱴᱟᱜ ᱠᱚ ᱵᱮᱱᱟᱣ ᱠᱟᱱᱟ ᱠᱚ ᱨᱟᱥᱴᱨᱚᱯᱚᱛᱤ, ᱚᱱᱟ ᱚᱠᱛᱚ ᱨᱮ ᱦᱚᱲ ᱠᱚᱣᱟᱜ ᱟᱸᱥ ᱩᱱᱟᱹᱜ ᱵᱟᱝ ᱛᱟᱦᱮᱱᱟ᱾ ᱪᱮᱫ ᱱᱚᱝᱠᱟᱱᱟᱜ ᱠᱟᱛᱷᱟ ᱢᱮᱱᱟᱜ ᱟᱠᱟᱫᱟ ᱫᱨᱚᱯᱚᱫᱤ ᱢᱩᱨᱢᱩ ᱴᱷᱮᱱ ᱠᱷᱚᱱ ᱟᱹᱫᱤᱵᱟᱹᱥᱤ ᱜᱟᱛᱟᱠ ᱨᱮᱱ ᱦᱚᱲ ᱟᱹᱰᱤᱜᱟᱱ ᱟᱸᱥ ᱠᱚ ᱫᱚᱦᱚᱭᱮᱜᱼᱟ, ᱟᱹᱰᱤᱜᱟᱱ ᱩᱛᱱᱟᱹᱣ ᱦᱩᱭᱩᱜ ᱞᱮᱠᱟ ᱦᱚᱸᱠᱚ ᱟᱹᱭᱠᱟᱹᱣᱮᱜᱼᱟ? ᱱᱚᱝᱠᱟ ᱢᱟ ᱢᱮᱱ ᱞᱮᱠᱷᱟᱱ ᱫᱚ ᱥᱚᱡᱷᱮ ᱫᱟᱲᱮ ᱞᱮᱠᱟ ᱢᱟ ᱵᱟᱹᱱᱩᱜ ᱟᱠᱟᱫ, ᱮᱱᱛᱮ ᱨᱮᱦᱚᱸ ᱪᱮᱫ ᱱᱚᱝᱠᱟᱱᱟᱜ ᱠᱟᱛᱷᱟ ᱢᱮᱱᱟᱜᱼᱟ ᱡᱟᱦᱟᱸ ᱠᱷᱟᱹᱛᱤᱨ ᱫᱨᱚᱯᱚᱫᱤ ᱢᱩᱨᱢᱩ ᱴᱷᱮᱱ ᱠᱷᱚᱱ ᱟᱹᱫᱤᱵᱟᱹᱥᱤ ᱜᱟᱛᱟᱠ ᱨᱮᱱ ᱦᱚᱲ ᱠᱚ ᱟᱸᱥ ᱱᱤᱛᱚᱜ ᱫᱷᱟᱹᱵᱤᱡ ᱛᱮ ᱫᱚᱦᱚ ᱟᱠᱟᱫ ᱜᱮᱭᱟ ᱠᱚ ᱟᱨ ᱞᱟᱦᱟ ᱫᱤᱱ ᱨᱮᱦᱚᱸ ᱚᱱᱟ ᱟᱸᱥ ᱯᱩᱨᱟᱹᱜ ᱞᱮᱠᱟ ᱠᱚ ᱟᱹᱭᱠᱟᱹᱣᱮᱫᱼᱟ ᱠᱚ? ᱠᱟᱹᱡ ᱛᱟᱞᱟᱝ ᱥᱩᱨᱮᱥ ᱥᱤᱝ ᱵᱮᱥᱨᱟ ᱜᱚᱢᱠᱮ ᱤᱧ ᱥᱟᱞᱟᱜ ᱵᱟᱭ ᱡᱚᱯᱲᱟᱣ ᱫᱟᱲᱮ ᱟᱠᱟᱫᱼᱟ᱾ ᱱᱚᱣᱟ ᱵᱷᱤᱛᱤᱨ ᱨᱮ ᱠᱟᱹᱡ ᱛᱟᱞᱟᱝ ᱠᱟᱱᱮᱠᱥᱚᱱ ᱮᱴᱠᱮᱴᱚᱬᱮ ᱦᱩᱭ ᱟᱠᱟᱱᱟ, ᱴᱮᱠᱱᱤᱠᱟᱞ ᱮᱴᱠᱮᱴᱚᱬᱮ ᱵᱚᱱ ᱧᱮᱞ ᱧᱟᱢᱮᱫᱼᱟ᱾ ᱢᱮᱱᱠᱷᱟᱱ ᱡᱟᱦᱟᱸ ᱦᱤᱥᱟᱹᱵ ᱛᱮ ᱱᱚᱰᱮ ᱞᱟᱹᱭ ᱥᱚᱫᱚᱨᱮᱫᱼᱟ ᱥᱩᱨᱮᱥ ᱥᱤᱝ ᱵᱮᱥᱨᱟ ᱜᱚᱢᱠᱮ, ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱼᱟ, ᱮᱠᱟᱞ, ᱮᱠᱟᱞ, ᱟᱨ ᱢᱤᱫ ᱫᱷᱟᱣ ᱛᱮ ᱡᱚᱯᱲᱟᱣ ᱠᱟᱱᱟ᱾ ᱦᱮᱸ, ᱥᱩᱨᱮᱥ ᱥᱤᱝ ᱵᱮᱥᱨᱟ ᱜᱚᱢᱠᱮ, ᱟᱸᱥ ᱪᱮᱫᱟᱜ ᱡᱟᱹᱥᱛᱤ ᱠᱚ ᱫᱚᱦᱚ ᱟᱠᱟᱫᱼᱟ ᱢᱟᱹᱱᱤᱡ ᱫᱨᱚᱯᱚᱫᱤ ᱢᱩᱨᱢᱩ ᱢᱮᱰᱟᱢ ᱪᱮᱛᱟᱱ ᱨᱮ? ᱟᱸᱥ ᱫᱚ ᱱᱚᱣᱟ ᱠᱟᱱᱟ ᱡᱮ ᱟᱹᱫᱤᱵᱟᱹᱥᱤ ᱵᱷᱟᱨᱚᱛ ᱫᱤᱥᱚᱢ ᱯᱷᱩᱨᱜᱟᱹᱞ ᱮᱱᱟ, ᱢᱮᱱᱠᱷᱟᱱ ᱟᱹᱫᱤᱵᱟᱹᱥᱤᱭᱟᱜ ᱟᱸᱥ ᱫᱚ ᱚᱱᱟᱛᱮ ᱵᱮᱥᱤ ᱠᱟᱛᱮ ᱦᱩᱭᱩᱜ ᱠᱟᱱᱟ ᱡᱮ ᱟᱵᱚᱨᱤᱱ ᱡᱩᱫᱤ ᱟᱹᱫᱤᱵᱟᱹᱥᱤ ᱵᱤᱨᱟᱹᱫ ᱨᱤᱱ ᱟᱨ ᱡᱟᱹᱥᱛᱤ ᱠᱟᱛᱮ ᱥᱟᱱᱛᱟᱲ ᱵᱤᱨᱟᱹᱫ ᱨᱤᱱ ᱛᱤᱨᱞᱟᱹ ᱦᱚᱯᱚᱱ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱞᱮᱱᱠᱷᱟᱱ ᱟᱸᱥ ᱫᱚ ᱱᱚᱣᱟ ᱠᱟᱱᱟ, ᱯᱳᱭᱞᱳ ᱫᱚ ᱥᱟᱱᱛᱟᱲ ᱠᱚᱣᱟᱜ ᱟᱹᱰᱤ ᱢᱟᱨᱟᱝ ᱟᱸᱥ ᱠᱟᱱᱟ ᱡᱮ ᱡᱟᱦᱟᱸ 30 ᱡᱩᱱ 1855 ᱥᱟᱞ ᱨᱮ ᱡᱟᱦᱟᱸ ᱥᱟᱱᱛᱟᱲ ᱦᱩᱞ ᱵᱚ ᱞᱟᱹᱭ ᱮᱫᱟ, ᱟᱨ ᱡᱟᱦᱟᱸᱭ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱚᱣᱟᱜ ᱞᱟᱹᱲᱦᱟᱹᱭ, ᱱᱩᱠᱩᱣᱟᱜ ᱛᱮᱭᱟᱜᱽ, ᱱᱩᱠᱩᱣᱟᱜ ᱥᱮᱠᱨᱤᱯᱷᱟᱭᱤᱥ, ᱱᱩᱠᱩ ᱥᱟᱱᱛᱟᱲ ᱵᱤᱨᱟᱹᱫ ᱠᱚᱣᱟᱜ ᱢᱟ ᱠᱷᱩᱥᱤ ᱢᱟ, ᱨᱟᱹᱥᱠᱟᱹ ᱢᱟ ᱟᱨᱚ ᱟᱱᱮᱡ ᱫᱷᱟᱱᱮᱡ ᱢᱮᱱᱟᱜᱼᱟ᱾ ᱮᱠᱫᱚᱢ ᱪᱷᱟᱯ ᱱᱤᱛ ᱠᱷᱚᱡ ᱜᱮ ᱮᱱᱮᱡ ᱥᱮᱨᱮᱧ ᱨᱟᱹᱥᱠᱟᱹ ᱨᱮᱜᱮ ᱡᱤᱛᱠᱟᱹᱨᱚᱜᱼᱟᱭ ᱢᱮᱱ ᱠᱟᱛᱮ ᱠᱚ ᱨᱟᱹᱥᱠᱟᱹᱭᱮᱫ ᱜᱮᱭᱟ᱾ ᱱᱚᱣᱟ ᱫᱚ ᱜᱚᱴᱟ ᱜᱮ ᱱᱚᱣᱟ ᱦᱩᱞ ᱢᱟᱦᱟ ᱨᱮ 30 ᱡᱩᱱ ᱨᱮ ᱱᱚᱣᱟ ᱠᱚ ᱞᱟᱹᱭ ᱥᱚᱫᱚᱨ ᱠᱮᱜᱼᱟ ᱢᱮᱱᱛᱮ᱾ ᱠᱟᱛᱷᱟ ᱦᱩᱭᱩᱜ ᱠᱟᱱᱟ, ᱛᱮᱦᱮᱧ ᱡᱩᱫᱤ ᱱᱩᱭ ᱨᱟᱥᱴᱨᱚᱯᱚᱛᱤ ᱫᱟᱲᱮᱭᱟᱜᱼᱟᱭ, ᱛᱟᱦᱞᱮ 200 ᱵᱚᱪᱷᱚᱨ ᱞᱟᱦᱟᱨᱮ ᱡᱚᱠᱷᱚᱱ ᱤᱝᱨᱮᱡᱽ ᱠᱚ ᱞᱟᱹᱲᱦᱟᱹᱭ ᱡᱚᱠᱷᱚᱡ ᱦᱩᱭᱩᱜ ᱠᱟᱱᱟ, ᱩᱱ ᱡᱚᱠᱷᱚᱡ ᱟᱵᱚ ᱱᱚᱣᱟ ᱵᱟᱝᱜᱟᱞ ᱠᱷᱚᱱᱟᱜ ᱯᱚᱥᱪᱤᱢ ᱵᱟᱝᱜᱟᱞ, ᱩᱲᱤᱥᱥᱟ, ᱡᱷᱟᱲᱠᱷᱚᱸᱰ ᱮᱨᱤᱭᱟ, ᱵᱤᱦᱟᱨ, ᱱᱚᱣᱟ ᱟᱹᱫᱤᱵᱟᱹᱥᱤ ᱴᱚᱴᱷᱟ ᱠᱷᱚᱱ ᱠᱚ ᱪᱟᱞᱟᱣ ᱞᱮᱱᱟ ᱟᱥᱟᱢ ᱨᱮᱭᱟᱜ ᱪᱟᱭ ᱵᱟᱜᱟᱱ ᱨᱮ᱾ ᱟᱥᱟᱢ ᱨᱮ ᱪᱟᱭ ᱵᱟᱜᱟᱱ 600 ᱠᱷᱚᱱ ᱡᱟᱹᱥᱛᱤ ᱢᱮᱱᱟᱜ ᱟᱠᱟᱫᱟ, ᱡᱟᱦᱟᱸ ᱨᱮ 200 ᱵᱚᱪᱷᱚᱨ ᱠᱷᱚᱡᱟᱜ ᱚᱸᱰᱮ ᱠᱚ ᱨᱮᱡᱟ ᱠᱩᱞᱤ ᱠᱚ ᱠᱟᱹᱢᱤ ᱠᱟᱱᱟ, ᱩᱱᱠᱩ ᱫᱚᱠᱚ ᱱᱤᱛ ᱠᱚ ᱪᱷᱟᱹᱴᱭᱟᱹᱨ ᱟᱠᱟᱫ ᱠᱚᱣᱟ ᱴᱤ ᱴᱨᱟᱭᱤᱵᱥ, ᱢᱟᱱᱮ ᱪᱟᱭ ᱡᱚᱱᱚᱡᱟᱛᱤ, ᱴᱤ ᱴᱨᱟᱭᱤᱵᱥ᱾ ᱟᱹᱰᱤ ᱫᱤᱱ ᱠᱷᱚᱡᱟᱜ ᱜᱮ, ᱨᱟᱭᱤᱴ ᱯᱷᱨᱚᱢ 1952, ᱡᱚᱠᱷᱚᱱ ᱜᱮ ᱯᱨᱚᱛᱷᱚᱢ ᱨᱟᱥᱴᱨᱚᱯᱚᱛᱤ ᱵᱮᱱᱟᱣ ᱞᱮᱱᱟᱭ ᱵᱤᱦᱟᱨ ᱨᱤᱱ ᱰᱟᱠᱛᱟᱨ ᱨᱟᱡᱮᱱᱫᱨᱚ ᱯᱨᱚᱥᱟᱫᱽ, ᱩᱱ ᱠᱷᱚᱡ, ᱟᱨ ᱯᱨᱚᱛᱷᱚᱢ ᱯᱨᱚᱫᱷᱟᱱ ᱢᱚᱱᱛᱨᱤ ᱵᱮᱱᱟᱣ ᱞᱮᱱᱟᱭ ᱯᱚᱱᱰᱤᱛ ᱡᱚᱣᱟᱦᱚᱨᱞᱟᱞ ᱱᱮᱦᱨᱩ, ᱩᱱ ᱠᱷᱚᱡᱟᱜ ᱜᱮ ᱱᱚᱣᱟ ᱫᱟᱹᱵᱤ ᱛᱟᱦᱮᱸ ᱠᱟᱱᱟ ᱡᱮ ᱡᱟᱦᱟᱸᱭ ᱜᱮ ᱪᱟᱭ ᱵᱟᱜᱟᱱ ᱨᱮ ᱟᱹᱫᱤᱵᱟᱹᱥᱤ ᱪᱟᱞᱟᱣ ᱠᱟᱛᱮ ᱠᱚ ᱚᱸᱰᱮ ᱠᱚ ᱵᱚᱥᱚᱵᱟᱥ ᱟᱠᱟᱱᱟ, ᱰᱤ ᱵᱟᱲᱜᱮ ᱟᱠᱟᱫᱼᱟ ᱠᱚ, ᱮᱴᱟᱜ ᱯᱚᱱᱚᱛ ᱩᱲᱤᱥᱥᱟ, ᱵᱤᱦᱟᱨ, ᱵᱟᱝᱜᱟᱞ ᱞᱮᱠᱟ ᱩᱱᱠᱩ ᱴᱨᱟᱭᱵᱮᱞ ᱥᱴᱮᱴᱟᱥ ᱠᱚ ᱧᱟᱢ ᱢᱟ᱾ ᱢᱮᱱᱠᱷᱟᱱ ᱛᱮᱦᱮᱧ ᱫᱷᱟᱹᱵᱤᱡ ᱦᱚᱸ ᱚᱱᱟ ᱴᱤ ᱴᱨᱟᱭᱤᱵᱥ ᱨᱮᱜᱮ ᱠᱚ ᱞᱮᱠᱷᱟ ᱟᱠᱟᱫ ᱠᱚᱣᱟ, ᱢᱮᱱᱠᱷᱟᱱ ᱴᱨᱟᱭᱵᱮᱞ ᱥᱴᱮᱴᱟᱥ ᱫᱚ ᱥᱤᱰᱩᱞ ᱴᱨᱟᱭᱤᱵ ᱨᱮ᱾ ᱱᱚᱜᱼᱚᱭ ᱱᱚᱣᱟ ᱠᱟᱛᱷᱟ ᱡᱟᱦᱟᱸᱢ ᱞᱟᱹᱭᱮᱫ ᱛᱟᱦᱮᱸᱫ, ᱱᱚᱣᱟ ᱤᱫᱤ ᱠᱟᱛᱮ ᱜᱮ ᱢᱤᱫ ᱫᱤᱱ ᱦᱤᱞᱳᱜ ᱴᱨᱟᱭᱤᱵ ᱯᱨᱟᱭᱤᱢ ᱨᱮ ᱤᱧ ᱩᱪᱷᱟᱹᱱ ᱥᱚᱫᱚᱨ ᱞᱮᱫ ᱛᱟᱦᱮᱱᱤᱧ, ᱱᱚᱣᱟ ᱨᱮᱱᱟᱜ ᱫᱟᱲᱮ ᱮᱠᱟᱞ ᱛᱮᱜᱮ ᱨᱟᱥᱴᱨᱚᱯᱚᱛᱤ ᱴᱷᱮᱱ ᱢᱮᱱᱟᱜ ᱟᱠᱟᱫ᱾ ᱡᱩᱫᱤ ᱨᱟᱥᱴᱨᱚᱯᱚᱛᱤ ᱟᱡ ᱮ ᱩᱭᱦᱟᱹᱨᱟ ᱟᱨ ᱡᱩᱫᱤ ᱮᱢ ᱥᱟᱱᱟᱭᱟ, ᱤᱱᱟᱹ ᱠᱷᱟᱱ ᱫᱚ ᱱᱤᱛᱚᱜ ᱥᱚᱡᱷᱮ ᱯᱚᱱᱚᱛ ᱥᱚᱨᱠᱟᱨᱮ ᱢᱮᱱ ᱫᱟᱲᱮᱭᱟᱜᱼᱟ᱾ ᱮᱠᱟᱞ ᱜᱚᱢᱠᱮ, ᱟᱢᱟᱜ ᱠᱟᱛᱷᱟ ᱯᱩᱨᱟᱹ ᱟᱸᱡᱚᱢᱟᱹᱧ, ᱤᱱᱟᱹ ᱛᱟᱭᱚᱢ ᱛᱮ ᱠᱤᱪᱷᱩ ᱜᱟᱱ ᱠᱟᱛᱷᱟ ᱢᱮᱱᱟᱜ ᱟᱠᱟᱫ, ᱚᱱᱟ ᱦᱚᱸᱧ ᱢᱮᱥᱟᱜ ᱟᱹᱧ ᱜᱚᱢᱠᱮ᱾ ᱫᱚᱥᱟᱨ ᱠᱟᱛᱷᱟ ᱱᱚᱣᱟ ᱠᱟᱱᱟ ᱡᱮ ᱯᱚᱥᱪᱤᱢ ᱵᱟᱝᱜᱟᱞ ᱨᱮ ᱱᱤᱛᱚᱝ 16ᱴᱤ ᱜᱟᱱ ᱡᱤᱞᱟᱹ ᱨᱮ ᱢᱟᱱᱮ ᱟᱹᱫᱤᱵᱟᱹᱥᱤ ᱟᱹᱰᱤ ᱟᱭᱢᱟ ᱢᱮᱱᱟᱜ ᱟᱠᱟᱫ ᱠᱚᱣᱟ, ᱠᱷᱟᱥ ᱠᱟᱛᱮ ᱡᱟᱹᱥᱛᱤ ᱠᱟᱛᱮ ᱥᱟᱱᱛᱟᱲ ᱢᱮᱱᱟᱜ ᱠᱚᱣᱟ᱾ ᱱᱚᱜᱼᱚᱭ ᱡᱮ ᱢᱮᱫᱽᱱᱟᱯᱩᱨ, ᱵᱟᱸᱠᱩᱲᱟ, ᱯᱩᱨᱩᱞᱤᱭᱟᱹ, ᱱᱚᱜᱼᱚᱭ ᱡᱚᱝᱜᱚᱞ ᱢᱚᱦᱚᱞ, ᱱᱚᱜᱼᱚᱭ ᱵᱤᱨᱵᱷᱩᱢ, ᱟᱨᱚ ᱱᱚᱣᱟ ᱢᱟᱞᱫᱟ ᱠᱚᱨᱮ, ᱱᱚᱣᱟ ᱮᱠᱫᱚᱢ 16ᱴᱤ ᱡᱤᱞᱟᱹ ᱨᱮ ᱯᱩᱨᱟᱹ ᱥᱟᱱᱛᱟᱲ ᱴᱨᱟᱭᱵᱮᱞ ᱟᱹᱰᱤ ᱢᱮᱡᱚᱨᱤᱴᱤ ᱢᱮᱱᱟᱜ ᱠᱚᱣᱟ᱾ ᱟᱨ ᱱᱚᱣᱟ ᱯᱚᱥᱪᱤᱢ ᱵᱚᱝᱜᱚᱞ ᱨᱮ ᱡᱟᱦᱟᱸ ᱛᱤᱱᱟᱹᱜ ᱵᱤᱫᱷᱟᱱ ᱥᱚᱵᱷᱟ ᱮᱥᱮᱢᱵᱞᱤ ᱱᱤᱛᱚᱝ ᱨᱤᱡᱟᱨᱵᱷ ᱥᱤᱴ ᱢᱮᱱᱟᱜ ᱟᱠᱟᱱᱟ, 16 ᱢᱮᱱᱟᱜᱼᱟ᱾ ᱟᱨ ᱯᱩᱱᱭᱟᱹ ᱜᱟᱱ ᱱᱚᱣᱟ ᱨᱤᱡᱟᱨᱵᱷ ᱥᱤᱴ ᱠᱷᱚᱱ ᱮᱢᱯᱤ ᱥᱤᱴ ᱢᱮᱱᱟᱜᱼᱟ, ᱡᱟᱦᱟᱸᱭ ᱵᱟᱪᱷᱱᱟᱣ ᱠᱟᱛᱮ ᱠᱚ ᱡᱤᱛᱠᱟᱹᱨᱚᱜ ᱠᱟᱱᱟ, ᱢᱮᱢᱵᱟᱨ ᱚᱯᱷ ᱯᱟᱨᱞᱟᱢᱮᱱᱴ, ᱮᱥᱮᱢᱵᱞᱤ ᱠᱚ ᱪᱟᱞᱟᱜ ᱠᱟᱱᱟ 16ᱴᱤ᱾ ᱢᱮᱱᱠᱷᱟᱱ ᱱᱤᱛ ᱦᱚᱸ ᱪᱤᱱᱛᱟᱹ ᱨᱮᱭᱟᱜ ᱵᱤᱥᱚᱭ ᱠᱟᱱᱟ ᱠᱤ ᱱᱤᱛ ᱦᱚᱸᱠᱚ ᱮᱲᱮ ᱟᱹᱜᱩ ᱟᱠᱟᱱᱟ ᱡᱮ ᱯᱚᱥᱪᱤᱢ ᱵᱚᱝᱜᱚ ᱨᱮᱫᱚ ᱯᱷᱤᱯᱛᱷ ᱥᱤᱰᱩᱞ ᱮᱨᱤᱭᱟ ᱦᱚᱸ ᱵᱟᱹᱱᱩᱜᱼᱟ, ᱟᱹᱫᱤᱵᱟᱹᱥᱤ ᱢᱮᱱᱟᱜ ᱠᱚᱨᱮ ᱦᱚᱸ, ᱟᱨ ᱥᱤᱠᱥᱛᱷ ᱥᱤᱰᱩᱞ ᱦᱚᱸ ᱵᱟᱹᱱᱩᱜᱼᱟ᱾ ᱛᱚ ᱱᱚᱣᱟ ᱢᱤᱫᱴᱟᱝ ᱟᱥ ᱢᱮᱱᱟᱜᱼᱟ ᱡᱮ ᱫᱨᱳᱯᱚᱫᱤ ᱢᱩᱨᱢᱩ ᱨᱟᱥᱴᱨᱚᱯᱚᱛᱤ ᱵᱮᱱᱟᱣ ᱞᱮᱱᱠᱷᱟᱱ ᱯᱚᱥᱪᱤᱢ ᱵᱚᱝᱜᱚ ᱨᱮᱭᱟᱝ ᱱᱚᱣᱟ ᱟᱹᱫᱤᱵᱟᱹᱥᱤ ᱴᱚᱴᱷᱟ ᱠᱚᱫᱚ ᱚᱱᱛᱚᱛᱚ ᱯᱷᱤᱯᱛᱷ ᱥᱤᱰᱩᱞ ᱮᱨᱤᱭᱟᱜᱼᱟ, ᱡᱟᱦᱟᱸ ᱨᱟᱡᱽᱡᱚᱯᱟᱞᱟᱜ ᱨᱤᱠᱚᱢᱮᱱᱰ ᱛᱮ ᱥᱴᱮᱴ ᱨᱮᱱ ᱨᱟᱡᱽᱡᱚᱯᱟᱞᱮ ᱨᱤᱠᱚᱢᱮᱱᱰᱟ, ᱟᱨ ᱨᱟᱥᱴᱨᱚᱯᱚᱛᱤᱭᱟᱜ ᱚᱫᱷᱤᱠᱟᱨ ᱢᱮᱱᱟᱜᱼᱟ, ᱚᱱᱟ ᱟᱹᱫᱤᱵᱟᱹᱥᱤ ᱴᱚᱴᱷᱟ ᱫᱚ ᱟᱭᱫᱟᱨ ᱯᱷᱤᱯᱛᱷ ᱥᱤᱰᱩᱞ, ᱥᱤᱠᱥᱛᱷ ᱥᱤᱰᱩᱞ ᱫᱟᱲᱮᱭᱟᱜᱼᱟᱭ᱾ ᱱᱚᱣᱟ ᱫᱚ ᱨᱟᱥᱴᱨᱚᱯᱚᱛᱤᱭᱟᱜ ᱚᱫᱷᱤᱠᱟᱨ ᱪᱷᱮᱛᱨᱚ ᱨᱮ ᱢᱮᱱᱟᱜᱼᱟ᱾ ᱱᱚᱣᱟ ᱢᱤᱫᱴᱟᱝ ᱟᱸᱥ᱾ ᱛᱮᱥᱟᱨ ᱟᱸᱥ ᱢᱮᱱᱟᱜᱼᱟ ᱡᱮ ᱵᱷᱟᱨᱚᱛ ᱫᱤᱥᱚᱢ ᱨᱮ 20 ᱠᱨᱳᱲ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱫᱚ ᱫᱷᱚᱨᱚᱢ ᱠᱳᱰ ᱵᱟᱠᱚ ᱧᱟᱢ ᱟᱠᱟᱫᱼᱟ᱾ ᱟᱭᱫᱟᱨ ᱥᱟᱨᱱᱟ ᱫᱷᱚᱨᱚᱢ ᱠᱳᱰ, ᱟᱭᱫᱟᱨ ᱥᱟᱹᱨᱤ ᱫᱷᱚᱨᱚᱢ ᱠᱳᱰ, ᱚᱨ ᱴᱨᱟᱭᱵᱟᱞ ᱨᱤᱞᱤᱡᱚᱱ ᱡᱟᱦᱟᱸ ᱢᱮᱱᱟᱜᱼᱟ, ᱟᱹᱫᱤᱵᱟᱹᱥᱤ ᱫᱷᱚᱨᱚᱢ ᱠᱳᱰ, ᱢᱤᱫᱴᱟᱝ ᱨᱤᱞᱤᱡᱤᱭᱟᱥ ᱟᱭᱰᱮᱱᱴᱤᱴᱤ, ᱫᱷᱚᱨᱚᱢ ᱨᱮᱭᱟᱜ ᱪᱤᱱᱦᱟᱹᱣ, ᱦᱤᱱᱫᱩ, ᱢᱩᱥᱞᱤᱢ, ᱥᱤᱠᱷ, ᱤᱥᱟᱭ, ᱡᱚᱭᱱᱚ, ᱱᱩᱠᱩ ᱞᱮᱠᱟ ᱢᱤᱫᱴᱟᱝ ᱫᱷᱚᱨᱚᱢ ᱠᱳᱰ ᱵᱟᱝ ᱧᱟᱢ ᱟᱠᱟᱱᱟ, ᱡᱟᱦᱟᱸ ᱱᱤᱛᱚᱜ ᱯᱩᱨᱟᱹ 2021 ᱨᱮᱭᱟᱜ ᱥᱮᱱᱥᱟᱥ ᱟᱹᱣᱨᱤ ᱮᱦᱚᱵᱚᱜᱼᱟ, ᱚᱱᱟ ᱰᱤᱭᱩ ᱢᱮᱱᱟᱜᱼᱟ᱾ ᱟᱨ ᱱᱩᱭ ᱡᱩᱫᱤ ᱨᱟᱥᱴᱨᱚᱯᱚᱛᱤ ᱟᱭ, ᱛᱟᱦᱚᱞᱮ ᱟᱹᱫᱤᱵᱟᱹᱥᱤᱭᱟᱜ ᱟᱸᱥ ᱢᱮᱱᱟᱜᱼᱟ ᱡᱮ ᱟᱵᱚ ᱫᱚ, ᱱᱚᱣᱟ ᱨᱮ ᱢᱚᱦᱚᱨ ᱞᱟᱜᱟᱜᱼᱟ᱾ ᱥᱩᱨᱮᱥ ᱥᱤᱝ ᱵᱮᱥᱨᱟ ᱜᱚᱢᱠᱮ, ᱱᱚᱣᱟ ᱨᱮ ᱢᱚᱦᱚᱨ ᱞᱟᱜᱟᱜᱼᱟ, ᱱᱚᱜᱼᱚᱭ ᱱᱟ ᱢᱤᱫᱴᱟᱝ ᱢᱟᱨᱟᱝ ᱟᱸᱥ ᱡᱟᱦᱟᱸ ᱛᱟᱦᱮᱱ ᱠᱟᱱᱟ, ᱱᱚᱣᱟ ᱨᱮ ᱢᱚᱦᱚᱨ ᱞᱟᱜᱟᱣ ᱨᱮᱱᱟᱜ᱾ ᱟᱨᱦᱚᱸ ᱚᱱᱟ ᱥᱟᱶ ᱥᱟᱶᱛᱮ ᱛᱟᱦᱮᱱ ᱠᱟᱱᱟ, ᱜᱚᱢᱠᱮ, ᱟᱢ ᱡᱟᱦᱟᱸ ᱞᱮᱠᱟᱢ ᱞᱟᱹᱭ ᱥᱚᱫᱚᱨ ᱠᱮᱜᱼᱟ, ᱱᱚᱣᱟ ᱳᱭᱮᱥᱴ ᱵᱮᱝᱜᱚᱞ ᱡᱟᱦᱟᱸ ᱯᱚᱱᱚᱛ ᱢᱮᱱᱟᱜ ᱟᱠᱟᱫ, ᱯᱷᱤᱯᱛᱷ ᱥᱤᱰᱤᱭᱩᱞ ᱨᱮ ᱵᱟᱹᱱᱩᱜ ᱟᱠᱟᱫ, ᱢᱮᱱᱠᱷᱟᱱ TAC ᱢᱮᱱᱟᱜ ᱟᱠᱟᱫ, ᱡᱟᱦᱟᱸ ᱥᱯᱮᱥᱟᱞ ᱯᱨᱚᱵᱷᱤᱡᱚᱱ ᱢᱮᱱᱟᱜ ᱟᱠᱟᱫ, ᱚᱱᱟ ᱦᱚᱛᱮᱡ ᱛᱮ TAC ᱢᱮᱱᱟᱜ ᱟᱠᱟᱫ᱾ ᱦᱮᱸ᱾ ᱟᱨ ᱢᱤᱫᱴᱮᱡ ᱱᱚᱣᱟ ᱢᱮᱱᱟᱜᱼᱟ ᱡᱮ ᱱᱩᱠᱤᱱ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱞᱮᱱᱠᱷᱟᱱᱮ, ᱟᱨᱚ ᱢᱤᱫᱴᱮᱡ ᱢᱮᱱᱟᱜᱼᱟ ᱡᱮ ᱥᱟᱱᱛᱟᱲᱤ ᱯᱟᱹᱨᱥᱤ ᱟᱨ ᱱᱚᱜᱼᱚᱭ ᱚᱞᱪᱤᱠᱤ, ᱪᱮᱫᱟᱜ ᱫᱨᱚᱯᱚᱫᱤ ᱢᱩᱨᱢᱩ ᱫᱚ ᱥᱟᱱᱛᱟᱲ ᱠᱚᱢᱩᱱᱤᱴᱤ ᱵᱤᱞᱚᱝ ᱮᱜᱼᱟᱭ, ᱟᱡᱟᱜ ᱢᱟᱫᱟᱨ ᱴᱟᱝ, ᱟᱡᱟᱜ ᱟᱭᱳ ᱟᱲᱟᱝ ᱫᱚ ᱛᱟᱭ ᱥᱟᱱᱛᱟᱲᱤ ᱠᱟᱱᱟ, ᱟᱨ ᱚᱞᱪᱤᱠᱤ ᱨᱮᱭᱟᱜ ᱩᱱᱤ ᱫᱚ ᱡᱚᱛᱚ ᱚᱞᱪᱤᱠᱤ ᱚᱞᱚᱜ ᱯᱟᱲᱦᱟᱣ ᱦᱚᱸᱭ ᱵᱟᱲᱟᱭᱟ᱾ ᱟᱡᱟᱜ ᱵᱞᱟᱰ ᱨᱮ ᱢᱮᱱᱟᱜᱼᱟ, ᱟᱡᱟᱜ ᱫᱤᱢᱟᱜᱽ ᱨᱮ ᱢᱮᱱᱟᱜᱼᱟ, ᱚᱱᱛᱚᱨ ᱢᱚᱱᱮ ᱡᱤᱣᱤ ᱨᱮ ᱜᱟᱵᱟᱣ ᱟᱠᱟᱱᱟ ᱥᱟᱱᱛᱟᱲᱤ ᱯᱟᱹᱨᱥᱤ ᱛᱟᱭ ᱟᱨ ᱥᱟᱱᱛᱟᱲᱤ ᱵᱷᱟᱥᱟ, ᱢᱟᱛᱨᱤ ᱵᱷᱟᱥᱟ ᱟᱨ ᱚᱞᱪᱤᱠᱤ᱾ ᱱᱚᱰᱮ ᱟᱸᱥ ᱢᱮᱱᱟᱜᱼᱟ ᱡᱮ ᱵᱷᱟᱨᱚᱛ ᱨᱮᱭᱟᱜ ᱥᱚᱝᱵᱤᱫᱷᱟᱱ ᱚᱱᱟ ᱚᱞᱪᱤᱠᱤ ᱛᱮ ᱚᱱᱟ ᱴᱨᱟᱱᱥᱞᱮᱥᱚᱱ ᱦᱩᱭᱩᱜᱼᱟ, ᱱᱚᱣᱟ ᱟᱸᱥ ᱢᱮᱱᱟᱜᱼᱟ᱾ ᱟᱨᱚ ᱚᱞᱪᱤᱠᱤ ᱟᱸᱜᱚᱪᱚᱜᱼᱟ ᱢᱟᱱᱚᱛ᱾ ᱟᱨ 22 ᱰᱤᱥᱮᱢᱵᱚᱨ 2003 ᱨᱮ ᱡᱟᱦᱟᱸ ᱥᱟᱱᱛᱟᱲᱤ ᱯᱟᱹᱨᱥᱤ, ᱥᱟᱱᱛᱟᱲᱤ ᱞᱮᱝᱜᱩᱭᱮᱡᱽ 8 ᱥᱤᱰᱩᱞ ᱫᱚ ᱟᱠᱟᱱᱟ, 19 ᱵᱚᱪᱷᱚᱨ ᱦᱩᱭᱱᱟ, ᱢᱮᱱᱠᱷᱟᱡ ᱡᱷᱟᱲᱠᱷᱚᱸᱰ ᱨᱮ ᱞᱟᱹᱜᱩ ᱵᱟᱹᱱᱩᱜᱼᱟ, ᱩᱲᱤᱥᱥᱟ ᱨᱮ ᱞᱟᱹᱜᱩ ᱵᱟᱹᱱᱩᱜᱼᱟ, ᱟᱥᱟᱢ ᱨᱮ ᱞᱟᱹᱜᱩ ᱢᱮᱱᱟᱜᱼᱟ, ᱵᱟᱹᱱᱩᱜᱼᱟ, ᱠᱷᱟᱹᱞᱤ ᱳᱭᱮᱥᱴ ᱵᱮᱝᱜᱚᱞ ᱨᱮ ᱞᱟᱹᱜᱩ ᱢᱮᱱᱟᱜᱼᱟ᱾ ᱱᱚᱣᱟ ᱦᱚᱸ ᱢᱤᱫᱴᱟᱝ ᱟᱸᱥ ᱢᱮᱱᱟᱜᱼᱟ᱾ ᱱᱚᱣᱟ ᱢᱟ ᱥᱟᱱᱛᱟᱲ ᱠᱚᱣᱟᱜ ᱢᱮᱱᱟᱜᱼᱟ᱾ ᱚᱱᱟ ᱥᱟᱶᱛᱮ ᱦᱳ ᱞᱮᱝᱜᱩᱭᱮᱡᱽ, ᱢᱩᱱᱰᱟᱨᱤ ᱞᱮᱝᱜᱩᱭᱮᱡᱽ, ᱩᱨᱟᱣ ᱞᱮᱝᱜᱩᱭᱮᱡᱽ, ᱟᱨᱚ ᱢᱮᱱᱟᱜᱼᱟ, ᱟᱭᱢᱟ ᱜᱚᱸᱰ ᱢᱮᱱᱟᱜ ᱠᱚᱣᱟ, ᱵᱷᱤᱞ ᱢᱮᱱᱟᱜ ᱠᱚᱣᱟ᱾ ᱱᱩᱠᱩ ᱡᱷᱚᱛᱚ ᱠᱷᱚᱱ ᱢᱟᱨᱟᱝ ᱠᱚᱢᱭᱩᱱᱤᱴᱤ ᱠᱟᱱᱟ ᱠᱚ, ᱢᱟᱨᱟᱝ ᱜᱟᱛᱟᱠ ᱠᱟᱱᱟ ᱠᱚ᱾ ᱵᱷᱤᱞ ᱟᱨ ᱜᱚᱸᱰ ᱡᱩᱫᱤ ᱵᱚᱱ ᱧᱮᱞ ᱠᱚ ᱠᱷᱟᱱ ᱫᱚ ᱩᱱᱠᱩᱣᱟᱜ ᱜᱮ ᱢᱮᱡᱚᱨᱤᱴᱤ ᱱᱤᱛᱚᱜ ᱫᱷᱟᱹᱵᱤᱡ ᱛᱮ ᱢᱮᱱᱟᱜ ᱟᱠᱟᱫᱼᱟ᱾ ᱟᱨᱦᱚᱸ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱤᱫᱤ ᱠᱟᱛᱮ ᱟᱸᱥ ᱦᱚᱲ ᱠᱚᱣᱟᱜ ᱡᱟᱦᱟᱸ ᱜᱚᱝᱠᱮᱢ ᱞᱟᱹᱭ ᱥᱚᱫᱚᱨᱮᱜᱼᱟ, ᱠᱟᱹᱡ ᱛᱟᱞᱟᱝ ᱱᱚᱣᱟ ᱨᱮ ᱠᱟᱹᱡ ᱛᱟᱞᱟᱝ ᱠᱮᱪᱮᱫ ᱧᱚᱜ ᱢᱤᱭᱟᱹᱧ, ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ, ᱢᱮᱱᱠᱷᱟᱱ ᱚᱱᱟ ᱞᱟᱦᱟᱨᱮ ᱢᱤᱫᱴᱟᱝ ᱠᱟᱛᱷᱟ ᱤᱧᱤᱧ ᱞᱟᱹᱭ ᱥᱚᱫᱚᱨᱟ᱾ ᱡᱟᱦᱟᱸ ᱡᱩᱫᱤ ᱨᱟᱭᱨᱚᱝᱯᱩᱨ ᱨᱮᱱᱟᱜ ᱚᱲᱟᱜ ᱧᱮᱞ ᱟᱠᱟᱫ ᱠᱚ ᱢᱟᱹᱱᱤᱡ ᱫᱨᱚᱯᱚᱫᱤ ᱢᱩᱨᱢᱩᱣᱟᱜ, ᱫᱨᱚᱯᱚᱫᱤ ᱢᱮᱰᱟᱢᱟᱜ ᱡᱩᱫᱤ ᱡᱟᱦᱟᱸᱭ ᱚᱲᱟᱜ ᱠᱚ ᱧᱮᱞ ᱟᱠᱟᱫ, ᱤᱱᱟᱹᱠᱷᱟᱱ ᱧᱮᱞ ᱟᱠᱚ ᱟᱠᱚ ᱚᱲᱟᱜ ᱨᱮ ᱥᱟᱨᱡᱚᱢ ᱫᱟᱨᱮ ᱢᱮᱱᱟᱜ ᱟᱠᱟᱫᱼᱟ᱾ ᱛᱚ ᱚᱠᱚᱭ ᱱᱚᱜᱼᱚᱭ ᱱᱚᱣᱟ ᱡᱩᱫᱤ ᱩᱭᱦᱟᱹᱨ ᱠᱷᱟᱱ, ᱩᱱᱤᱭᱟᱜ ᱢᱚᱱᱮ ᱵᱷᱤᱛᱤᱨ ᱠᱷᱚᱱ, ᱚᱱᱛᱚᱨ ᱵᱷᱤᱛᱤᱨ ᱠᱷᱚᱱ ᱫᱚ ᱥᱟᱱᱛᱟᱲ ᱟᱨ ᱥᱟᱱᱛᱟᱲ ᱩᱛᱟᱹᱨ ᱠᱟᱱ ᱜᱮᱭᱟᱭ᱾ ᱟᱨ ᱚᱱᱟ ᱦᱤᱥᱟᱹᱵ ᱛᱮ ᱩᱱᱟᱹᱜ ᱟᱡᱟᱜ ᱜᱚᱨᱚᱡᱽ ᱡᱟᱦᱟᱸ ᱞᱮᱠᱟᱛᱮ ᱢᱮᱱᱟᱜᱼᱟ ᱟᱨ ᱡᱟᱦᱟᱸ ᱴᱚᱴᱷᱟ ᱠᱷᱚᱱ ᱟᱡ ᱮ ᱛᱟᱦᱮᱱᱟᱭ, ᱡᱩᱫᱤ ᱢᱮᱱᱠᱷᱟᱱ ᱫᱚ ᱨᱟᱭᱨᱚᱝᱯᱩᱨ ᱢᱮᱱ ᱞᱮᱠᱷᱟᱱ ᱜᱮ ᱟᱹᱰᱤ ᱢᱟᱨᱟᱝ ᱢᱤᱫᱴᱟᱝ ᱥᱟᱱᱛᱟᱲ, ᱚᱸᱰᱮ ᱜᱮ ᱚᱱᱟ ᱥᱩᱨ ᱥᱩᱯᱩᱨ ᱡᱷᱚᱛᱚ ᱥᱟᱱᱛᱟᱲ ᱟᱹᱛᱩ, ᱢᱟᱨᱟᱝ ᱢᱟᱨᱟᱝᱟᱜ ᱨᱟᱹᱥᱤ ᱴᱚᱞᱟ ᱱᱚᱝᱠᱟᱱᱟᱜ ᱢᱮᱱᱟᱜ ᱟᱠᱟᱫ᱾ ᱛᱚ ᱱᱚᱣᱟ ᱡᱟᱭᱜᱟ ᱨᱮ ᱧᱮᱞ ᱦᱩᱭᱩᱜ ᱠᱷᱟᱱ ᱫᱚ ᱚᱱᱟ ᱠᱷᱟᱹᱛᱤᱨ ᱛᱮ ᱟᱸᱥ ᱡᱟᱦᱟᱸ ᱢᱮᱱᱟᱜᱼᱟ, ᱟᱢ ᱡᱟᱦᱟᱸᱢ ᱢᱮᱱᱮᱫᱼᱟ ᱜᱚᱢᱠᱮ, ᱟᱹᱰᱤ ᱡᱚᱛᱷᱟᱛᱟᱜ ᱠᱟᱱᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱛᱟᱦᱮᱸ ᱦᱩᱭᱩᱜᱼᱟ, ᱟᱨ ᱡᱤᱨᱟᱹᱣ ᱛᱟᱭᱚᱢ ᱛᱮ ᱤᱧ ᱡᱚᱠᱷᱚᱱᱤᱧ ᱨᱩᱣᱟᱹᱲᱟ, ᱱᱚᱣᱟ ᱵᱟᱵᱚᱫ ᱛᱮᱜᱮ ᱟᱨ ᱠᱟᱹᱴᱤᱡ ᱥᱟᱢᱮᱞᱟᱭ ᱪᱟᱨᱪᱟ ᱦᱩᱭᱩᱜᱼᱟ᱾ ᱛᱚ ᱱᱚᱜᱼᱚᱭ ᱱᱚᱣᱟ ᱡᱟᱦᱟᱸ ᱛᱤᱱᱟᱹᱜ ᱟᱸᱥ ᱠᱚ ᱢᱮᱱᱟᱜ ᱟᱠᱟᱫ, ᱚᱱᱟ ᱠᱚ ᱯᱩᱨᱟᱹᱜ ᱨᱮ ᱛᱤᱱᱟᱹᱜ ᱚᱠᱛᱚ ᱞᱟᱜᱟᱣ ᱜᱚᱫᱚᱜᱼᱟ, ᱪᱮᱫᱟᱜ ᱥᱮ ᱢᱤᱫ ᱞᱮᱠᱟᱛᱮ ᱱᱤᱛᱚᱜ ᱚᱨᱡᱚ ᱵᱟᱝ ᱩᱪᱷᱟᱹᱱ ᱟᱠᱟᱱ ᱨᱮᱦᱚᱸ ᱡᱤᱛᱠᱟᱹᱨ ᱢᱮᱱᱛᱮ ᱜᱮ ᱥᱟᱱᱟᱢ ᱦᱚᱲ ᱠᱚ ᱢᱟᱱᱟᱣ ᱦᱩᱭ ᱠᱟᱫᱮᱭᱟ, ᱫᱨᱚᱯᱚᱫᱤ ᱢᱩᱨᱢᱩ ᱟᱨ ᱨᱟᱥᱴᱨᱚᱯᱚᱛᱤ ᱢᱮᱱᱛᱮ ᱜᱮᱠᱚ ᱢᱟᱱᱟᱣ ᱦᱩᱭ ᱠᱟᱫᱮᱭᱟ᱾ ᱦᱩᱰᱤᱧ ᱢᱟᱪᱷᱟ ᱡᱤᱨᱟᱹᱣ᱾ ᱱᱚᱣᱟ ᱦᱩᱰᱤᱧ ᱢᱟᱪᱷᱟ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱜᱟᱯᱟᱞᱢᱟᱨᱟᱣ ᱛᱚᱸᱜᱮ ᱢᱮᱱᱟᱜ ᱟᱠᱟᱫ, ᱜᱟᱯᱟᱞᱢᱟᱨᱟᱣ ᱛᱟᱦᱮᱸ ᱠᱟᱱᱟ ᱥᱟᱨᱡᱚᱢ ᱫᱟᱨᱮ ᱨᱮᱱᱟᱜ, ᱡᱟᱦᱟᱸ ᱫᱨᱚᱯᱚᱫᱤ ᱢᱩᱨᱢᱩ ᱢᱮᱰᱟᱢᱟᱜ ᱚᱲᱟᱜ ᱨᱮ ᱢᱮᱱᱟᱜ ᱟᱠᱟᱫᱼᱟ᱾ ᱟᱨ ᱱᱚᱣᱟ ᱵᱷᱤᱛᱤᱨ ᱨᱮ ᱞᱟᱹᱭ ᱦᱩᱭᱩᱜ ᱠᱷᱟᱱ ᱫᱚ ᱚᱱᱟ ᱦᱤᱥᱟᱹᱵ ᱛᱮ ᱦᱚᱲ ᱠᱚᱣᱟᱜ ᱡᱟᱦᱟᱸ ᱟᱸᱥ ᱢᱮᱱᱟᱜ ᱟᱠᱟᱫ ᱟᱹᱰᱤ ᱜᱟᱱ, ᱟᱨ ᱦᱚᱲ ᱠᱚᱫᱚ ᱱᱤᱛᱚᱜ ᱤᱢᱳᱥᱚᱱᱟᱞᱤ ᱚᱱᱟ ᱥᱟᱞᱟᱜ ᱠᱚ ᱟᱴᱮᱪ ᱫᱟᱲᱮᱭᱟᱜ ᱠᱟᱱᱟ, ᱢᱮᱥᱟ ᱫᱟᱲᱮᱭᱟᱜ ᱠᱟᱱᱟ ᱠᱚ, ᱚᱱᱟ ᱠᱚ ᱩᱭᱦᱟᱹᱨ ᱫᱟᱲᱮᱭᱟᱜ ᱠᱟᱱᱟ᱾ ᱛᱤᱱᱟᱹᱜ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ᱾ ᱥᱟᱱᱟᱢᱟᱜ ᱠᱟᱛᱷᱟ ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭᱩᱜ ᱠᱟᱱᱟ᱾ ᱤᱧ ᱥᱟᱞᱟᱜ ᱛᱮ ᱡᱚᱯᱲᱟᱣ ᱠᱟᱛᱮ ᱢᱮᱱᱟᱜ ᱟᱠᱟᱫᱮᱭᱟ ᱜᱷᱟᱴᱥᱤᱞᱟ ᱮᱠᱥ MLA ᱟᱨ ᱥᱟᱶᱛᱮ ᱚᱱᱚᱞᱤᱭᱟᱹ ᱜᱚᱢᱠᱮ, ᱚᱱᱚᱞᱤᱭᱟᱹ ᱠᱟᱱᱟᱭ, ᱢᱟᱨᱟᱝ ᱚᱱᱚᱞᱤᱭᱟᱹ ᱜᱚᱢᱠᱮ ᱜᱮ᱾ ᱟᱨ ᱱᱚᱣᱟ ᱵᱟᱵᱚᱛ ᱛᱮ ᱜᱟᱯᱟᱞᱢᱟᱨᱟᱣ ᱛᱚᱸᱜᱮ ᱢᱮᱱᱟᱜ ᱟᱠᱟᱫ ᱤᱧ ᱥᱟᱞᱟᱜ ᱛᱮ ᱱᱤᱛᱚᱜ ᱥᱩᱨᱮᱥ ᱥᱤᱝ ᱵᱮᱥᱨᱟ ᱜᱚᱢᱠᱮ᱾ ᱥᱩᱨᱮᱥ ᱥᱤᱝ ᱵᱮᱥᱨᱟ ᱜᱚᱢᱠᱮ, ᱱᱚᱣᱟ ᱵᱷᱤᱛᱤᱨ ᱨᱮ ᱥᱟᱱᱟᱢᱟᱜ ᱜᱟᱯᱟᱞᱢᱟᱨᱟᱣ ᱦᱩᱭᱩᱜ ᱠᱟᱱᱟ, ᱜᱟᱯᱟᱞᱢᱟᱨᱟᱣ ᱛᱚᱸᱜᱮ ᱢᱮᱱᱟᱜ ᱟᱠᱟᱫᱼᱟ᱾ ᱟᱢᱟᱜ ᱱᱚᱝᱠᱟᱱᱟᱜ ᱡᱟᱦᱟᱸ ᱛᱤᱥ ᱫᱨᱚᱯᱚᱫᱤ ᱢᱩᱨᱢᱩ ᱢᱮᱰᱟᱢ ᱥᱟᱞᱟᱜ ᱛᱮ ᱡᱟᱦᱟᱸ ᱛᱤᱥ ᱟᱢ ᱧᱟᱯᱟᱢ ᱞᱮᱱ ᱛᱟᱦᱮᱸᱱᱮᱢ, ᱪᱮᱫ ᱞᱮᱠᱟᱱ ᱜᱟᱯᱟᱞᱢᱟᱨᱟᱣ ᱠᱚ ᱦᱩᱭ ᱠᱟᱱᱟ? ᱪᱮᱫ ᱡᱟᱦᱟᱸ ᱛᱤᱥ ᱟᱹᱫᱤᱵᱟᱹᱥᱤ ᱠᱚᱣᱟᱜ ᱩᱛᱱᱟᱹᱣ ᱤᱫᱤ ᱠᱟᱛᱮ ᱜᱟᱯᱟᱞᱢᱟᱨᱟᱣ ᱠᱚ ᱟᱢᱟᱜ ᱦᱩᱭ ᱫᱟᱲᱮ ᱟᱠᱟᱫ ᱟᱡ ᱥᱟᱞᱟᱜ? ᱪᱮᱫ ᱞᱮᱠᱟ ᱱᱚᱝᱠᱟᱱᱟᱜ ᱟᱢᱟᱜ ᱩᱭᱦᱟᱹᱨ ᱢᱮᱱᱟᱜ ᱟᱠᱟᱫᱼᱟ? ᱢᱮᱢᱳᱨᱤ ᱢᱮᱱᱟᱜ ᱛᱟᱢᱟ? 2015 ᱨᱮ ᱯᱳᱭᱞᱳ ᱱᱚᱰᱮ ᱡᱚᱠᱷᱚᱱ ᱨᱟᱡᱽᱡᱚᱯᱟᱞᱮ ᱵᱮᱱᱟᱣ ᱮᱱᱟ, ᱩᱱᱤᱭᱟᱜ ᱫᱟᱨᱟᱢ ᱫᱟᱜ ᱞᱟᱹᱜᱤᱫ ᱯᱳᱭᱞᱳ ᱧᱟᱯᱟᱢ ᱦᱩᱭᱟ, ᱤᱧ ᱥᱟᱶ ᱛᱟᱦᱮᱸᱭᱟᱭ ᱫᱮᱵᱮᱱᱫᱨᱚᱱᱟᱛᱷ ᱪᱟᱢᱯᱤᱭᱟᱭ ᱪᱟᱞᱟᱣᱟ, ᱮᱵᱚᱝ ᱱᱩᱭ ᱰᱟᱠᱛᱟᱨ ᱵᱟᱥᱩᱫᱮᱵ ᱠᱤᱲᱳᱭ ᱪᱟᱞᱟᱣᱟ, ᱤᱧ ᱥᱟᱶ ᱟᱡᱥᱩ ᱨᱮᱱ ᱢᱟᱨᱮᱱᱤᱡ ᱯᱟᱨᱥᱮᱛ ᱮ ᱛᱟᱦᱮᱸ ᱠᱟᱱᱟ ᱚᱞ ᱡᱷᱟᱲᱠᱷᱚᱸᱰ ᱥᱴᱩᱰᱮᱱᱴᱥ ᱨᱮᱱ ᱯᱨᱚᱵᱷᱟᱠᱚᱨ ᱛᱤᱨᱠᱤ ᱪᱟᱞᱟᱣᱟᱭ, ᱪᱩᱱᱤᱵᱟᱞᱟ ᱦᱟᱸᱥᱫᱟ ᱳᱭᱮᱥᱴ ᱵᱟᱝᱜᱟᱞ ᱠᱷᱚᱱ, ᱤᱧ ᱡᱚᱛᱚᱧ ᱡᱚᱴᱟᱣ ᱠᱟᱛᱮᱧ ᱤᱫᱤ ᱞᱮᱫ ᱠᱚᱣᱟ᱾ ᱤᱧ ᱢᱟ ᱮᱦᱚᱵ ᱠᱷᱚᱡ ᱜᱮ ᱯᱩᱨᱟᱹ ᱵᱷᱟᱨᱚᱛ ᱡᱟᱠᱟᱛ ᱟᱹᱫᱤᱵᱟᱹᱥᱤ ᱢᱤᱫᱴᱟᱝ ᱜᱟᱶᱛᱟ, ᱢᱤᱫᱴᱟᱝ ᱥᱟᱶᱛᱟ, ᱢᱤᱫᱴᱟᱝ ᱥᱟᱶᱛᱟ ᱨᱮᱱ ᱢᱤᱫᱴᱟᱝ ᱜᱟᱶᱛᱟ ᱨᱮ ᱪᱮᱫ ᱞᱮᱠᱟ ᱨᱮᱵᱚ ᱠᱩᱢᱩᱴᱟ, ᱪᱮᱫ ᱞᱮᱠᱟ ᱨᱮᱵᱚ ᱡᱩᱢᱤᱫᱚᱜᱼᱟ, ᱱᱚᱣᱟ ᱫᱚ ᱮᱦᱚᱵ ᱠᱷᱚᱱ ᱠᱩᱨᱩᱢᱩᱴᱩ ᱢᱮᱱᱟᱜᱼᱟ᱾ ᱱᱤᱡᱮ ᱡᱮᱢᱚᱱ ᱫᱚᱨᱵᱟᱨ ᱵᱮᱱᱟᱣ ᱟᱠᱟᱱᱟ, ᱟᱨ ᱱᱚᱜᱼᱚᱭ ᱱᱟ ᱤᱧ ᱨᱚᱲ ᱮᱫᱟ, 8 ᱡᱩᱞᱟᱭ ᱚᱱᱟ ᱠᱳᱞᱠᱟᱛᱟ ᱯᱨᱮᱥ ᱠᱞᱟᱵᱽ ᱨᱮ 2 ᱠᱷᱚᱱ 3 ᱵᱟᱡᱟ ᱱᱚᱰᱮ ᱯᱨᱤᱛᱷᱤᱵᱤ ᱢᱟᱹᱡᱷᱤ, UN ᱢᱟᱹᱡᱷᱤ, ᱱᱤᱛᱭᱟᱱᱚᱱᱫᱚ ᱦᱮᱢᱵᱨᱚᱢ, ᱦᱮᱸ, ᱚᱡᱤᱛ ᱠᱩᱢᱟᱨ ᱥᱚᱨᱮᱱ, ᱚᱱᱠᱟᱜᱮ ᱮᱥᱮᱠᱟ ᱨᱤᱱ ᱰᱟᱠᱛᱟᱨ ᱥᱩᱵᱳᱫᱷ ᱦᱟᱸᱥᱫᱟ, ᱦᱮᱸ, ᱢᱟᱱᱮ ᱟᱭᱢᱟ ᱦᱚᱲ ᱱᱚᱰᱮ ᱮᱠᱥ ᱢᱚᱱᱛᱨᱤ ᱜᱤᱛᱟᱥᱨᱤ ᱩᱨᱟᱣ, ᱯᱨᱮᱢ ᱥᱟᱭ ᱢᱩᱱᱰᱟ, ᱫᱮᱵᱮᱱᱫᱨᱚᱱᱟᱛᱷ ᱪᱟᱢᱯᱤ, ᱡᱚᱛᱚᱧ ᱡᱚᱴᱟᱣ ᱟᱠᱟᱫ ᱠᱚᱣᱟ ᱠᱳᱞᱠᱟᱛᱟ ᱨᱮ 8 ᱨᱮ᱾ ᱛᱚ ᱱᱚᱜᱼᱚᱭ ᱡᱮ ᱯᱳᱭᱞᱳ ᱧᱟᱯᱟᱢ ᱦᱩᱭ ᱞᱮᱱᱟ 2015 ᱨᱮ, ᱱᱚᱣᱟ ᱨᱮ ᱱᱚᱝᱠᱟ ᱵᱩᱡᱷᱟᱹᱣ ᱮᱱᱟ ᱡᱮ ᱛᱤᱱ ᱢᱟᱨᱟᱝ ᱫᱟᱹᱭᱠᱟᱹ, ᱛᱤᱱ ᱢᱟᱨᱟᱝ ᱩᱥᱩᱞ ᱜᱟᱸᱰᱚ ᱢᱟᱹᱪᱤ ᱨᱮ ᱫᱩᱲᱩᱵ ᱟᱠᱟᱱᱟᱭ, ᱫᱟᱹᱭᱠᱟᱹ ᱜᱚᱜ ᱵᱟᱹᱨᱤᱭᱟᱹᱭ ᱧᱟᱢ ᱟᱠᱟᱫ᱾ ᱢᱮᱱᱠᱷᱟᱱ ᱨᱚᱲ ᱨᱚᱯᱚᱲ ᱨᱮᱫᱚ ᱟᱹᱛᱩ ᱫᱤᱥᱚᱢ ᱨᱮᱱ ᱦᱚᱲ ᱞᱮᱠᱟᱜᱮ ᱨᱚᱯᱚᱲᱟᱭ, ᱩᱱᱤ ᱫᱚ ᱥᱟᱱᱛᱟᱲ ᱛᱮᱜᱮ ᱨᱚᱯᱚᱲᱟᱭ᱾ ᱤᱧᱟᱹᱜ ᱟᱸᱥ ᱢᱮᱱᱟᱜᱼᱟ, ᱱᱩᱭ ᱫᱚ ᱨᱟᱥᱴᱨᱚᱯᱚᱛᱤ ᱵᱮᱱᱟᱜ ᱨᱮᱦᱚᱸᱭ ᱥᱟᱱᱛᱟᱲ ᱠᱚ ᱥᱟᱞᱟᱜ ᱫᱚ ᱱᱩᱭ ᱫᱚ ᱥᱟᱱᱛᱟᱲ ᱛᱮ ᱜᱟᱞᱢᱟᱨᱟᱣᱟᱭ᱾ ᱟᱨ ᱡᱩᱫᱤ ᱩᱲᱤᱥᱥᱟ ᱨᱮᱱ ᱠᱚ ᱪᱟᱞᱟᱜᱼᱟ ᱩᱲᱤᱭᱟᱹ ᱛᱮ, ᱩᱱᱤ ᱫᱚ ᱩᱲᱤᱭᱟᱹ ᱛᱮ ᱜᱟᱞᱢᱟᱨᱟᱣᱟᱭ᱾ ᱟᱨ ᱡᱩᱫᱤ ᱵᱟᱝᱜᱟᱞ ᱠᱚᱨᱮᱱ ᱵᱟᱝᱜᱟᱞᱤ ᱨᱟᱭ, ᱮᱠᱮᱱ ᱵᱟᱝᱞᱟ ᱦᱚᱸᱭ ᱵᱟᱲᱟᱭᱟ᱾ ᱟᱨ ᱡᱩᱫᱤ ᱦᱤᱱᱫᱤ ᱞᱟᱹᱭᱟᱭ, ᱦᱤᱱᱫᱤ ᱵᱮᱥ ᱞᱮᱠᱟᱭ ᱥᱮᱬᱟ ᱟᱠᱟᱫ, ᱤᱝᱞᱤᱥ ᱢᱟᱭ ᱵᱟᱲᱟᱭ ᱜᱮᱭᱟ᱾ ᱛᱚ ᱱᱚᱣᱟ ᱨᱟᱹᱥᱠᱟᱹ ᱱᱚᱝᱠᱟᱱ ᱜᱮ ᱟᱹᱰᱤ ᱱᱚᱨᱢᱟᱞ ᱦᱚᱲ ᱠᱟᱱᱟᱭ᱾ ᱢᱟᱱᱮ ᱡᱮᱢᱚᱱ ᱯᱟᱨᱠᱚᱢ ᱨᱮᱢ ᱫᱩᱲᱩᱵ ᱟᱠᱟᱱᱟ, ᱜᱟᱸᱰᱚ ᱢᱟᱹᱪᱤ ᱨᱮᱢ ᱫᱩᱲᱩᱵ ᱟᱠᱟᱱᱟ, ᱯᱤᱸᱰᱟᱹ ᱨᱮᱢ ᱫᱩᱲᱩᱵ ᱟᱠᱟᱱᱟ᱾ ᱟᱫᱚ ᱚᱱᱠᱟ ᱜᱟᱞᱢᱟᱨᱟᱣ ᱤᱧ ᱯᱷᱤᱞ ᱠᱮᱜᱼᱟ, ᱢᱟᱱᱮ ᱱᱩᱭ ᱥᱟᱞᱟᱜ ᱡᱮ ᱟᱹᱰᱤ ᱢᱟᱨᱟᱝ ᱯᱚᱫ ᱨᱮ ᱢᱮᱱᱟᱭᱟ, ᱨᱟᱡᱽᱡᱚᱯᱟᱞ ᱠᱟᱱᱟᱭ, ᱟᱨ ᱪᱮᱫ ᱯᱟᱪᱷᱮ ᱵᱷᱟᱹᱵᱤᱛᱟᱭ, ᱦᱮᱸ, ᱪᱮᱫ ᱵᱷᱟᱥᱟ ᱛᱮᱵᱚ ᱨᱚᱯᱚᱲᱟ᱾ ᱱᱩᱭ ᱫᱚ ᱟᱹᱞᱤᱧ ᱱᱩᱱ ᱫᱷᱟᱣ ᱢᱚᱬᱮ ᱛᱩᱨᱩᱭ ᱫᱷᱟᱣ ᱞᱤᱧ ᱧᱟᱯᱟᱢᱮᱱᱟ ᱱᱩᱭ ᱥᱟᱶ, ᱚᱞ ᱪᱤᱠᱤ ᱨᱮᱭᱟᱜ ᱞᱤᱧ ᱜᱟᱞᱢᱟᱨᱟᱣᱟ, ᱥᱟᱨᱱᱟ ᱫᱷᱚᱨᱚᱢ ᱨᱮᱭᱟᱜ ᱞᱤᱧ ᱜᱟᱞᱢᱟᱨᱟᱣᱟ, ᱤᱱᱟᱹ ᱠᱷᱚᱡ ᱛᱮ ᱟᱵᱚᱣᱟᱜ ᱥᱟᱱᱛᱟᱲᱤ ᱯᱟᱹᱨᱥᱤ 8 ᱥᱤᱰᱩᱞ ᱨᱮ ᱞᱤᱧ ᱜᱟᱞᱢᱟᱨᱟᱣᱟ, ᱯᱮᱥᱟ ᱠᱟᱹᱱᱩᱱ ᱱᱤᱛ ᱵᱟᱝ ᱞᱟᱹᱜᱩ ᱟᱠᱟᱱᱟ, ᱦᱮᱸ, ᱟᱵᱚ ᱟᱹᱛᱩ ᱨᱮ ᱟᱵᱚᱣᱟᱜ ᱨᱟᱡᱽ, ᱚᱱᱟ ᱯᱮᱥᱟ ᱠᱟᱹᱱᱩᱱ ᱯᱟᱨᱞᱟᱢᱮᱱᱴ ᱠᱷᱚᱱ ᱯᱟᱥ ᱟᱠᱟᱱᱟ, 1996 ᱨᱮ ᱵᱮᱱᱟᱣ ᱟᱠᱟᱱᱟ, ᱚᱱᱟ ᱵᱟᱝ ᱞᱟᱹᱜᱩ ᱟᱠᱟᱱᱟ, ᱪᱤᱠᱟᱹᱛᱮ ᱞᱟᱹᱜᱩᱜᱼᱟ? ᱱᱚᱣᱟ ᱟᱹᱰᱤ ᱪᱤᱱᱛᱟᱹ ᱢᱮᱱᱟᱜ ᱛᱟᱭᱟ᱾ ᱢᱟᱱᱮ ᱚᱲᱟᱜ ᱦᱚᱲ ᱞᱮᱠᱟ ᱜᱷᱟᱨᱚᱸᱡᱽ ᱨᱮ ᱡᱟᱦᱟᱸ ᱚᱲᱟᱜ ᱨᱮᱵᱚ ᱜᱟᱞᱢᱟᱨᱟᱣᱟ, ᱱᱚᱣᱟ ᱵᱟᱹᱱᱩᱜ, ᱚᱱᱟ ᱵᱟᱹᱱᱩᱜ, ᱟᱹᱱ ᱦᱤᱥᱟᱹᱵ ᱪᱤᱠᱟᱹᱛᱮ ᱢᱟᱲᱟᱝ ᱵᱚᱱ ᱞᱟᱦᱟᱜᱼᱟ? ᱱᱚᱜᱼᱚᱭ ᱢᱤᱫᱴᱮᱱ ᱱᱩᱱᱟᱹᱜ ᱥᱳᱥᱟᱞ, ᱱᱩᱱᱟᱹᱜ ᱠᱟᱞᱪᱟᱨ, ᱱᱩᱱᱟᱹᱜ ᱢᱤᱫᱴᱮᱡ, ᱢᱟᱱᱮ ᱱᱚᱝᱠᱟ ᱫᱚ ᱵᱟᱢ ᱧᱟᱢ ᱠᱚᱣᱟ᱾ ᱱᱚᱣᱟ ᱠᱷᱚᱱ ᱨᱟᱹᱥᱠᱟᱹ ᱪᱮᱫ ᱦᱩᱭ ᱫᱟᱲᱮᱭᱟᱜᱼᱟ? ᱡᱟᱦᱟᱸᱭ ᱚᱲᱟᱜ ᱛᱟᱭ ᱧᱮᱞ ᱢᱮ, ᱫᱩᱣᱟᱹᱨ ᱛᱟᱭ ᱧᱮᱞ ᱢᱮ, ᱟᱨ ᱚᱠᱟ ᱦᱤᱞᱳᱜ ᱰᱤᱠᱞᱮᱭᱟᱨ ᱮᱱᱟᱭ ᱡᱮ ᱫᱤᱞᱞᱤ ᱪᱟᱞᱟᱜ ᱞᱟᱦᱟᱨᱮ ᱩᱱᱤ ᱡᱟᱦᱟᱸᱭ ᱵᱚᱸᱜᱟ ᱵᱩᱨᱩ ᱡᱟᱭᱜᱟ ᱨᱮ, ᱚᱸᱰᱮ ᱢᱚᱱᱫᱤᱨ ᱦᱚᱸᱭ ᱪᱟᱞᱟᱜᱼᱟ, ᱢᱚᱥᱡᱤᱫ ᱦᱚᱸᱭ ᱪᱟᱞᱟᱜᱼᱟ, ᱜᱩᱨᱩᱫᱩᱣᱟᱨ ᱜᱚᱴᱟᱭ ᱪᱟᱞᱟᱜᱼᱟ, ᱟᱨ ᱩᱱᱤ ᱫᱚ ᱡᱚᱱᱚᱜ ᱮ ᱥᱟᱵ ᱠᱮᱫ ᱛᱮ ᱚᱱᱟ ᱡᱚᱜ ᱡᱷᱟᱲᱮ ᱪᱷᱩᱴᱟᱹᱣ ᱮᱱᱟ᱾ ᱱᱚᱝᱠᱟᱱ ᱤᱡᱤᱞᱤ ᱱᱩᱱᱟᱹᱜ ᱪᱤᱯ ᱮᱱᱰ ᱜᱚᱢᱠᱮ, ᱚᱱᱟ ᱠᱷᱟᱹᱛᱤᱨ ᱢᱟ ᱟᱹᱰᱤ ᱞᱮᱠᱟᱱᱟᱜ ᱠᱟᱛᱷᱟ ᱠᱚ ᱦᱚᱲ ᱠᱚᱠᱚ ᱨᱚᱲ ᱠᱮᱜᱼᱟ, ᱪᱮᱫᱟᱜ ᱡᱟᱦᱮᱨ ᱜᱟᱲ ᱵᱟᱭ ᱪᱟᱞᱟᱣ ᱞᱮᱱᱟ᱾ ᱚᱱᱟ ᱛᱟᱭᱚᱢ ᱛᱮ ᱢᱤᱫᱴᱟᱝ ᱪᱤᱛᱟᱹᱨ ᱛᱟᱦᱮᱸ ᱠᱟᱱᱟ, ᱚᱱᱟ ᱫᱚ ᱥᱳᱥᱟᱞ ᱢᱤᱰᱤᱭᱟ ᱨᱮ ᱚᱱᱟ ᱛᱟᱭᱚᱢ ᱛᱮ ᱦᱮᱡ ᱞᱮᱱ ᱛᱟᱦᱮᱸᱫ᱾ ᱚᱱᱟ ᱪᱤᱛᱟᱹᱨ, ᱚᱱᱟ ᱫᱚ ᱡᱟᱦᱮᱨ ᱜᱟᱲ ᱦᱚᱸ ᱪᱟᱞᱟᱣ ᱞᱮᱱ ᱛᱟᱦᱮᱸᱫ, ᱚᱱᱟ ᱪᱤᱛᱟᱹᱨ ᱛᱟᱦᱮᱸ ᱠᱟᱱᱟ᱾ ᱢᱮᱱᱠᱷᱟᱱ ᱱᱚᱜᱼᱚᱭ ᱱᱚᱣᱟ ᱠᱷᱟᱹᱛᱤᱨ ᱛᱚ ᱟᱹᱰᱤᱜᱟᱱ ᱠᱚᱱᱴᱨᱳᱵᱷᱟᱨᱥᱤ ᱦᱚᱸ ᱛᱟᱞᱟᱨᱮ ᱧᱮᱞ ᱟᱠᱟᱱᱟ, ᱟᱹᱰᱤᱜᱟᱱ ᱥᱟᱱᱛᱟᱲ ᱠᱚᱣᱟᱜ ᱢᱚᱱᱮ ᱦᱚᱸ ᱱᱚᱣᱟ ᱠᱷᱟᱹᱛᱤᱨ ᱛᱮ ᱵᱟᱹᱲᱤᱡ ᱟᱠᱟᱱᱟ᱾ ᱵᱟᱝᱟ, ᱟᱫᱚ ᱩᱱᱠᱩ ᱥᱟᱱᱛᱟᱲ ᱠᱚᱴᱷᱮᱱ ᱫᱚ ᱱᱚᱣᱟ ᱜᱤᱧ ᱢᱮᱢᱮᱱᱟ ᱡᱮ ᱚᱠᱚᱭᱮᱢ ᱵᱟᱹᱲᱤᱡ ᱮᱭᱟ? ᱢᱟᱱᱮ ᱡᱟᱦᱟᱸᱭ ᱥᱟᱱᱛᱟᱲ ᱠᱟᱱ ᱨᱮᱦᱚᱸ ᱥᱟᱱᱛᱟᱲ ᱵᱟᱭ ᱨᱚᱲᱮᱜᱼᱟ, ᱩᱱᱤ ᱵᱟᱝᱞᱟ ᱛᱮ ᱨᱚᱲᱮᱜᱼᱟᱭ ᱵᱟᱝᱞᱟ ᱨᱮ᱾ ᱥᱟᱱᱛᱟᱲ ᱠᱟᱱ ᱨᱮᱦᱚᱸᱭ ᱩᱲᱤᱥᱥᱟ ᱨᱮ ᱩᱱᱤ ᱩᱲᱤᱭᱟ ᱛᱮ ᱨᱚᱲ ᱡᱚᱝ ᱠᱟᱱᱟᱭ, ᱜᱤᱫᱽᱨᱟᱹ ᱯᱤᱫᱽᱨᱟᱹᱭ ᱪᱮᱫ ᱟᱫ ᱠᱚᱣᱟ᱾ ᱟᱫᱚ ᱩᱱᱠᱩᱣᱟᱜ ᱵᱚ ᱚᱠᱛᱟᱭᱟ, ᱩᱱᱠᱩᱣᱟᱜ ᱵᱚ ᱟᱞᱳᱪᱚᱱᱟᱭᱟ᱾ ᱱᱤᱛᱚᱝ ᱫᱚ ᱚᱠᱛᱟ ᱟᱞᱳᱪᱚᱱᱟ ᱫᱚ ᱵᱟᱭ ᱜᱟᱱᱚᱜᱚᱜᱼᱟ᱾ ᱱᱤᱛᱚᱝ ᱫᱚ ᱦᱩᱭᱩᱜ ᱠᱟᱱᱟ ᱡᱮ ᱚᱱᱟ ᱯᱟᱨᱴᱤ ᱞᱟᱭᱤᱱ ᱫᱚ ᱵᱟᱵᱚ ᱧᱮᱞᱟ, ᱟᱨ ᱚᱱᱟ ᱮᱱᱰᱤᱮ ᱤᱭᱩᱯᱤ ᱫᱚ ᱵᱟᱵᱚ ᱧᱮᱞᱟ᱾ ᱟᱵᱚ ᱫᱚ ᱟᱹᱫᱤᱵᱟᱹᱥᱤ ᱜᱟᱶᱛᱟ ᱨᱤᱱ ᱥᱟᱱᱛᱟᱲ ᱵᱤᱨᱟᱹᱫ ᱛᱤᱨᱞᱟᱹ ᱦᱚᱯᱚᱱ ᱱᱩᱱ ᱢᱟᱨᱟᱝ ᱟᱡᱟᱫ ᱵᱷᱟᱨᱚᱛ ᱨᱮ, ᱯᱷᱩᱨᱜᱟᱹᱞ ᱵᱷᱟᱨᱚᱛ ᱫᱤᱥᱚᱢ ᱨᱮ ᱢᱟᱹᱱ ᱥᱚᱢᱢᱟᱱ ᱵᱚᱱ ᱧᱟᱢ ᱟᱠᱟᱫᱼᱟ᱾ ᱱᱚᱰᱮ ᱫᱚ ᱟᱵᱚ ᱫᱚ ᱵᱟᱵᱚ ᱥᱟᱞᱟ ᱵᱟᱪᱷᱟᱭᱟ, ᱵᱟᱵᱚ ᱚᱠᱛᱟᱭᱟ, ᱦᱮᱸ, ᱟᱨ ᱵᱟᱵᱚ ᱠᱷᱚᱸᱴᱟ ᱠᱷᱟᱸᱪᱟᱲᱟ᱾ ᱱᱚᱰᱮ ᱫᱚᱵᱚᱱ ᱢᱮᱱᱟ, ᱟᱞᱮ ᱢᱟᱹᱱ ᱞᱮᱯᱮ, ᱥᱚᱢᱢᱟᱱ ᱞᱮᱯᱮ, ᱫᱟᱣ ᱞᱮ ᱧᱟᱢ ᱟᱠᱟᱫᱼᱟ ᱟᱹᱫᱤᱵᱟᱹᱥᱤᱭᱟᱜ ᱥᱚᱢᱢᱟᱱ ᱨᱮ ᱵᱷᱳᱴ᱾ ᱱᱚᱣᱟ ᱟᱵᱚ ᱥᱟᱱᱛᱟᱲ ᱠᱚ ᱵᱤᱥᱮᱥ ᱠᱟᱛᱮ ᱱᱚᱣᱟ ᱠᱚ ᱫᱚᱨᱠᱟᱨ ᱠᱟᱱᱟ᱾ ᱚᱱᱟᱨᱮ ᱚᱱᱟ ᱠᱚᱢᱤ ᱢᱮᱱᱟᱜᱼᱟ, ᱱᱚᱣᱟ ᱵᱮᱥᱤ ᱢᱮᱱᱟᱜᱼᱟ, ᱱᱚᱝᱠᱟ ᱮᱱᱟᱭ, ᱚᱱᱠᱟ ᱮᱱᱟᱭ᱾ ᱱᱩᱭᱟᱜ ᱛᱤᱱᱟᱹᱜ ᱫᱩᱠ ᱫᱟᱸᱫᱤ ᱠᱟᱱᱟ ᱞᱟᱹᱭ ᱵᱤᱱ? ᱮᱠᱞᱟ ᱦᱚᱲ ᱠᱟᱱᱟᱭ, ᱡᱟᱶᱟᱭ ᱮᱠᱥᱤᱰᱮᱱᱴᱟᱞ, ᱩᱱᱤ ᱡᱟᱶᱟᱭ ᱵᱟᱹᱱᱩᱜ ᱟᱠᱟᱫᱮᱭᱟ, ᱵᱟᱨᱭᱟ ᱵᱟᱨᱭᱟ ᱜᱤᱫᱽᱨᱟᱹ ᱠᱤᱱ ᱞᱚᱠᱥᱟᱱ ᱮᱱᱟ, ᱮᱠᱞᱟ ᱦᱚᱲ ᱠᱟᱱᱟᱭ, ᱛᱤᱱᱟᱹᱜ ᱴᱨᱮᱡᱮᱰᱤ ᱢᱮᱱᱟᱜᱼᱟ᱾ ᱟᱢ ᱫᱚ ᱫᱟᱭᱟ ᱫᱩᱞᱟᱹᱲ ᱫᱚ ᱵᱟᱹᱱᱩᱜᱼᱟ, ᱟᱢᱟᱜ ᱢᱟᱹᱱ ᱥᱚᱢᱢᱟᱱ ᱫᱚ ᱵᱟᱢ ᱧᱮᱞᱮᱜᱼᱟ, ᱚᱠᱛᱟᱢ ᱪᱷᱩᱴᱟᱹᱣ ᱟᱠᱟᱱᱟ᱾ ᱱᱚᱣᱟ ᱥᱟᱱᱛᱟᱲᱟᱜ ᱫᱚ ᱚᱠᱛᱟ ᱫᱚ ᱵᱟᱝ ᱪᱟᱵᱟᱜᱼᱟ᱾ ᱥᱟᱱᱛᱟᱲᱟᱜ ᱢᱚᱪᱟᱨᱮ ᱫᱚᱠᱛᱟ ᱟᱨ ᱥᱟᱱᱛᱟᱲᱟᱜ ᱢᱚᱪᱟᱨᱮ ᱚᱠᱛᱟ, ᱱᱚᱣᱟ ᱫᱚ ᱛᱟᱦᱮᱱᱟ ᱡᱟᱭᱡᱩᱜᱽ᱾ ᱟᱹᱰᱤ ᱢᱟᱨᱟᱝ ᱥᱚᱡᱷᱮ ᱠᱟᱛᱷᱟ ᱠᱟᱱᱟ᱾ ᱱᱚᱝᱠᱟ ᱜᱮ ᱱᱟᱦᱟᱜ ᱵᱟᱝᱠᱷᱟᱱ ᱜᱚᱢᱠᱮ ᱚᱠᱛᱟ ᱟᱨ ᱫᱚᱠᱛᱟ ᱨᱮᱱᱟᱜ ᱫᱟᱹᱭᱠᱟᱹ ᱱᱟᱦᱟᱜ ᱜᱚᱢᱠᱮ ᱟᱢ ᱴᱷᱮᱱ ᱦᱚᱸ ᱥᱮᱴᱮᱨ ᱫᱟᱲᱮᱭᱟᱜᱼᱟ, ᱱᱚᱝᱠᱟᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱦᱤᱥᱟᱹᱵ ᱛᱮ ᱡᱩᱫᱤ ᱞᱟᱹᱭ ᱦᱩᱭᱩᱜ ᱠᱷᱟᱱ ᱫᱤᱥᱚᱢ ᱡᱟᱠᱟᱛ ᱨᱮᱱᱟᱜ ᱩᱭᱦᱟᱹᱨ ᱦᱩᱭᱩᱜᱼᱟ, ᱢᱤᱫᱴᱟᱝ ᱜᱟᱛᱟᱠ ᱨᱤᱱᱤᱡ ᱠᱟᱱᱟ, ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱱᱤᱡᱚᱨ ᱜᱟᱛᱟᱠ ᱨᱤᱱ ᱠᱟᱱᱟ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱱᱚᱣᱟ ᱚᱠᱚᱭ ᱦᱚᱸ ᱵᱟᱭ ᱨᱮᱡ ᱤᱫᱤ ᱫᱟᱲᱮᱭᱟᱜᱼᱟ, ᱱᱚᱣᱟ ᱚᱠᱚᱭ ᱦᱚᱸ ᱵᱟᱭ ᱨᱮᱡ ᱤᱫᱤ ᱫᱟᱲᱮᱭᱟᱜᱼᱟ᱾ ᱢᱮᱱᱠᱷᱟᱱ ᱵᱩᱡᱷᱟᱹᱣ ᱞᱟᱹᱠᱛᱤᱜ ᱠᱟᱱᱟ, ᱩᱱᱤ ᱫᱚ ᱫᱤᱥᱚᱢ ᱡᱟᱠᱟᱛ ᱨᱤᱱᱤᱡ ᱨᱟᱥᱴᱨᱚᱯᱚᱛᱤ ᱠᱟᱱᱟᱭ, ᱢᱤᱫᱴᱟᱝ ᱜᱟᱛᱟᱠ ᱨᱤᱱᱤᱡ ᱨᱟᱥᱴᱨᱚᱯᱚᱛᱤ ᱫᱚ ᱵᱟᱭ ᱦᱩᱭᱩᱜᱼᱟ᱾ ᱛᱚ ᱱᱚᱣᱟ ᱠᱚ ᱠᱤᱪᱷᱤ ᱜᱟᱱ ᱠᱟᱛᱷᱟ ᱢᱮᱱᱟᱜ ᱟᱠᱟᱫ, ᱱᱚᱣᱟ ᱠᱚ ᱪᱮᱛᱟᱱ ᱨᱮ ᱩᱭᱦᱟᱹᱨ ᱟᱨ ᱢᱤᱫ ᱫᱷᱟᱣ ᱛᱮ ᱫᱚᱦᱲᱟ ᱯᱟᱞᱮ ᱞᱟᱹᱠᱛᱤ ᱠᱟᱱᱟ, ᱡᱟᱦᱟᱸᱭ ᱠᱚ ᱯᱟᱞᱮᱱ ᱩᱭᱦᱟᱹᱨ ᱢᱮᱱᱟᱜ ᱛᱟᱠᱚᱣᱟ ᱚᱱᱠᱟ ᱚᱱᱟ ᱤᱫᱤ ᱠᱟᱛᱮᱫ᱾ ᱱᱚᱰᱮ ᱱᱚᱣᱟ ᱤᱫᱤ ᱠᱟᱛᱮᱫ ᱢᱟ ᱜᱟᱯᱟᱞᱢᱟᱨᱟᱣ ᱛᱚᱸᱜᱮ ᱢᱮᱱᱟᱜ ᱟᱠᱟᱫ ᱜᱮᱭᱟ, ᱟᱨ ᱟᱞᱟᱝ ᱡᱟᱦᱟᱸ ᱦᱤᱥᱟᱹᱵ ᱛᱮ ᱜᱚᱢᱠᱮ ᱟᱢᱮᱢ ᱞᱟᱹᱭ ᱥᱚᱫᱚᱨ ᱠᱮᱜᱼᱟ, ᱱᱚᱣᱟ ᱡᱟᱭᱜᱟ ᱨᱮ ᱱᱤᱛᱚᱜ ᱦᱤᱥᱟᱹᱵ ᱛᱮ ᱫᱚᱦᱟ ᱵᱚᱦᱟ ᱢᱟ ᱢᱮᱱᱟᱜ ᱟᱠᱟᱫ ᱜᱮᱭᱟ, ᱮᱴᱠᱮᱴᱚᱬᱮ ᱢᱮᱱᱟᱜ ᱟᱠᱟᱫ ᱜᱮᱭᱟ, ᱢᱮᱱᱠᱷᱟᱱ ᱯᱷᱤᱯᱛᱷ ᱥᱤᱰᱤᱭᱩᱞ ᱮᱨᱤᱭᱟ ᱨᱮ ᱯᱮᱥᱟ ᱠᱟᱛᱷᱟ ᱟᱢᱮᱢ ᱞᱟᱹᱭᱮᱫ ᱛᱟᱦᱮᱸᱫ, ᱞᱟᱹᱜᱩᱜ ᱨᱮᱱᱟᱜ ᱛᱤᱱᱟᱹᱜ ᱯᱟᱨᱥᱮᱱᱴ ᱨᱮᱱᱟᱜ ᱪᱟᱱᱥ ᱢᱮᱱᱟᱜ ᱞᱮᱠᱟ ᱟᱹᱭᱠᱟᱹᱜ ᱠᱟᱱᱟ ᱜᱚᱢᱠᱮ, ᱛᱤᱱ ᱡᱚᱠᱷᱚᱱ ᱫᱨᱚᱯᱚᱫᱤ ᱢᱩᱨᱢᱩ ᱢᱮᱰᱟᱢ ᱜᱮ ᱨᱟᱥᱴᱨᱚᱯᱚᱛᱤ ᱦᱩᱫᱟᱹ ᱨᱮ ᱫᱩᱲᱩᱵ ᱟᱭ? ᱱᱚᱣᱟ ᱡᱤᱛᱟᱹᱣ ᱢᱟ, ᱡᱤᱛᱠᱟᱹᱨ ᱢᱟ ᱥᱤᱭᱳᱨ ᱠᱟᱱ ᱜᱮᱭᱟ, ᱠᱳᱱᱳ ᱫᱳᱢᱚᱛ ᱵᱟᱹᱱᱩᱜᱼᱟ, ᱫᱟᱲᱮᱜ ᱜᱮᱭᱟᱭ᱾ ᱯᱩᱨᱟᱹ ᱱᱩᱭᱟᱜ ᱦᱟᱨᱠᱮᱛ ᱥᱟᱥᱮᱛ ᱫᱩᱠ ᱫᱟᱸᱫᱤ ᱛᱤᱨᱞᱟᱹ ᱪᱮᱛᱟᱱ ᱨᱮ ᱟᱵᱚᱣᱟᱜ ᱫᱟᱭᱟ ᱫᱩᱞᱟᱹᱲ ᱫᱚ ᱡᱟᱹᱥᱛᱤ ᱜᱮ ᱛᱟᱦᱮᱱᱟ᱾ ᱠᱚᱲᱟ ᱠᱚ ᱡᱟᱦᱟᱸ ᱛᱤᱱᱟᱹᱜ ᱠᱚᱲᱟ ᱪᱮᱛᱟᱱ ᱨᱮ ᱢᱟᱭᱟ ᱢᱚᱢᱛᱟ ᱵᱟᱝ ᱛᱟᱦᱮᱱᱟ, ᱩᱱᱟᱹᱜ ᱱᱚᱣᱟ ᱥᱨᱤᱥᱴᱤ ᱥᱨᱤᱡᱚᱱ ᱢᱮᱱᱟᱜᱼᱟ, ᱡᱟᱹᱛᱤ ᱥᱟᱶᱛᱟ ᱟᱹᱨᱤ ᱨᱮ ᱢᱮᱱᱟᱜ ᱟᱠᱟᱫ, ᱠᱩᱲᱤ ᱪᱮᱛᱟᱱ ᱨᱮ, ᱛᱤᱨᱞᱟᱹ ᱪᱮᱛᱟᱱ ᱨᱮ ᱟᱵᱚᱣᱟᱜ ᱫᱟᱭᱟ ᱫᱩᱞᱟᱹᱲ ᱫᱚ, ᱦᱮᱸ, ᱟᱹᱰᱤ ᱰᱷᱮᱨ ᱜᱮ ᱛᱟᱦᱮᱱᱟ, ᱜᱚᱲᱚ ᱜᱚᱯᱚᱲᱚ ᱛᱟᱦᱮᱱ ᱜᱮᱭᱟ᱾ ᱚᱸᱰᱮ ᱫᱚ ᱢᱚᱱᱮ ᱫᱚ ᱤᱭᱟᱹ ᱜᱚᱫᱚᱜ ᱜᱮᱭᱟ, ᱠᱩᱰᱵᱩᱨ ᱜᱚᱫᱚᱜ ᱜᱮᱭᱟ, ᱡᱷᱩᱠᱟᱹᱣ ᱜᱚᱫᱚᱜ ᱜᱮᱭᱟ᱾ ᱚᱸᱰᱮ ᱫᱚ ᱡᱟᱦᱟᱸ ᱛᱤᱱᱟᱹᱜ ᱠᱮᱴᱮᱡ ᱢᱚᱱᱮ ᱛᱟᱦᱮᱱ ᱨᱮᱦᱚᱸ, ᱚᱸᱰᱮ ᱫᱚᱢ ᱞᱟᱹᱵᱤᱫ ᱜᱚᱫᱚᱜ ᱜᱮᱭᱟ᱾ ᱠᱩᱲᱤ ᱦᱚᱯᱚᱱᱟᱜ ᱤᱭᱟᱹ ᱪᱮᱛᱟᱱ ᱨᱮᱫᱚ ᱚᱱᱠᱟ ᱢᱤᱫᱴᱟᱝ ᱥᱤᱨᱡᱚᱱᱤᱭᱟᱹ ᱜᱮ ᱚᱱᱠᱟᱭ ᱢᱮᱱᱟᱜ ᱟᱠᱟᱫᱼᱟ, ᱚᱱᱟ ᱫᱚ ᱦᱩᱭᱩᱜ ᱜᱮᱭᱟ, ᱱᱩᱭ ᱢᱟ ᱡᱤᱛᱟᱹᱜ ᱜᱮᱭᱟᱭ᱾ ᱯᱷᱤᱯᱛᱷ ᱥᱤᱰᱩᱞ, ᱟᱵᱚ ᱟᱛᱳ ᱨᱮ ᱟᱵᱚᱣᱟᱜ ᱨᱟᱡᱽ, ᱱᱚᱣᱟ ᱟᱹᱰᱤ ᱢᱟᱨᱟᱝ ᱟᱹᱭᱫᱟᱹᱨᱤ ᱠᱟᱱᱟ᱾ ᱱᱤᱛ ᱫᱷᱟᱹᱵᱤᱡ ᱵᱚᱱ ᱧᱮᱞᱮᱜᱼᱟ ᱡᱮ ᱛᱷᱨᱤ ᱴᱟᱭᱟᱨ, ᱛᱨᱤᱥᱛᱚᱨᱤᱭᱚ ᱯᱚᱧᱪᱟᱭᱮᱛ ᱪᱩᱱᱟᱣ ᱦᱩᱭᱩᱜ ᱠᱟᱱᱟ, ᱜᱚᱴᱟ ᱥᱴᱮᱴ ᱨᱮ ᱦᱩᱭᱩᱜ ᱠᱟᱱᱟ᱾ ᱢᱮᱱᱠᱷᱟᱱ ᱵᱷᱟᱨᱚᱛ ᱫᱤᱥᱚᱢ ᱨᱮ 10ᱴᱤ ᱯᱚᱱᱚᱛ ᱢᱮᱱᱟᱜ ᱟᱠᱟᱫᱟ᱾ ᱚᱱᱟ 10ᱴᱤ ᱯᱚᱱᱚᱛ ᱨᱮ ᱱᱤᱛ ᱡᱟᱦᱟᱸ ᱨᱮ ᱯᱷᱤᱯᱛᱷ ᱥᱤᱰᱩᱞ ᱢᱮᱱᱟᱜᱼᱟ, ᱚᱸᱰᱮ ᱫᱚ ᱱᱚᱣᱟ ᱜᱨᱟᱢ ᱥᱚᱵᱷᱟ ᱱᱚᱣᱟ ᱯᱮᱥᱟ ᱠᱟᱹᱱᱩᱱ ᱞᱟᱹᱜᱩ ᱫᱚᱨᱠᱟᱨ᱾ ᱛᱮᱦᱮᱧ 96 ᱨᱮ ᱠᱟᱹᱱᱩᱱ ᱵᱮᱱᱟᱣ ᱟᱠᱟᱱᱟ᱾ ᱚᱱᱟ ᱢᱟᱲᱟᱝ ᱨᱮ 2000 ᱤᱧ ᱧᱮᱞ ᱞᱮᱫᱟ, ᱠᱮ ᱟᱨ ᱱᱟᱨᱟᱭᱚᱱᱚᱱ, ᱩᱱᱤ ᱟᱡᱟᱜ ᱥᱤᱜᱽᱱᱮᱪᱟᱨ ᱛᱮ ᱯᱚᱱᱚᱛ ᱨᱤᱱ ᱥᱤᱨᱟᱹ ᱢᱚᱱᱛᱨᱤ ᱠᱚ ᱧᱩᱛᱩᱢ ᱛᱮ ᱡᱚᱛᱚ ᱯᱚᱱᱚᱛ ᱨᱮ ᱱᱳᱴᱤᱯᱷᱤᱠᱮᱥᱚᱱ ᱮ ᱵᱷᱮᱡᱟ ᱞᱮᱫᱟ, ᱪᱤᱴᱷᱤ ᱯᱚᱛᱨᱚ, ᱚᱱᱟ ᱫᱚ ᱤᱧ ᱴᱷᱮᱱ ᱢᱮᱱᱟᱜᱼᱟ ᱠᱚᱯᱤ, ᱦᱮᱸ, ᱚᱱᱟᱧ ᱯᱚᱲᱦᱟᱣ ᱟᱠᱟᱫᱟ᱾ ᱩᱱᱤ ᱞᱟᱹᱭ ᱞᱮᱫᱟᱭ ᱡᱮ ᱯᱨᱚᱛᱮᱠ ᱟᱹᱛᱩ ᱨᱮ 15 ᱟᱜᱚᱥᱴ ᱨᱮ ᱜᱨᱟᱢ ᱥᱚᱵᱷᱟ ᱨᱮ ᱡᱷᱟᱱᱰᱟ ᱩᱛᱛᱳᱞᱚᱱᱚᱜ ᱢᱟ ᱟᱨ ᱨᱟᱥᱴᱨᱚ ᱜᱟᱱ ᱥᱟᱞᱟᱜ ᱛᱮ ᱥᱚᱢᱢᱟᱱᱚᱜ ᱢᱟ 15 ᱟᱜᱚᱥᱴ᱾ ᱯᱨᱚᱛᱮᱠ 26 ᱡᱟᱱᱩᱣᱟᱨᱤ ᱜᱚᱱᱚᱛᱚᱱᱛᱨᱚ ᱫᱤᱵᱚᱥ, ᱯᱮᱥᱟ ᱠᱟᱹᱱᱩᱱ ᱜᱨᱟᱢ ᱥᱚᱵᱷᱟ ᱨᱮ ᱟᱹᱛᱩ ᱢᱟᱹᱡᱷᱤ ᱢᱚᱬᱮ ᱦᱚᱲ ᱡᱷᱟᱱᱰᱟ ᱠᱚ ᱨᱟᱠᱟᱵ ᱢᱟ᱾ ᱱᱩᱱ ᱢᱟᱨᱟᱝᱟᱜ ᱢᱤᱫᱴᱟᱝ ᱥᱚᱱᱫᱮᱥ ᱛᱟᱦᱮᱸ ᱠᱟᱱᱟ ᱡᱮ ᱜᱨᱟᱢ ᱥᱚᱵᱷᱟ ᱫᱤᱵᱚᱥ ᱦᱚᱸ ᱱᱚᱣᱟ 24 ᱰᱤᱥᱮᱢᱵᱚᱨ, ᱚᱱᱟ ᱦᱚᱸ ᱜᱨᱟᱢ ᱥᱚᱵᱷᱟ ᱫᱤᱵᱚᱥ ᱢᱟᱱᱟᱜ ᱢᱟ᱾ 24 ᱰᱤᱥᱮᱢᱵᱚᱨ ᱫᱚ ᱜᱨᱟᱢ ᱥᱚᱵᱷᱟ ᱫᱤᱵᱚᱥ, ᱚᱱᱟᱨᱮ ᱚᱞ ᱟᱠᱟᱱᱟ᱾ ᱱᱚᱣᱟ ᱵᱚ ᱩᱭᱦᱟᱹᱨ ᱦᱚᱪᱚᱭᱟ, ᱡᱚᱠᱷᱚᱱ ᱜᱮ ᱫᱨᱳᱯᱚᱫᱤ ᱢᱩᱨᱢᱩ ᱫᱟᱲᱮᱜᱼᱟᱭ, ᱫᱟᱲᱮᱜ ᱜᱮᱭᱟᱭ, ᱡᱤᱛᱠᱟᱹᱨᱚᱜ ᱜᱮᱭᱟᱭ, ᱯᱩᱨᱟᱹ ᱵᱷᱟᱨᱚᱛ ᱫᱤᱥᱚᱢ ᱨᱮ ᱟᱞᱮ ᱢᱤᱫᱴᱟᱝ ᱫᱚᱨᱵᱟᱨ ᱞᱮ ᱵᱮᱱᱟᱣ ᱟᱠᱟᱫᱟ᱾ ᱵᱷᱟᱨᱚᱛ ᱫᱤᱥᱚᱢ ᱨᱮᱱ ᱴᱳᱴᱟᱞ ᱯᱨᱚᱛᱤᱱᱤᱫᱷᱤ ᱞᱮ ᱵᱮᱱᱟᱣ ᱟᱠᱟᱫᱼᱟ᱾ ᱢᱮᱢᱳᱨᱟᱱᱰᱟᱢ ᱮᱢᱚᱜ ᱱᱤᱭᱟᱹ ᱫᱷᱟᱣ ᱞᱮ ᱪᱟᱞᱟᱣ ᱞᱮᱱᱟ᱾ ᱵᱚᱨᱛᱚᱢᱟᱱ ᱡᱟᱦᱟᱸᱭ ᱨᱟᱢᱱᱟᱛᱷ ᱠᱳᱵᱤᱱᱫ ᱠᱟᱱᱟᱭ, ᱱᱩᱭ ᱨᱟᱥᱴᱨᱚᱯᱚᱛᱤ ᱴᱷᱮᱱ ᱥᱚᱢᱚᱭ ᱵᱟᱝ ᱠᱩᱲᱟᱹᱣ ᱞᱮᱱᱟ, ᱵᱟᱞᱮ ᱧᱟᱯᱟᱢ ᱞᱮᱱᱟ᱾ ᱢᱮᱢᱳᱨᱟᱱᱰᱟᱢ ᱫᱚ ᱚᱞ ᱡᱩᱛ ᱟᱠᱟᱱᱟ᱾ ᱯᱩᱨᱟᱹ ᱵᱷᱟᱨᱚᱛ ᱵᱚᱨᱥᱚ ᱨᱤᱱ ᱞᱮᱝᱜᱩᱭᱮᱡᱽ, ᱠᱟᱞᱪᱟᱨ, ᱫᱷᱚᱨᱚᱢ, ᱯᱷᱤᱯᱛᱷ ᱥᱤᱰᱩᱞ, ᱥᱤᱠᱥᱛᱷ ᱥᱤᱰᱩᱞ, ᱦᱮᱸ, ᱯᱮᱥᱟ ᱠᱟᱹᱱᱩᱱ, ᱯᱷᱚᱨᱮᱥᱴ ᱮᱠᱴ, ᱦᱮᱸ, ᱤᱱᱟᱹ ᱠᱷᱚᱱ ᱴᱨᱟᱭᱵᱮᱞ ᱠᱟᱥᱴᱚᱢᱟᱨᱤ ᱞᱚ, ᱦᱮᱸ, ᱯᱚᱨᱚᱵᱽ ᱯᱩᱱᱟᱹᱭ, ᱱᱚᱣᱟ ᱡᱮᱛᱮᱭᱟᱜ, ᱮᱵᱚᱝ ᱵᱤᱥᱥᱚ ᱟᱹᱫᱤᱵᱟᱹᱥᱤ ᱫᱤᱵᱚᱥ, 9 ᱟᱜᱚᱥᱴ ᱨᱮ ᱵᱤᱥᱥᱚ ᱟᱹᱫᱤᱵᱟᱹᱥᱤ ᱫᱤᱵᱚᱥ, ᱱᱚᱣᱟ ᱠᱚ ᱪᱮᱫ ᱞᱮᱠᱟ ᱢᱟᱱᱟᱜᱼᱟ, ᱦᱮᱸ, ᱢᱟᱱᱮ ᱤᱭᱩᱱᱮᱥᱠᱳ ᱰᱤᱠᱞᱮᱭᱟᱨ ᱟᱠᱟᱫᱟᱭ ᱤᱱᱰᱤᱡᱤᱱᱟᱥ ᱞᱮᱝᱜᱩᱭᱮᱡᱽ ᱰᱤᱠᱮᱰᱥ, ᱢᱟᱱᱮ 2023 ᱠᱷᱚᱱ 2032 ᱫᱷᱟᱹᱵᱤᱡ, ᱱᱚᱣᱟ ᱢᱟᱱᱮ 10 ᱵᱚᱪᱷᱚᱨ ᱨᱮᱭᱟᱜ ᱱᱚᱣᱟ ᱤᱱᱰᱤᱡᱤᱱᱟᱥ ᱞᱮᱝᱜᱩᱭᱮᱡᱽ ᱫᱤᱵᱚᱥ ᱮ ᱢᱟᱱᱟᱣ ᱟᱠᱟᱫᱼᱟ᱾ ᱱᱚᱣᱟ ᱱᱟᱜ ᱥᱟᱯᱲᱟᱣ ᱪᱟᱞᱟᱜ ᱠᱟᱱᱟ᱾ ᱟᱹᱰᱤ ᱜᱟᱱ ᱟᱸᱥ ᱢᱮᱱᱟᱜᱼᱟ᱾ ᱟᱫᱚ ᱱᱩᱠᱤᱱ ᱡᱚᱠᱷᱚᱡ ᱨᱟᱥᱴᱨᱚᱯᱚᱛᱤ ᱠᱤᱱ ᱵᱮᱱᱟᱜᱼᱟ, ᱟᱞᱮ ᱯᱩᱨᱟᱹ ᱵᱷᱟᱨᱚᱛ ᱨᱤᱱ ᱟᱹᱫᱤᱵᱟᱹᱥᱤ ᱞᱤᱧ ᱦᱚᱦᱚ ᱟᱠᱚᱣᱟ ᱫᱚᱨᱵᱟᱨ ᱯᱟᱦᱴᱟ ᱠᱷᱚᱡᱟᱜ ᱡᱮ ᱫᱮᱞᱟ ᱵᱚ, ᱟᱵᱚ ᱵᱚ ᱫᱟᱨᱟᱢ ᱫᱟᱜ ᱮᱭᱟ, ᱫᱮᱞᱟ ᱵᱚ ᱢᱟᱹᱱ ᱥᱚᱢᱢᱟᱱᱮᱭᱟ ᱟᱨ ᱢᱤᱫᱴᱟᱝ ᱢᱮᱢᱳᱨᱟᱱᱰᱟᱢ ᱵᱚᱱ ᱮᱢᱟᱭᱟ᱾ ᱟᱡ ᱥᱚᱯᱚᱛ ᱜᱨᱚᱦᱚᱱ ᱛᱟᱭᱚᱢ ᱠᱷᱟᱡ ᱜᱮ ᱫᱤᱞᱞᱤ ᱪᱚᱞᱚ ᱠᱟᱨᱡᱚᱠᱨᱚᱢ ᱚᱱᱟ ᱴᱷᱟᱹᱣᱠᱟᱹ ᱨᱮᱭᱟᱜ, ᱚᱱᱟ ᱱᱟᱦᱟᱜ ᱞᱮ ᱴᱷᱟᱹᱣᱠᱟᱹᱭᱮᱜᱼᱟ᱾ 8 ᱱᱚᱣᱟ ᱡᱩᱞᱟᱭ ᱱᱚᱣᱟ ᱠᱳᱞᱠᱟᱛᱟ ᱨᱮ ᱯᱨᱮᱥ ᱠᱞᱟᱵᱽ ᱨᱮᱞᱮ ᱧᱟᱯᱟᱢ ᱠᱟᱱᱟ᱾ ᱟᱨ ᱥᱚᱯᱚᱛ ᱜᱨᱚᱦᱚᱱ ᱛᱟᱭᱚᱢ ᱠᱷᱟᱱ ᱜᱮ ᱫᱤᱞᱞᱤ ᱪᱚᱞᱚ ᱠᱟᱨᱡᱚᱠᱨᱚᱢ, ᱫᱤᱞᱞᱤ ᱵᱚ ᱫᱮᱞᱟᱵᱚ, ᱫᱤᱞᱞᱤ ᱵᱚ ᱪᱟᱞᱟᱜᱼᱟ, ᱴᱟᱢᱟᱠ ᱵᱚ ᱜᱩᱰᱜᱩᱰᱟᱹᱣᱟ, ᱟᱨ ᱟᱵᱚ ᱟᱹᱫᱤᱵᱟᱹᱥᱤᱭᱟᱜ ᱩᱯᱚᱥᱛᱷᱤᱛᱤ ᱵᱚᱱ ᱫᱚᱨᱡᱟ᱾ ᱱᱚᱣᱟ ᱢᱤᱫᱴᱟᱝ ᱩᱭᱦᱟᱹᱨᱚᱜ ᱠᱟᱱᱟ, ᱱᱚᱣᱟ ᱯᱞᱟᱱ ᱟᱨ ᱯᱨᱚᱥᱛᱟᱵ ᱫᱚ ᱯᱟᱨᱤᱛᱚᱜᱼᱟ 8 ᱟᱜᱚᱥᱴ ᱠᱳᱞᱠᱟᱛᱟ ᱨᱮᱜᱮ᱾ ᱮᱠᱟᱞ, ᱮᱠᱟᱞ᱾ ᱱᱚᱜᱼᱚᱭ ᱱᱚᱣᱟ ᱵᱷᱤᱛᱤᱨ ᱨᱮ ᱟᱢ ᱱᱤᱭᱟᱹ ᱫᱷᱟᱣᱟᱜ ᱡᱟᱦᱟᱸ ᱟᱹᱫᱤᱵᱟᱹᱥᱤ ᱫᱤᱵᱚᱥ ᱢᱮᱱᱟᱜ ᱟᱠᱟᱫ, ᱟᱹᱫᱤᱵᱟᱹᱥᱤ ᱢᱟᱦᱟ ᱢᱮᱱᱟᱜ ᱟᱠᱟᱫ, ᱱᱚᱣᱟ ᱡᱩᱫᱤ ᱧᱮᱞ ᱦᱩᱭᱩᱜ ᱠᱷᱟᱱ ᱫᱚ ᱟᱹᱰᱤ ᱢᱟᱨᱟᱝ ᱱᱟᱜᱟᱢ ᱟᱱᱟᱜ ᱦᱩᱭᱩᱜᱼᱟ ᱵᱷᱟᱨᱚᱛ ᱫᱤᱥᱚᱢ ᱞᱟᱹᱜᱤᱫ, ᱟᱨ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱩᱱᱠᱩ ᱞᱟᱹᱜᱤᱫ ᱦᱚᱸ ᱢᱤᱫᱴᱟᱝ ᱟᱹᱰᱤ ᱢᱟᱨᱟᱝ ᱱᱟᱜᱟᱢ ᱟᱱᱟᱜ ᱱᱤᱭᱟᱹ ᱫᱷᱟᱣ ᱟᱹᱫᱤᱵᱟᱹᱥᱤ ᱫᱤᱵᱚᱥ ᱦᱩᱭᱩᱜᱼᱟ᱾ ᱱᱚᱣᱟᱛᱮ ᱧᱮᱞᱚᱜ ᱠᱷᱟᱱ ᱫᱚ ᱟᱹᱰᱤ ᱢᱟᱨᱟᱝ ᱦᱩᱫᱟᱹ ᱨᱮ, ᱢᱮᱱᱫᱚ ᱯᱩᱭᱞᱩ ᱡᱟᱦᱟᱸᱭ ᱵᱷᱟᱨᱚᱛ ᱫᱤᱥᱚᱢ ᱨᱤᱱᱤᱡ ᱱᱟᱜᱚᱨᱤᱠ ᱦᱩᱭᱩᱜᱼᱟᱭ, ᱩᱱᱤ ᱫᱚ ᱟᱹᱫᱤᱵᱟᱹᱥᱤ ᱦᱩᱭᱩᱜᱼᱟ᱾ ᱡᱟᱦᱟᱸ ᱠᱚ ᱢᱮᱱᱟ, ᱢᱤᱫ ᱦᱤᱥᱟᱹᱵ ᱛᱮ ᱟᱵᱚ ᱜᱮ ᱡᱷᱚᱛᱚ ᱠᱷᱚᱱ ᱯᱩᱭᱞᱩ ᱠᱷᱚᱱ ᱢᱮᱱᱟᱜ ᱵᱚᱱᱟ, ᱟᱵᱚ ᱜᱮ ᱱᱚᱰᱮ ᱨᱮᱱ ᱫᱚ ᱤᱛᱟᱹ ᱦᱩᱲᱩ ᱠᱟᱱᱟ ᱵᱚᱱ, ᱡᱟᱦᱟᱸ ᱞᱮᱠᱟ ᱜᱚᱢᱠᱮ ᱟᱢᱮᱢ ᱢᱮᱱ ᱥᱚᱫᱚᱨᱮᱫ ᱛᱟᱦᱮᱸᱫ, ᱱᱚᱣᱟ ᱦᱩᱭᱩᱜᱼᱟ᱾ ᱚᱱᱟ ᱥᱟᱶ ᱥᱟᱶᱛᱮ ᱢᱤᱫᱴᱟᱝ ᱢᱟᱨᱟᱝᱟᱜ ᱱᱚᱣᱟ ᱵᱷᱤᱛᱤᱨ ᱨᱮ ᱩᱭᱦᱟᱹᱨ ᱦᱚᱸ ᱱᱚᱣᱟ ᱞᱟᱹᱠᱛᱤᱜ ᱠᱟᱱᱟ, ᱥᱟᱱᱟᱢ ᱦᱚᱲ ᱪᱮᱫ ᱞᱮᱠᱟᱨᱮ ᱱᱚᱣᱟ ᱡᱩᱫᱤ ᱵᱚᱱ ᱢᱮᱱᱠᱷᱟᱱ ᱫᱚ, ᱱᱚᱣᱟ ᱥᱟᱱᱟᱢᱟᱜ ᱠᱟᱛᱷᱟ ᱠᱚ ᱥᱮᱴᱮᱨ ᱨᱮᱱᱟᱜ ᱢᱤᱫᱴᱟᱝ ᱠᱟᱛᱷᱟ ᱢᱮᱱᱟᱜᱼᱟ᱾ ᱚᱱᱟ ᱥᱟᱶᱛᱮ ᱟᱨᱦᱚᱸ ᱫᱚᱥᱟᱨ ᱠᱟᱛᱷᱟ ᱢᱮᱱᱟᱜᱼᱟ, ᱱᱚᱣᱟ ᱠᱚ ᱵᱟᱝ ᱦᱩᱭ ᱞᱮᱠᱷᱟᱱ ᱪᱮᱫ ᱦᱩᱭᱩᱜᱼᱟ, ᱪᱮᱫ ᱵᱟᱝᱟ, ᱦᱚᱲ ᱠᱚᱣᱟᱜ ᱢᱚᱱᱮ ᱨᱮ ᱟᱹᱰᱤ ᱜᱟᱱ ᱠᱩᱠᱞᱤ ᱛᱟᱦᱮᱱ ᱠᱟᱱᱟ ᱱᱤᱛᱚᱜ ᱫᱷᱟᱹᱵᱤᱡ ᱛᱮ᱾ ᱟᱨ ᱢᱤᱫᱴᱟᱝ ᱡᱩᱫᱤ ᱧᱮᱞ ᱦᱩᱭᱩᱜ ᱠᱷᱟᱱ ᱫᱚ ᱨᱟᱥᱴᱨᱚᱯᱚᱛᱤ ᱴᱷᱮᱱ ᱥᱚᱡᱷᱮ ᱫᱟᱲᱮ ᱵᱟᱹᱱᱩᱜ ᱟᱠᱟᱫᱼᱟ᱾ ᱛᱚ ᱱᱚᱣᱟ ᱠᱚ ᱪᱮᱫ ᱞᱮᱠᱟ ᱦᱤᱥᱟᱹᱵ ᱛᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱦᱚᱲ, ᱩᱱᱠᱩ ᱪᱮᱠᱟ ᱛᱮᱠᱚ ᱵᱩᱡᱷᱟᱹᱣᱟ, ᱟᱨ ᱱᱚᱣᱟ ᱠᱟᱛᱷᱟ ᱵᱩᱡᱷᱟᱹᱣ ᱛᱩᱞᱩᱡ ᱛᱮ ᱚᱠᱟ ᱰᱟᱦᱟᱨ ᱛᱮ ᱪᱟᱞᱟᱣ ᱦᱩᱭᱩᱜᱼᱟ, ᱚᱱᱟ ᱠᱚ ᱟᱯᱱᱟᱨᱟ? ᱵᱟᱝ, ᱵᱟᱝ, ᱦᱚᱲ ᱠᱚᱱᱯᱷᱤᱭᱩᱡᱚᱱ ᱨᱮ ᱢᱮᱱᱟᱜ ᱠᱚᱣᱟ᱾ ᱤᱧᱟᱹᱜ ᱫᱚ ᱱᱚᱜᱼᱚᱭ ᱤᱧ ᱥᱩᱨ ᱨᱮ ᱱᱚᱜᱼᱚᱭ ᱥᱚᱝᱵᱤᱫᱷᱟᱱ ᱢᱮᱱᱟᱜᱼᱟ, ᱱᱚᱣᱟ ᱫᱚ ᱠᱚᱱᱥᱴᱤᱴᱤᱭᱩᱥᱚᱱ ᱚᱯᱷ ᱤᱱᱰᱤᱭᱟ, ᱵᱷᱟᱨᱚᱛ ᱨᱮᱭᱟᱜ ᱥᱚᱝᱵᱤᱫᱷᱟᱱ ᱱᱚᱜᱼᱚᱭ ᱤᱧ ᱴᱷᱮᱱ ᱢᱮᱱᱟᱜᱼᱟ᱾ ᱱᱚᱣᱟ ᱨᱮ ᱤᱧᱟᱹᱜ ᱥᱴᱟᱰᱤ ᱢᱮᱱᱟᱜᱼᱟ, ᱛᱤᱱᱟᱹᱜ ᱫᱷᱟᱨᱟ, ᱛᱤᱱᱟᱹᱜ ᱯᱟᱨᱟ, ᱨᱟᱡᱽᱡᱚᱯᱟᱞᱟᱜ ᱪᱮᱫ ᱚᱫᱷᱤᱠᱟᱨ, ᱨᱟᱥᱴᱨᱚᱯᱚᱛᱤᱭᱟᱜ ᱪᱮᱫ ᱚᱫᱷᱤᱠᱟᱨ, ᱡᱮᱛᱮᱭᱟᱜ ᱢᱮᱱᱟᱜᱼᱟ᱾ ᱥᱚᱵ ᱥᱚᱢᱚᱭ ᱤᱧᱟᱹᱜ ᱴᱮᱵᱤᱞ ᱨᱮ ᱛᱟᱦᱮᱱᱟ, ᱚᱞ ᱛᱚᱞᱟᱹᱧ, ᱠᱟᱛᱷᱟᱭᱟᱹᱧ, ᱢᱮᱱᱠᱷᱟᱱ ᱵᱤᱫᱷᱤ ᱵᱤᱫᱷᱟᱱ ᱡᱚᱛᱚ ᱮᱠᱴ ᱯᱷᱮᱠᱴ ᱤᱧᱟᱹᱜ ᱱᱚᱣᱟ ᱥᱤᱴᱤᱝ ᱨᱩᱢ ᱨᱮᱜᱮ ᱱᱚᱰᱮ ᱢᱮᱱᱟᱜᱼᱟ᱾ ᱟᱜᱚᱞ ᱵᱚᱜᱚᱞ ᱫᱟᱭᱟ ᱵᱟᱭᱟ ᱱᱚᱰᱮ ᱜᱮ ᱞᱟᱭᱵᱨᱮᱨᱤ ᱨᱮ ᱢᱮᱱᱟᱜᱼᱟ᱾ ᱡᱚᱠᱷᱚᱱ ᱜᱮ ᱜᱟᱞᱢᱟᱨᱟᱣ ᱜᱟᱞᱢᱟᱨᱟᱣ ᱛᱮ ᱦᱩᱭᱩᱜᱼᱟ, ᱚᱱᱟ ᱨᱤᱯᱷᱟᱨᱮᱱᱥ ᱤᱧ ᱚᱰᱚᱠ ᱜᱚᱫ ᱠᱟᱜᱼᱟ᱾ ᱯᱮᱥᱟ ᱠᱟᱹᱱᱩᱱ ᱪᱮᱫ ᱠᱟᱱᱟ, ᱱᱚᱣᱟ ᱴᱮᱵᱤᱞ ᱨᱮᱜᱮ ᱢᱮᱱᱟᱜᱼᱟ᱾ CNT act ᱪᱮᱫ ᱠᱟᱱᱟ, ᱱᱚᱣᱟ ᱴᱮᱵᱤᱞ ᱨᱮᱜᱮ ᱢᱮᱱᱟᱜᱼᱟ᱾ ᱡᱮᱛᱮᱭᱟᱜ ᱟᱹᱞᱤᱧ ᱴᱷᱮᱱ ᱢᱮᱱᱟᱜᱼᱟ᱾ ᱨᱟᱥᱴᱨᱚᱯᱚᱛᱤᱭᱟᱜ ᱚᱫᱷᱤᱠᱟᱨ ᱱᱩᱱᱟᱹᱜ ᱢᱮᱱᱟᱜᱼᱟ, ᱱᱩᱱᱟᱹᱜ ᱢᱮᱱᱟᱜᱼᱟ ᱡᱮ ᱡᱚᱠᱷᱚᱱ ᱧᱮᱞᱟᱭ ᱡᱮ ᱯᱟᱨᱞᱟᱢᱮᱱᱴ ᱨᱮ ᱵᱤᱞ ᱯᱟᱥ ᱮᱱᱟ ᱟᱨ ᱢᱮᱡᱚᱨᱤᱴᱤ ᱜᱚᱨᱢᱮᱱᱴ ᱵᱤᱞ ᱮ ᱯᱟᱥ ᱠᱮᱜᱼᱟ ᱟᱨ ᱚᱯᱳᱡᱤᱥᱚᱱ ᱠᱚ ᱟᱯᱚᱛᱛᱤᱭᱮᱜᱼᱟ ᱡᱮ ᱱᱚᱣᱟ ᱫᱚ ᱵᱤᱞ ᱫᱚ ᱯᱩᱱᱚᱨᱵᱤᱪᱟᱨᱚᱜ ᱢᱟ ᱟᱨ ᱱᱚᱣᱟ ᱫᱚ ᱟᱞᱚ ᱞᱟᱹᱜᱩᱜ ᱢᱟ᱾ ᱱᱚᱰᱮ ᱢᱤᱫᱴᱮᱡ ᱧᱮᱞ ᱵᱤᱱ, ᱢᱤᱫᱴᱮᱡ ᱛᱤᱱ ᱢᱟᱨᱟᱝ ᱫᱟᱲᱮ ᱠᱟᱱᱟ᱾ ᱱᱚᱰᱮ 2014 ᱟᱨ 2019 ᱠᱷᱚᱱ ᱵᱤᱡᱮᱯᱤ ᱯᱟᱦᱴᱟ ᱨᱚᱜᱷᱩᱵᱚᱨ ᱫᱟᱥ ᱥᱚᱨᱠᱟᱨ ᱨᱮ CNT act, SP act ᱱᱚᱣᱟ ᱥᱚᱝᱥᱳᱫᱷᱚᱱ ᱞᱮᱫᱟᱭ᱾ ᱟᱱᱚᱱ ᱯᱷᱟᱱᱚᱱ ᱨᱮ 2 ᱢᱤᱱᱤᱴ ᱵᱷᱤᱛᱨᱤ ᱨᱮ ᱱᱚᱣᱟ ᱵᱟᱱᱟᱨ ᱮᱠᱴ, ᱱᱚᱣᱟ ᱵᱤᱨᱳᱫᱷ ᱛᱩᱞᱩᱡ ᱢᱮᱡᱚᱨᱤᱴᱤ ᱜᱚᱨᱢᱮᱱᱴ ᱱᱩᱭ ᱯᱟᱥ ᱠᱮᱫᱟᱭ᱾ ᱢᱮᱱᱠᱷᱟᱱ ᱡᱚᱠᱷᱚᱱ ᱫᱤᱞᱞᱤ ᱵᱷᱮᱡᱟᱭᱮᱱᱟ, ᱩᱱ ᱡᱚᱠᱷᱚᱡ ᱫᱚ ᱱᱩᱭ ᱨᱟᱡᱽᱡᱚᱯᱟᱞ ᱦᱚᱛᱮ ᱛᱮᱜᱮ ᱫᱤᱞᱞᱤ ᱵᱷᱮᱡᱟᱭᱮᱱᱟ ᱟᱨ ᱨᱟᱥᱴᱨᱚᱯᱚᱛᱤ ᱴᱷᱮᱡ ᱱᱚᱣᱟ ᱫᱚ ᱟᱯᱚᱥ ᱨᱩᱣᱟᱹᱲᱮᱱᱟ᱾ ᱱᱩᱱᱟᱹᱜ ᱫᱟᱲᱮ ᱢᱮᱱᱟᱜᱼᱟ᱾ ᱪᱮᱫ ᱞᱮᱠᱟ ᱨᱮᱠᱚ ᱢᱮᱱᱮᱜᱼᱟ ᱡᱮ ᱨᱟᱥᱴᱨᱚᱯᱚᱛᱤᱭᱟᱜ ᱫᱟᱲᱮ ᱵᱟᱝ ᱛᱟᱱ ᱵᱟᱹᱱᱩᱜᱼᱟ? ᱵᱟᱝ, ᱟᱹᱰᱤ ᱫᱟᱲᱮ ᱥᱩᱨᱮᱥ ᱥᱤᱝ ᱢᱮᱱᱟᱜᱼᱟ᱾ ᱵᱮᱥᱨᱟ ᱜᱚᱢᱠᱮ, ᱱᱚᱣᱟ ᱫᱚ ᱥᱚᱡᱷᱮ ᱫᱟᱲᱮ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱢᱮᱱᱫᱚ ᱨᱟᱥᱴᱨᱚᱯᱚᱛᱤ ᱴᱷᱮᱱ ᱛᱤᱱ ᱡᱚᱠᱷᱚᱱ ᱥᱮᱴᱮᱨᱚᱜᱼᱟ, ᱤᱱᱟᱹ ᱠᱷᱟᱱ ᱦᱩᱭᱩᱜᱼᱟ᱾ ᱢᱮᱱᱠᱷᱟᱱ ᱥᱚᱡᱷᱮ ᱤᱱᱴᱟᱨᱯᱷᱮᱭᱟᱨ ᱨᱮᱱᱟᱜ ᱫᱟᱲᱮ ᱨᱮᱱᱟᱜ ᱠᱟᱛᱷᱟ, ᱱᱚᱣᱟ ᱤᱫᱤ ᱠᱟᱛᱮ ᱦᱚᱸ ᱠᱟᱹᱡ ᱫᱚᱦᱟ ᱵᱚᱦᱟ ᱢᱮᱱᱟᱜ ᱟᱠᱟᱫᱼᱟ᱾ ᱵᱟᱝᱟ, ᱢᱮᱱᱟᱜᱼᱟ, ᱢᱮᱱᱟᱜᱼᱟ, ᱥᱚᱡᱷᱮ ᱦᱚᱸ ᱢᱮᱱᱟᱜᱼᱟ᱾ ᱡᱮᱢᱚᱱ ᱡᱟᱦᱟᱸ ᱨᱟᱡᱽᱡᱚ ᱨᱮ ᱡᱩᱫᱤ ᱨᱟᱥᱴᱨᱚᱯᱚᱛᱤ ᱥᱟᱥᱚᱱ ᱞᱟᱹᱜᱩᱜᱼᱟ, ᱞᱚ ᱮᱱᱰ ᱚᱨᱰᱟᱨ ᱯᱨᱚᱵᱞᱮᱢᱚᱜᱼᱟ᱾ ᱮᱠᱟᱞ, ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ ᱡᱮ ᱢᱮᱡᱚᱨᱤᱴᱤ ᱜᱚᱵᱷᱚᱨᱱᱢᱮᱱᱴ ᱡᱩᱫᱤ ᱛᱟᱦᱮᱱ ᱛᱩᱞᱩᱡ ᱚᱸᱰᱮ ᱞᱚ ᱮᱱᱰ ᱚᱨᱰᱟᱨ ᱯᱨᱚᱵᱞᱮᱢ ᱮᱱᱟ, ᱫᱟᱝᱜᱟ ᱮᱱᱟ, ᱯᱷᱟᱥᱟᱫ ᱮᱱᱟ, ᱚᱸᱰᱮ ᱡᱟᱱᱢᱟᱞ ᱨᱮᱭᱟᱜ ᱥᱩᱨᱚᱠᱪᱷᱟ ᱵᱟᱹᱱᱩᱜᱼᱟ, ᱛᱟᱦᱚᱞᱮ ᱨᱟᱡᱽᱡᱚᱯᱟᱞᱟᱜ ᱚᱱᱩᱥᱚᱝᱥᱟ ᱛᱮ ᱨᱟᱥᱴᱨᱚᱯᱚᱛᱤ ᱵᱤᱱᱟᱹ ᱯᱟᱨᱞᱟᱢᱮᱱᱴ ᱠᱟᱹᱱᱩᱱ ᱵᱮᱱᱟᱣ ᱛᱮ ᱨᱟᱥᱴᱨᱚᱯᱚᱛᱤ ᱩᱱᱤ ᱚᱱᱩᱥᱚᱝᱥᱟ ᱛᱮ ᱚᱱᱟ ᱨᱟᱡᱽᱡᱚ ᱨᱮ ᱨᱟᱥᱴᱨᱚᱯᱚᱛᱤ ᱥᱟᱥᱚᱱ ᱞᱟᱹᱜᱩᱜᱼᱟ᱾ ᱥᱚᱡᱷᱮ ᱫᱟᱲᱮ ᱢᱮᱱᱟᱜᱼᱟ᱾ ᱱᱚᱣᱟ ᱥᱴᱟᱰᱤᱭᱟᱠᱚ, ᱵᱟᱲᱟᱭᱟᱠᱚ ᱛᱚᱵᱮ ᱛᱚ᱾ ᱦᱚᱲ ᱠᱚ ᱞᱟᱹᱭᱟ ᱨᱚᱵᱚᱨ ᱥᱴᱟᱢᱯ, ᱟᱹᱰᱤ ᱜᱟᱞᱟᱛ ᱠᱟᱛᱷᱟ ᱠᱟᱱᱟ᱾ ᱤᱧ ᱱᱚᱣᱟᱧ ᱟᱞᱳᱪᱚᱱᱟᱭᱮᱫᱟ᱾ ᱛᱮᱦᱮᱧ ᱱᱩᱭ ᱡᱟᱦᱟᱸᱭ, ᱢᱟᱱᱮ ᱤᱭᱩᱯᱤ ᱨᱮᱱ ᱠᱮᱱᱰᱤᱰᱮᱴ ᱡᱚᱥᱣᱚᱱᱛ ᱥᱤᱱᱦᱟᱭ ᱞᱟᱹᱭ ᱟᱠᱟᱫᱼᱟ ᱡᱮ ᱢᱟᱹᱱ ᱫᱨᱳᱯᱚᱫᱤ ᱢᱩᱨᱢᱩ ᱫᱚ ᱰᱟᱭᱨᱮᱠᱴ ᱥᱚᱡᱷᱮ ᱢᱮᱱ ᱟᱠᱟᱫ, ᱱᱚᱣᱟᱧ ᱠᱚᱱᱰᱮᱢᱮᱜᱼᱟ, ᱱᱚᱣᱟᱧ ᱱᱤᱱᱫᱟᱹᱭᱮᱜᱼᱟ᱾ ᱛᱮ ᱟᱹᱫᱤᱵᱟᱹᱥᱤ ᱞᱮ ᱨᱟᱥᱴᱨᱚᱯᱚᱛᱤ ᱠᱟᱱ ᱠᱷᱟᱱ ᱟᱢ ᱫᱚ ᱨᱚᱵᱚᱨ ᱥᱴᱟᱢᱯ ᱢᱮᱱᱮᱜᱼᱟ᱾ ᱟᱨ ᱡᱚᱛᱚ ᱡᱟᱹᱛᱤ ᱨᱤᱱ ᱵᱟᱝᱜᱟᱞ ᱠᱷᱚᱡᱟᱜ, ᱵᱤᱦᱟᱨ ᱠᱷᱚᱡᱟᱜ, ᱦᱮᱸ, ᱯᱟᱧᱡᱟᱵᱽ ᱠᱷᱚᱱᱟᱜ, ᱡᱮᱛᱮ ᱥᱴᱮᱴ ᱠᱷᱚᱡᱟᱜ ᱱᱚᱣᱟ ᱫᱟᱣ ᱯᱮ ᱧᱟᱢ ᱞᱮᱫᱟ, ᱩᱱ ᱫᱚ ᱟᱯᱮ ᱫᱚ ᱟᱞᱮ ᱟᱹᱫᱤᱵᱟᱹᱥᱤ ᱫᱚ ᱚᱠᱟ ᱞᱮᱠᱟ? ᱩᱱ ᱫᱚ ᱟᱵᱚ ᱟᱹᱫᱤᱵᱟᱹᱥᱤ ᱜᱮ ᱨᱚᱵᱚᱨ ᱥᱴᱟᱢᱯ ᱠᱚ ᱢᱚᱱᱮ ᱞᱮᱫ ᱵᱚᱱᱟ᱾ ᱚᱱᱟ ᱢᱟᱱᱥᱤᱠᱛᱟ ᱢᱮᱱᱟᱜᱼᱟ, ᱚᱱᱟ ᱢᱮᱱᱴᱟᱞᱤᱴᱤ ᱩᱭᱦᱟᱹᱨ ᱢᱮᱱᱟᱜᱼᱟ, ᱚᱱᱟ ᱢᱮᱱᱴᱟᱞᱤᱴᱤ ᱫᱚ ᱪᱟᱵᱟ ᱫᱚᱨᱠᱟᱨ ᱠᱟᱱᱟ᱾ ᱩᱱ ᱢᱟᱨᱟᱝ ᱜᱚᱨᱤᱢᱟᱯᱩᱨᱱᱚ ᱢᱤᱫᱴᱟᱝ ᱢᱟᱹᱱ ᱥᱚᱢᱢᱟᱱ ᱨᱮᱭᱟᱜ ᱯᱚᱫᱽ ᱠᱟᱱᱟ ᱨᱟᱥᱴᱨᱚᱯᱚᱛᱤ ᱯᱚᱫᱽ᱾ ᱟᱨ ᱧᱩᱛᱩᱢ ᱟᱛᱮ ᱞᱟᱹᱭ ᱠᱮᱜᱼᱟᱭ ᱱᱩᱭ ᱠᱮᱱᱰᱤᱰᱮᱴ ᱡᱮ ᱫᱨᱳᱯᱚᱫᱤ ᱢᱩᱨᱢᱩ ᱫᱚ ᱨᱚᱵᱚᱨ ᱥᱴᱟᱢᱯ ᱥᱟᱵᱤᱛ ᱦᱳᱜᱟ᱾ ᱱᱚᱣᱟ ᱢᱟ ᱟᱹᱰᱤ ᱜᱟᱞᱟᱛ ᱠᱟᱛᱷᱟ ᱠᱟᱱᱟ᱾ ᱟᱢ ᱟᱹᱫᱤᱵᱟᱹᱥᱤ ᱧᱮᱞᱛᱮ ᱯᱟᱹᱦᱤᱞ ᱟᱹᱫᱤᱵᱟᱹᱥᱤ ᱡᱚᱝᱞᱤ ᱠᱚ ᱢᱮᱛᱟ ᱵᱚᱱᱟ, ᱯᱟᱹᱦᱤᱞ ᱟᱹᱫᱤᱵᱟᱹᱥᱤ ᱵᱚᱱᱚᱵᱟᱥᱤ ᱠᱚ ᱢᱮᱛᱟ ᱵᱚᱱᱟ, ᱯᱟᱹᱦᱤᱞ ᱟᱹᱫᱤᱵᱟᱹᱥᱤ ᱠᱤᱪᱷᱩ ᱟᱵᱚ ᱟᱹᱫᱤᱵᱟᱹᱥᱤ ᱧᱩᱛᱩᱢ ᱛᱮ ᱟᱵᱚ ᱠᱚ ᱵᱚᱫᱱᱟᱢ ᱟᱠᱟᱫ ᱵᱚᱱᱟ᱾ ᱟᱨ ᱱᱤᱛᱚᱜ ᱚᱱᱟ ᱡᱟᱭᱜᱟ ᱨᱮᱵᱚ ᱪᱟᱞᱟᱜ ᱠᱟᱱᱟ, ᱟᱨ ᱪᱟᱞᱟᱜ ᱠᱟᱱᱟ ᱵᱚ, ᱚᱸᱰᱮ ᱞᱟᱹᱭᱟᱭ ᱡᱮ ᱱᱩᱭ ᱫᱚ ᱨᱚᱵᱚᱨ ᱥᱴᱟᱢᱯ ᱮ ᱥᱟᱵᱤᱛᱚᱜᱼᱟ᱾ ᱪᱮᱫ ᱞᱮᱠᱟᱨᱮ ᱟᱢ ᱢᱟᱲᱟᱝ ᱨᱮ ᱵᱷᱚᱵᱤᱥᱥᱚᱵᱟᱱᱤ ᱜᱚᱫ ᱠᱮᱜᱼᱟᱢ ᱡᱮ ᱨᱚᱵᱚᱨ ᱥᱴᱟᱢᱯᱚᱜᱼᱟᱭ? ᱱᱚᱣᱟ ᱫᱚ ᱜᱟᱞᱟᱛ ᱠᱟᱛᱷᱟ ᱠᱟᱱᱟ᱾ ᱟᱹᱫᱤᱵᱟᱹᱥᱤ ᱧᱩᱛᱩᱢ ᱛᱮ ᱱᱚᱝᱠᱟᱱᱟᱜ ᱚᱯᱚᱯᱨᱚᱪᱟᱨ, ᱱᱚᱣᱟ ᱫᱩᱥᱯᱨᱚᱪᱟᱨ, ᱱᱚᱝᱠᱟᱱᱟᱜ ᱵᱷᱟᱹᱵᱤᱛ ᱫᱚ, ᱱᱚᱣᱟ ᱫᱚ ᱵᱷᱟᱨᱚᱛ ᱫᱤᱥᱚᱢ ᱜᱚᱱᱚᱛᱚᱱᱛᱨᱚ, ᱞᱳᱠᱛᱚᱱᱛᱨᱚ ᱨᱮᱫᱚ ᱱᱚᱝᱠᱟᱱᱟᱜ ᱫᱚ ᱵᱟᱝ ᱨᱚᱲ ᱫᱚᱨᱠᱟᱨ᱾ ᱱᱚᱰᱮ ᱫᱚ ᱦᱤᱱᱫᱩ, ᱢᱩᱥᱞᱤᱢ, ᱥᱤᱠᱷ, ᱤᱥᱟᱹᱭ, ᱟᱹᱫᱤᱵᱟᱹᱥᱤ, ᱡᱚᱛᱚ ᱫᱷᱚᱨᱚᱢ, ᱡᱚᱛᱚ ᱡᱟᱹᱛᱤ, ᱡᱚᱛᱚ ᱵᱷᱟᱥᱟ, ᱡᱚᱛᱚ ᱥᱚᱝᱥᱠᱨᱤᱛᱤ ᱥᱚᱢᱟᱱ ᱵᱷᱟᱵᱛᱮ ᱢᱮᱱᱟᱜ ᱵᱚᱱᱟ᱾ ᱱᱚᱰᱮ ᱫᱚ ᱚᱠᱚᱭ ᱡᱟᱹᱛ ᱦᱚᱸ ᱵᱟᱢ ᱦᱩᱰᱤᱧ ᱫᱟᱲᱮᱭᱟᱭᱟ᱾ ᱟᱨ ᱱᱚᱝᱠᱟ ᱢᱮᱱ ᱫᱚ ᱩᱪᱤᱛ ᱵᱟᱝ ᱠᱟᱱᱟ᱾ ᱱᱚᱣᱟ ᱫᱚ ᱩᱱᱟᱹᱜ ᱤᱧ ᱟᱹᱯᱤᱞᱮᱜᱼᱟ ᱡᱚᱥᱣᱚᱱᱛ ᱥᱤᱱᱦᱟ ᱴᱷᱮᱱ ᱡᱮ ᱱᱚᱣᱟ ᱠᱟᱛᱷᱟ ᱫᱚ ᱵᱷᱳᱴ ᱢᱟᱲᱟᱝ ᱨᱮ ᱱᱚᱣᱟ ᱫᱚ ᱫᱤᱥᱚᱢ ᱦᱚᱲ ᱛᱟᱞᱟᱨᱮ ᱤᱭᱟᱹᱭ ᱢᱟᱭ, ᱥᱚᱨᱤ ᱢᱮᱱ ᱠᱟᱛᱮ ᱤᱠᱟᱹᱭ ᱠᱷᱚᱡᱚᱜ ᱢᱟ᱾ ᱤᱧ ᱡᱚᱥᱣᱚᱱᱛ ᱥᱤᱱᱦᱟ ᱴᱷᱮᱱ ᱱᱚᱣᱟ ᱠᱟᱛᱷᱟᱧ ᱫᱚᱦᱚᱭᱟ ᱡᱮ ᱫᱨᱳᱯᱚᱫᱤ ᱢᱩᱨᱢᱩ ᱪᱮᱛᱟᱱ ᱨᱮ ᱨᱚᱵᱚᱨ ᱥᱴᱟᱢᱯ ᱮ ᱢᱮᱱ ᱟᱠᱟᱫᱼᱟ, ᱮᱠᱫᱚᱢ ᱯᱟᱵᱽᱞᱤᱠᱞᱤ ᱢᱮᱱ ᱟᱠᱟᱫ, ᱯᱨᱮᱥ ᱢᱤᱰᱤᱭᱟ ᱨᱮ ᱢᱮᱱ ᱟᱠᱟᱫ᱾ ᱮᱠᱟᱞ, ᱮᱠᱟᱞ᱾ ᱱᱚᱣᱟ ᱫᱚ ᱤᱠᱟᱹᱭ ᱠᱷᱚᱡᱚᱜ ᱢᱟ, ᱤᱠᱟᱹᱭ ᱠᱷᱚᱡᱚᱜ ᱢᱟ᱾ ᱢᱮᱱᱠᱷᱟᱱ ᱜᱚᱢᱠᱮ, ᱱᱚᱣᱟ ᱡᱟᱭᱜᱟ ᱨᱮ ᱱᱚᱜᱼᱚᱭ ᱱᱟ ᱟᱢ ᱡᱟᱦᱟᱸ ᱠᱟᱛᱷᱟ ᱢᱮᱱ ᱠᱮᱫ, ᱢᱤᱫᱴᱟᱝ ᱦᱚᱲ ᱠᱚᱣᱟᱜ ᱩᱭᱦᱟᱹᱨ, ᱢᱚᱱᱮ ᱨᱮ ᱡᱟᱦᱟᱸ ᱢᱤᱫᱴᱟᱝ ᱛᱟᱦᱮᱸ ᱫᱚᱦᱚ ᱟᱠᱟᱱᱟ, ᱟᱹᱰᱤ ᱜᱟᱱ ᱢᱮᱱᱟᱜ ᱠᱚᱣᱟ ᱱᱚᱝᱠᱟᱱ ᱦᱚᱲ, ᱱᱚᱣᱟ ᱟᱸᱡᱚᱢ ᱟᱠᱟᱱᱟ᱾ ᱟᱨ ᱱᱚᱣᱟ ᱢᱟ ᱟᱨᱦᱚᱸ ᱦᱟᱦᱟᱲᱟ ᱵᱩᱡᱷᱟᱹᱜᱼᱟ᱾ ᱟᱹᱰᱤ ᱜᱟᱱ, ᱟᱹᱰᱤ ᱜᱟᱱ ᱱᱚᱝᱠᱟᱱ ᱦᱚᱲ ᱢᱮᱱᱟᱜ ᱠᱚᱣᱟ, ᱩᱱᱠᱩ ᱠᱚ ᱢᱮᱱᱟ ᱟᱹᱫᱤᱵᱟᱹᱥᱤ ᱠᱟᱱᱟ ᱠᱚ, ᱤᱱᱟᱹ ᱠᱷᱟᱱ ᱫᱚ ᱱᱩᱠᱩ ᱩᱱᱟᱹᱜ ᱚᱞ ᱯᱟᱲᱦᱟᱣ ᱮᱱᱟ ᱠᱚ, ᱢᱮᱱᱟ ᱠᱚ ᱟᱹᱫᱤᱵᱟᱹᱥᱤ ᱢᱟ ᱵᱤᱨ ᱨᱮᱠᱚ ᱛᱟᱦᱮᱱᱟ᱾ ᱤᱧ ᱟᱸᱡᱚᱢ ᱟᱠᱟᱫ ᱱᱚᱝᱠᱟᱱ ᱠᱟᱛᱷᱟ, ᱤᱧ ᱡᱟᱦᱟᱸ ᱵᱟᱡᱟᱨ ᱨᱤᱧ ᱛᱟᱦᱮᱱᱟ, ᱚᱱᱟ ᱵᱟᱡᱟᱨ ᱨᱮᱦᱚᱸ ᱱᱚᱝᱠᱟᱱᱟᱜ ᱠᱟᱛᱷᱟᱧ ᱟᱸᱡᱚᱢ ᱟᱠᱟᱫ ᱛᱟᱦᱮᱱᱤᱧ᱾ ᱚᱱᱟ ᱚᱠᱛᱚ ᱨᱮᱱᱟᱜ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱟᱫᱚ ᱦᱚᱲ ᱠᱚᱣᱟᱜ ᱩᱭᱦᱟᱹᱨ ᱡᱟᱦᱟᱸ ᱢᱮᱱᱟᱜᱼᱟ, ᱱᱤᱛᱚᱜ ᱨᱟᱥᱴᱨᱚᱯᱚᱛᱤ ᱵᱮᱱᱟᱣ ᱞᱮᱱ ᱛᱟᱭᱚᱢ ᱵᱚᱫᱚᱞᱚᱜᱼᱟ, ᱟᱨ ᱥᱟᱱᱛᱟᱲ ᱜᱟᱛᱟᱠᱟᱜ ᱢᱟᱹᱱ ᱢᱟ ᱟᱹᱰᱤ ᱞᱟᱯᱷᱟᱝ ᱨᱮ ᱛᱟᱦᱮᱱᱟ᱾ ᱥᱩᱨᱮᱥ ᱥᱤᱝ ᱵᱮᱥᱨᱟ ᱜᱚᱢᱠᱮ᱾ ᱤᱧ ᱢᱮᱱᱮᱜᱼᱟ, ᱢᱤᱫᱴᱟᱝ ᱯᱷᱚᱨ the example, ᱱᱚᱣᱟ ᱡᱮ ᱢᱮᱱ ᱠᱮᱫᱟᱭ, ᱠᱚᱝᱜᱨᱮᱥ ᱦᱚᱸ ᱢᱮᱱᱟᱜ ᱠᱚᱣᱟ, ᱠᱚᱝᱜᱨᱮᱥ ᱜᱚᱴᱵᱚᱱᱫᱷᱚᱱ ᱫᱚ ᱤᱭᱩᱯᱤᱮ ᱠᱟᱱᱟ, ᱵᱤᱡᱮᱯᱤ ᱜᱚᱴᱵᱚᱱᱫᱷᱚᱱ ᱫᱚ ᱮᱞᱟᱭᱮᱱᱥ ᱫᱚ ᱦᱩᱭᱩᱜ ᱠᱟᱱᱟ ᱮᱱᱰᱤᱮ ᱠᱟᱱᱟ᱾ ᱤᱧ ᱡᱚᱛᱚ ᱮᱱᱰᱤᱮ ᱤᱭᱩᱯᱤ ᱠᱚ, ᱱᱚᱣᱟ ᱟᱹᱫᱤᱵᱟᱹᱥᱤ ᱠᱚᱦᱚᱸ ᱮᱱᱰᱤᱮ ᱨᱮᱦᱚᱸ ᱢᱮᱱᱟᱜ ᱠᱚᱣᱟ, ᱤᱭᱩᱯᱤ ᱨᱮᱦᱚᱸ ᱢᱮᱱᱟᱜ ᱠᱚᱣᱟ, ᱱᱩᱠᱩ ᱠᱚ ᱟᱸᱡᱚᱢ ᱢᱟ ᱵᱚᱞᱮ ᱱᱚᱣᱟᱧ ᱢᱮᱢᱮᱱ ᱠᱟᱱᱟ᱾ ᱛᱮᱦᱮᱧ ᱥᱟᱣᱩᱛᱷ ᱟᱯᱷᱨᱤᱠᱟ ᱨᱮ ᱰᱟᱠᱛᱟᱨ ᱱᱮᱞᱥᱚᱱ ᱢᱟᱱᱰᱮᱞᱟ ᱱᱩᱭ ᱟᱹᱫᱤᱵᱟᱹᱥᱤᱭᱟᱜ ᱦᱚᱠ ᱚᱫᱷᱤᱠᱟᱨ ᱨᱮᱭᱟᱜ ᱞᱟᱹᱲᱦᱟᱹᱭ ᱞᱮᱱᱟᱭ᱾ ᱟᱨ ᱩᱱᱤᱭᱟᱜ ᱡᱤᱵᱚᱱ ᱤᱛᱤᱦᱟᱥ ᱤᱧ ᱯᱟᱲᱦᱟᱣ ᱟᱠᱟᱫ, ᱰᱟᱠᱛᱟᱨ ᱱᱮᱞᱥᱚᱱ ᱢᱟᱱᱰᱮᱞᱟ ᱡᱮ 26 ᱵᱚᱪᱷᱚᱨ ᱫᱷᱟᱹᱵᱤᱡ ᱩᱱᱤ ᱡᱤᱦᱚᱞ ᱨᱮᱠᱚ ᱵᱚᱱᱫᱚ, ᱠᱟᱨᱟᱵᱟᱥ ᱨᱮᱠᱚ ᱫᱚᱦᱚ ᱞᱮᱫᱮᱭᱟ, ᱮᱱᱦᱚᱸ ᱞᱟᱹᱲᱦᱟᱹᱭ ᱫᱚ ᱵᱟᱝ ᱢᱩᱪᱟᱹᱫ ᱞᱮᱱᱟ᱾ ᱢᱮᱱᱠᱷᱟᱱ ᱥᱟᱣᱩᱛᱷ ᱟᱯᱷᱨᱤᱠᱟ ᱨᱮ ᱪᱷᱩᱣᱟᱹᱪᱷᱩᱛ ᱛᱟᱦᱮᱸ ᱠᱟᱱᱟ ᱡᱮ ᱱᱩᱠᱩ ᱫᱚ ᱱᱮᱜᱽᱨᱳ ᱠᱟᱱᱟ ᱠᱚ, ᱱᱩᱠᱩ ᱫᱚ ᱦᱮᱸᱫᱮ ᱦᱚᱲ ᱟᱹᱫᱤᱵᱟᱹᱥᱤ ᱠᱟᱱᱟ ᱠᱚ, ᱱᱩᱠᱩ ᱫᱚ ᱱᱚᱣᱟ ᱯᱚᱞᱤᱴᱤᱠᱟᱞ ᱯᱟᱣᱟᱨ ᱵᱟᱠᱚ ᱧᱟᱢᱟ᱾ ᱢᱮᱱᱠᱷᱟᱱ ᱰᱟᱠᱛᱟᱨ ᱱᱮᱞᱥᱚᱱ ᱢᱟᱱᱰᱮᱞᱟ ᱞᱟᱹᱲᱦᱟᱹᱭ ᱮᱱᱟᱭ, ᱛᱟᱯᱟᱢ ᱮᱱᱟ ᱠᱚ, ᱛᱩᱯᱩᱫ ᱮᱱᱟ ᱠᱚ, ᱥᱤᱫᱩ ᱠᱟᱹᱱᱦᱩ ᱦᱩᱞ ᱞᱮᱠᱟ, ᱥᱟᱱᱛᱟᱲ ᱦᱩᱞ ᱞᱮᱠᱟ ᱠᱚ ᱥᱮᱸᱜᱮᱞ ᱠᱚ ᱡᱩᱞ ᱠᱮᱫᱟ᱾ ᱟᱨ ᱰᱟᱠᱛᱟᱨ ᱱᱮᱞᱥᱚᱱ ᱢᱟᱱᱰᱮᱞᱟ 26 ᱵᱚᱪᱷᱚᱨ ᱫᱷᱟᱹᱵᱤᱡ ᱡᱤᱦᱚᱞ ᱨᱮ ᱛᱟᱦᱮᱸᱱᱟᱭ᱾ ᱟᱨ ᱩᱱᱤᱭᱟᱜ ᱡᱤᱵᱚᱱ ᱤᱛᱤᱦᱟᱥ ᱨᱮ ᱠᱤᱛᱟᱹᱵ ᱚᱞ ᱮᱱᱟ ᱠᱤ Prison to President, Prison to President, doctor Nelson Mandela. ᱚᱱᱠᱟᱜᱮ ᱢᱤᱫᱴᱟᱝ ᱟᱹᱛᱩ ᱚᱲᱟᱜ ᱨᱮᱱ ᱛᱤᱨᱞᱟᱹ, ᱢᱤᱫᱴᱟᱝ ᱠᱩᱲᱤ ᱫᱨᱳᱯᱚᱫᱤ ᱢᱩᱨᱢᱩ ᱨᱟᱥᱴᱨᱚᱯᱚᱛᱤ ᱯᱚᱫ ᱨᱮ ᱪᱟᱞᱟᱜᱼᱟᱭ, ᱱᱚᱣᱟ ᱠᱷᱚᱱ ᱜᱚᱨᱚᱵᱽ ᱫᱚ ᱟᱹᱫᱤᱵᱟᱹᱥᱤ ᱞᱟᱹᱜᱤᱫ ᱫᱚ ᱱᱚᱣᱟ ᱱᱟᱜᱟᱢ ᱠᱟᱛᱷᱟ ᱫᱚ ᱛᱤᱥ ᱦᱚᱸ ᱵᱟᱝ ᱦᱤᱲᱤᱧᱚᱜᱼᱟ᱾ ᱱᱚᱣᱟ ᱫᱚ ᱱᱟᱜᱟᱢ ᱨᱮᱦᱚᱸ ᱚᱞᱚᱜᱚᱜᱼᱟ ᱟᱨ ᱟᱜᱟᱢ ᱨᱮᱦᱚᱸ ᱨᱚᱲᱚᱜᱼᱟ᱾ ᱱᱟᱜᱟᱢ ᱨᱮᱦᱚᱸ ᱚᱞᱚᱜᱼᱟ ᱟᱨ ᱟᱜᱟᱢ ᱨᱮᱦᱚᱸ ᱨᱚᱲᱚᱜᱼᱟ᱾ ᱱᱚᱣᱟ ᱫᱚ ᱤᱧ ᱫᱚ ᱥᱩᱨᱡᱚ ᱥᱤᱝ ᱵᱮᱥᱨᱟ ᱵᱤᱝ ᱮ, ᱤᱧ ᱫᱚ ᱚᱞᱚᱜ ᱯᱟᱲᱦᱟᱣ ᱥᱮᱪᱮᱫ ᱥᱚᱝᱵᱤᱫᱷᱟᱱ ᱵᱤᱫᱷᱤ ᱵᱤᱫᱷᱟᱱ ᱯᱟᱲᱦᱟᱣ ᱠᱟᱛᱮᱧ ᱞᱟᱹᱭᱮᱜᱼᱟ᱾ ᱢᱚᱱᱮᱨᱮ ᱦᱤᱫᱤᱡ ᱟᱞᱚ ᱛᱟᱦᱮᱱ ᱛᱟᱠᱚ ᱢᱟ᱾ ᱱᱚᱣᱟ ᱫᱨᱳᱯᱚᱫᱤ ᱢᱩᱨᱢᱩ ᱨᱟᱥᱴᱨᱚᱯᱚᱛᱤ ᱵᱮᱱᱟᱣ ᱫᱚ ᱰᱟᱠᱛᱟᱨ ᱱᱮᱞᱥᱚᱱ ᱢᱟᱱᱰᱮᱞᱟ ᱞᱮᱠᱟ ᱵᱷᱟᱨᱚᱛ ᱨᱮᱭᱟᱜ ᱱᱟᱜᱟᱢ ᱨᱮ ᱚᱞᱚᱜᱚᱜᱼᱟ᱾ ᱦᱮᱸ, ᱫᱚᱠᱠᱷᱤᱱ ᱟᱯᱷᱨᱤᱠᱟ ᱨᱮ doctor Nelson Mandela Prison to President ᱡᱤᱦᱚᱞ ᱠᱟᱛᱮ ᱦᱚᱸ ᱟᱹᱫᱤᱵᱟᱹᱥᱤ ᱦᱚᱠ ᱟᱹᱭᱫᱟᱹᱨᱤ ᱠᱟᱛᱮ ᱚᱱᱟ ᱫᱤᱥᱚᱢ ᱨᱮ ᱨᱟᱥᱴᱨᱚᱯᱚᱛᱤ ᱵᱮᱱᱟᱣ ᱞᱮᱱᱟᱭ᱾ ᱟᱨ ᱢᱤᱫᱴᱟᱝ ᱥᱟᱫᱷᱟᱨᱚᱱ ᱢᱤᱫᱴᱟᱝ ᱠᱩᱲᱤ, ᱥᱟᱫᱷᱟᱨᱚᱱ ᱛᱤᱨᱞᱟᱹ, ᱩᱱᱤ ᱫᱨᱳᱯᱚᱫᱤ ᱢᱩᱨᱢᱩ ᱟᱹᱛᱩ ᱚᱲᱟᱜ ᱨᱤᱱ ᱥᱟᱱᱛᱟᱲ ᱠᱩᱲᱤ, ᱩᱱᱤ ᱛᱮᱦᱮᱧ ᱨᱟᱥᱴᱨᱚᱯᱚᱛᱤ ᱯᱚᱫ ᱨᱮ ᱦᱤᱡᱩᱜ ᱠᱟᱱᱟᱭ᱾ Not only Santal, ᱯᱩᱨᱟᱹ ᱟᱹᱫᱤᱵᱟᱹᱥᱤᱭᱟᱜ ᱜᱚᱨᱚᱵᱽ ᱜᱮ ᱱᱚᱣᱟ ᱫᱚ, ᱫᱷᱚᱢᱚᱠ ᱜᱮ ᱵᱩᱡᱷᱟᱹᱜᱼᱟ᱾ ᱱᱟᱜᱟᱢ ᱨᱮᱦᱚᱸ ᱚᱞᱚᱜᱚᱜᱼᱟ ᱟᱨ ᱟᱜᱟᱢ ᱨᱮᱦᱚᱸ ᱨᱚᱲᱚᱜᱼᱟ᱾ ᱱᱟᱜᱟᱢ ᱨᱮᱦᱚᱸ ᱚᱞᱚᱜᱼᱟ, ᱟᱜᱟᱢ ᱨᱮᱦᱚᱸ ᱨᱚᱲᱚᱜᱼᱟ᱾ ᱟᱹᱰᱤᱜᱟᱱ ᱱᱚᱝᱠᱟᱱ ᱠᱨᱤᱴᱤᱠᱥ ᱠᱚ ᱢᱮᱱᱟᱜ ᱠᱚᱣᱟ ᱜᱚᱢᱠᱮ, ᱱᱚᱣᱟ ᱱᱟᱜᱟᱢ ᱨᱮ ᱨᱚᱲᱚᱜᱼᱟ, ᱟᱜᱟᱢ ᱨᱮ ᱨᱚᱲᱚᱜᱼᱟ, ᱱᱟᱜᱟᱢ ᱨᱮᱢᱟ ᱚᱞᱚᱜ ᱠᱟᱱ ᱜᱮᱭᱟ, ᱚᱱᱟ ᱚᱞ ᱩᱛᱟᱹᱨᱚᱜᱼᱟ, ᱱᱚᱣᱟ ᱨᱮᱱᱟᱜ ᱡᱷᱚᱛᱚ ᱴᱷᱟᱹᱣᱠᱟᱹ ᱟᱠᱟᱱ ᱞᱮᱠᱟᱜᱮ ᱠᱟᱛᱷᱟ ᱠᱟᱱᱟ᱾ ᱢᱮᱱᱠᱷᱟᱱ ᱡᱟᱦᱟᱸ ᱛᱤᱱᱟᱹᱜ ᱠᱨᱤᱴᱤᱠᱥ ᱢᱮᱱᱟᱜ ᱠᱚᱣᱟ, ᱡᱟᱦᱟᱸᱭ ᱥᱚᱢᱟᱞᱳᱪᱚᱠ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱦᱩᱭᱩᱜ ᱠᱟᱱᱟ, ᱱᱤᱛᱚᱜ ᱫᱨᱳᱯᱚᱫᱤ ᱢᱩᱨᱢᱩ ᱦᱩᱭᱩᱜ ᱠᱟᱱᱛᱮ ᱦᱚᱲ ᱠᱚ ᱢᱮᱱᱮᱫᱼᱟ ᱠᱚ ᱟᱹᱰᱤᱜᱟᱱ ᱟᱸᱥ, ᱟᱹᱰᱤᱜᱟᱱ ᱟᱸᱥ ᱢᱮᱱᱟᱜᱼᱟ, ᱢᱮᱱᱠᱷᱟᱱ ᱱᱚᱣᱟ ᱞᱟᱦᱟᱨᱮ ᱛᱤᱱ ᱡᱚᱠᱷᱚᱱ ᱱᱤᱛᱚᱜ ᱨᱟᱢᱱᱟᱛᱷ ᱠᱳᱵᱤᱱᱫ ᱢᱮᱱᱟᱜ ᱟᱠᱟᱫᱮᱭᱟ, ᱡᱩᱫᱤ ᱯᱨᱚᱱᱚᱵ ᱢᱩᱠᱷᱟᱨᱡᱤᱭᱟᱜ ᱠᱟᱛᱷᱟ ᱵᱚᱱ ᱦᱟᱛᱟᱣᱟ, ᱢᱮᱱᱫᱚ ᱟᱨ ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱠᱚ ᱛᱟᱦᱮᱸ ᱠᱟᱱᱟ ᱠᱚ ᱨᱟᱥᱴᱨᱚᱯᱚᱛᱤ, ᱩᱱᱠᱩ ᱪᱮᱛᱟᱱ ᱨᱮ ᱱᱚᱣᱟ ᱯᱨᱮᱥᱟᱨ ᱵᱟᱝ ᱛᱟᱦᱮᱸ ᱠᱟᱱᱟ ᱠᱤ ᱩᱱᱠᱩ ᱪᱮᱛᱟᱱ ᱨᱮ ᱱᱚᱣᱟ ᱯᱨᱮᱥᱟᱨ ᱵᱟᱠᱚ ᱟᱹᱭᱠᱟᱹᱣ ᱦᱚᱪᱚᱭᱮᱫ ᱠᱚ ᱛᱟᱦᱮᱸᱱ ᱠᱤ ᱩᱱᱠᱩ ᱪᱮᱫ ᱠᱚ ᱪᱤᱠᱟᱹ ᱠᱮᱜᱼᱟ, ᱪᱮᱫ ᱠᱚ ᱪᱤᱠᱟᱹᱭᱮᱜᱼᱟ, ᱚᱱᱟ ᱨᱮᱱᱟᱜ ᱠᱚ ᱪᱮᱫ ᱠᱚ ᱪᱤᱠᱟᱹᱭᱟ, ᱚᱱᱟ ᱨᱮᱱᱟᱜ ᱠᱩᱠᱞᱤ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱠᱟᱹᱡ ᱛᱟᱞᱟᱝ ᱯᱨᱮᱥᱟᱨ ᱪᱮᱫ ᱮᱢ ᱵᱩᱡᱷᱟᱹᱣᱮᱜᱼᱟ ᱫᱨᱳᱯᱚᱫᱤ ᱢᱩᱨᱢᱩ ᱪᱮᱛᱟᱱ ᱨᱮ ᱢᱮᱱᱟᱜ ᱟᱠᱟᱫ? ᱢᱟᱹᱱᱤᱡ ᱫᱨᱳᱯᱚᱫᱤ ᱢᱩᱨᱢᱩ ᱪᱮᱛᱟᱱ ᱨᱮ ᱢᱮᱱᱟᱜ ᱟᱠᱟᱫ? ᱯᱨᱮᱥᱟᱨ ᱵᱟᱹᱱᱩᱜᱼᱟ᱾ ᱯᱟᱹᱦᱤᱞ ᱫᱚ ᱵᱟᱠᱚ ᱵᱷᱚᱨᱥᱟᱭ ᱛᱟᱦᱮᱱ᱾ ᱮᱴᱟᱜ ᱠᱚ ᱵᱟᱝᱜᱟᱞ ᱠᱷᱚᱱᱮ ᱪᱟᱞᱟᱣ ᱤᱭᱟᱹᱭᱮᱱᱟ ᱯᱨᱚᱬᱚᱵ ᱢᱩᱠᱷᱟᱨᱡᱤ, ᱚᱸᱰᱮ ᱨᱟᱥᱴᱨᱚᱯᱚᱛᱤ ᱴᱷᱮᱱ ᱚᱠᱚᱭ ᱪᱟᱞᱟᱜᱼᱟᱭ? ᱩᱱᱤ ᱫᱚ ᱟᱵᱚᱣᱟᱜ ᱟᱹᱫᱤᱵᱟᱹᱥᱤᱭᱟᱜ ᱫᱚᱨᱚᱫ ᱫᱚ ᱛᱤᱱᱟᱹᱜ ᱟᱹᱭᱠᱟᱹᱣ ᱞᱮᱫᱟᱭ, ᱵᱩᱡᱷᱟᱹᱣ ᱞᱮᱫᱟᱭ? ᱜᱮᱭᱟᱱᱤ ᱡᱮᱞ ᱥᱤᱝ ᱯᱟᱧᱡᱟᱵᱽ ᱠᱷᱚᱱᱮ ᱨᱟᱥᱴᱨᱚᱯᱚᱛᱤᱭᱮᱱᱟ, ᱯᱟᱧᱡᱟᱵᱽ ᱠᱚᱣᱟᱜ ᱯᱷᱤᱞ ᱛᱟᱦᱮᱸ ᱠᱟᱱᱟ, ᱯᱷᱤᱞᱤᱝ ᱛᱟᱦᱮᱸ ᱠᱟᱱᱟ ᱡᱮ ᱯᱟᱧᱡᱟᱵᱤ ᱠᱷᱚᱡᱟᱜ ᱩᱱᱤ ᱫᱟᱲᱮᱭᱟᱜ ᱠᱟᱱᱟᱭ ᱨᱟᱥᱴᱨᱚᱯᱚᱛᱤ, ᱚᱠᱚᱭ ᱵᱷᱚᱨᱥᱟᱭᱟᱭ? ᱰᱟᱠᱛᱟᱨ APJ Abdul Kalam ᱛᱟᱦᱮᱸᱭᱮᱱᱟᱭ, ᱚᱠᱚᱭ ᱥᱟᱱᱛᱟᱲ ᱞᱟᱲᱠᱟ ᱢᱟᱦᱞᱮ ᱢᱩᱰᱟᱹ, ᱚᱠᱚᱭ ᱟᱹᱫᱤᱵᱟᱹᱥᱤ ᱠᱚ ᱥᱮᱱ ᱥᱮᱴᱮᱨᱚᱜ ᱠᱟᱱ ᱛᱟᱦᱮᱸ ᱠᱟᱱᱟ? ᱱᱤᱛᱚᱝ ᱫᱚ ᱡᱟᱜᱽᱨᱤᱛᱤ ᱰᱷᱮᱨ ᱦᱩᱭ ᱟᱠᱟᱱᱟ᱾ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ, 9 ᱟᱜᱚᱥᱴ ᱨᱮ ᱜᱚᱴᱟ ᱜᱮ ᱯᱚᱨᱚᱵᱽ ᱞᱮᱠᱟ ᱠᱚ ᱢᱟᱱᱟᱣᱮᱫᱼᱟ᱾ ᱛᱮᱦᱮᱧ ᱜᱚᱴᱟ ᱜᱮ 30 ᱡᱩᱱ ᱫᱚ ᱥᱤᱫᱩ ᱠᱟᱹᱱᱦᱩ ᱦᱩᱞ ᱢᱟᱦᱟ ᱠᱚ ᱢᱟᱱᱟᱣ ᱠᱮᱜᱼᱟ, ᱟᱹᱛᱩ ᱟᱹᱛᱩ ᱨᱮᱠᱚ ᱢᱟᱱᱟᱣ ᱠᱮᱜᱼᱟ, ᱠᱞᱟᱵᱽ ᱥᱚᱝᱥᱛᱷᱟ᱾ ᱡᱟᱜᱽᱨᱤᱛᱤ ᱰᱷᱮᱨ ᱟᱠᱟᱱᱟ, ᱡᱩᱢᱤᱫ ᱰᱷᱮᱨ ᱟᱠᱟᱱᱟ᱾ ᱛᱚᱵᱮ ᱱᱤᱛᱚᱝ ᱫᱚ ᱵᱷᱚᱨᱥᱟ ᱵᱩᱡᱷᱟᱹᱜᱼᱟ, ᱟᱵᱚᱨᱤᱱ ᱠᱟᱱᱟᱭ ᱫᱮᱞᱟᱵᱚᱱ, ᱟᱵᱚᱨᱤᱱ ᱠᱟᱱᱟᱭ ᱫᱮᱞᱟᱵᱚᱱ, ᱫᱤᱞᱞᱤ ᱪᱚᱞᱚ, ᱫᱤᱞᱞᱤ ᱪᱚᱞᱚ᱾ ᱧᱮᱞᱟᱵᱤᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱛᱩᱢᱫᱟᱜ ᱴᱟᱢᱟᱠ ᱥᱟᱠᱣᱟ ᱚᱨᱚᱝ ᱟᱛᱮ ᱠᱚ ᱪᱟᱞᱟᱜᱼᱟ᱾ ᱟᱨ ᱧᱮᱞ ᱵᱤᱱ ᱱᱚᱣᱟ ᱨᱮᱭᱟᱜ ᱨᱮᱡᱟᱞᱴ ᱫᱚ ᱦᱩᱭᱩᱜ ᱜᱮᱭᱟ, ᱟᱹᱰᱤ ᱵᱮᱥ ᱜᱮ ᱨᱮᱡᱟᱞᱴ ᱦᱩᱭᱩᱜᱼᱟ᱾ ᱚᱱᱟᱜᱤᱧ ᱢᱮᱱᱮᱫ, ᱮᱠᱥᱴᱨᱟ ᱯᱨᱮᱥᱟᱨ ᱢᱮᱱᱟᱜ ᱟᱠᱟᱫᱼᱟ, ᱮᱠᱥᱴᱨᱟ ᱯᱨᱮᱥᱟᱨ ᱱᱚᱣᱟ ᱠᱚ ᱤᱫᱤ ᱠᱟᱛᱮ ᱢᱮᱱᱟᱜ ᱟᱠᱟᱫ ᱛᱮ᱾ ᱮᱠᱫᱚᱢ, ᱮᱠᱫᱚᱢ ᱛᱟᱦᱮᱱᱟ᱾ ᱢᱟᱱᱮ ᱡᱟᱦᱟᱸ ᱦᱤᱥᱟᱹᱵ ᱛᱮᱠᱚ ᱢᱮᱱ ᱥᱚᱫᱚᱨᱮᱫ ᱠᱚ, ᱠᱨᱤᱴᱤᱠᱥ ᱠᱚ ᱠᱟᱹᱡ ᱛᱟᱞᱟᱝ ᱫᱚ ᱢᱮᱱᱟᱜ ᱟᱠᱟᱫ ᱜᱮᱭᱟ, ᱪᱮᱫᱟᱜ ᱥᱮ ᱟᱹᱰᱤ ᱜᱟᱱ ᱠᱟᱛᱷᱟ ᱡᱟᱦᱟᱸ ᱢᱮᱱᱟᱜᱼᱟ, ᱨᱟᱥᱴᱨᱚᱯᱚᱛᱤ ᱴᱷᱮᱱ ᱫᱟᱲᱮ ᱢᱮᱱᱟᱜ ᱟᱠᱟᱫ᱾ ᱮᱴᱟᱜ ᱜᱟᱛᱟᱠ ᱨᱮᱱ ᱦᱚᱲ ᱨᱮᱱᱟᱜ ᱠᱟᱛᱷᱟ ᱞᱟᱹᱭ ᱠᱷᱟᱱ ᱫᱚ ᱨᱟᱥᱴᱨᱚᱯᱚᱛᱤ ᱴᱷᱮᱱ ᱩᱱᱟᱹᱜ ᱥᱚᱡᱷᱮ ᱫᱷᱟᱨᱟ ᱢᱤᱫᱴᱟᱝ ᱟᱠᱚ ᱜᱚᱲᱚ ᱥᱚᱯᱚᱦᱚᱫ ᱨᱮᱱᱟᱜ ᱫᱟᱲᱮ ᱡᱟᱦᱟᱸᱧ ᱢᱮᱱᱮᱫᱼᱟ, ᱚᱱᱟ ᱩᱱᱟᱹᱜ ᱵᱟᱹᱱᱩᱜ ᱟᱠᱟᱫ ᱛᱟᱦᱮᱸᱫ᱾ ᱱᱤᱛᱚᱜ ᱫᱚ ᱢᱮᱱᱠᱷᱟᱱ ᱫᱚ ᱯᱷᱤᱯᱛᱷ ᱥᱤᱰᱤᱭᱩᱞ ᱮᱨᱤᱭᱟ ᱨᱮᱱᱟᱜ ᱠᱟᱛᱷᱟ ᱡᱩᱫᱤ ᱞᱟᱹᱭ ᱦᱩᱭᱩᱜ ᱠᱷᱟᱱ ᱫᱚ, ᱮᱸᱰᱮᱠᱷᱟᱱ ᱥᱚᱡᱷᱮ ᱟᱡ ᱴᱷᱮᱱ ᱫᱟᱲᱮ ᱢᱮᱱᱟᱜ ᱟᱠᱟᱫ, ᱚᱱᱟ ᱫᱚ ᱡᱷᱚᱛᱚ ᱠᱷᱚᱱ ᱢᱟᱨᱟᱝ ᱫᱟᱲᱮ ᱟᱡ ᱴᱷᱮᱱ ᱢᱮᱱᱟᱜ ᱟᱠᱟᱫ᱾ ᱱᱚᱣᱟ ᱠᱟᱛᱷᱟ ᱠᱚᱵᱚᱱ ᱵᱟᱲᱟᱭ ᱟᱠᱟᱫ ᱜᱮᱭᱟ ᱵᱚᱱ᱾ ᱟᱨ ᱡᱟᱦᱟᱸ ᱞᱮᱠᱟ ᱦᱤᱥᱟᱹᱵ ᱛᱮᱵᱚᱱ ᱞᱟᱹᱭ ᱠᱮᱜᱼᱟ, ᱟᱭᱢᱟ ᱮᱴᱟᱜᱟᱜ ᱫᱟᱲᱮ ᱢᱮᱱᱟᱜᱼᱟ, ᱢᱮᱱᱠᱷᱟᱱ ᱫᱚ ᱛᱤᱱ ᱡᱚᱠᱷᱚᱱ ᱟᱹᱫᱤᱵᱟᱹᱥᱤ ᱠᱚᱣᱟᱜ ᱦᱚᱠ ᱦᱤᱛ ᱨᱮᱱᱟᱜ ᱠᱟᱛᱷᱟ, ᱤᱱᱟᱹ ᱠᱷᱟᱱ ᱢᱟ ᱡᱚᱛᱚ ᱠᱷᱚᱱ ᱢᱟᱨᱟᱝ ᱫᱟᱲᱮ ᱨᱟᱥᱴᱨᱚᱯᱚᱛᱤ ᱴᱷᱮᱱ ᱜᱮ ᱢᱮᱱᱟᱜᱼᱟ, ᱡᱟᱦᱟᱸ ᱞᱮᱠᱟ ᱨᱟᱡᱽᱡᱚᱯᱟᱞ ᱴᱷᱮᱱ ᱢᱮᱱᱟᱜ ᱟᱠᱟᱫ, ᱚᱱᱟ ᱨᱤᱱᱤᱡ ᱠᱟᱥᱴᱳᱰᱤᱭᱟᱱ ᱞᱮᱠᱟᱛᱮ ᱛᱟᱦᱮᱱᱟ ᱚᱱᱟ ᱦᱤᱥᱟᱹᱵ ᱛᱮ᱾ ᱢᱮᱱᱠᱷᱟᱱ ᱥᱩᱨᱮᱥ ᱥᱤᱝ ᱵᱮᱥᱨᱟ ᱜᱚᱢᱠᱮ, ᱟᱹᱰᱤ ᱜᱟᱱ ᱞᱟᱹᱠᱛᱤᱭᱟᱱᱟᱜ ᱠᱟᱛᱷᱟᱢ ᱞᱟᱹᱭ ᱥᱚᱫᱚᱨ ᱠᱮᱜᱼᱟ᱾ ᱴᱨᱟᱭᱤᱵᱽ ᱯᱨᱟᱭᱤᱢ ᱨᱮᱢᱟ ᱚᱠᱛᱚ ᱱᱤᱱᱟᱹᱜ ᱜᱮ ᱢᱮᱱᱟᱜ ᱟᱠᱟᱫ, ᱱᱤᱛᱚᱜ ᱟᱭᱢᱟ ᱜᱟᱱ ᱜᱟᱞᱢᱟᱨᱟᱣ ᱨᱮᱱᱟᱜ ᱦᱚᱸ ᱛᱟᱦᱮᱸ ᱠᱟᱱ ᱜᱮᱭᱟ᱾ ᱢᱮᱱᱠᱷᱟᱱ ᱟᱢ ᱡᱟᱦᱟᱸ ᱞᱮᱠᱟᱢ ᱢᱮᱱ ᱠᱮᱜᱼᱟ, ᱱᱤᱛᱚᱜ ᱚᱠᱛᱚ ᱨᱮ ᱱᱚᱣᱟ ᱫᱚ ᱴᱷᱟᱹᱣᱠᱟᱹ ᱟᱠᱟᱱᱟ, ᱡᱤᱛᱠᱟᱹᱨᱚᱜᱼᱟᱭ, ᱜᱚᱨᱚᱵᱽ ᱨᱮᱱᱟᱜ ᱠᱟᱛᱷᱟ ᱠᱟᱱᱟ᱾ ᱱᱤᱛᱚᱜ ᱫᱚ ᱟᱵᱚ ᱦᱟᱱᱟ ᱱᱟᱣᱟ ᱵᱟᱵᱚᱱ ᱦᱚᱴᱚᱨ ᱵᱟᱲᱟᱭᱟ, ᱢᱤᱫ ᱞᱮᱠᱟᱛᱮ ᱵᱟᱵᱚᱱ ᱚᱱᱟ ᱚᱱᱠᱟᱱᱟᱜ ᱡᱤᱱᱤᱥ ᱵᱟᱵᱚᱱ ᱨᱚᱲ ᱵᱟᱲᱟᱭᱟ᱾ ᱱᱤᱛᱚᱜᱟᱜ ᱚᱠᱛᱚ ᱨᱮᱫᱚ ᱦᱩᱭᱩᱜ ᱠᱟᱱᱟ ᱢᱤᱫᱴᱟᱝ ᱜᱚᱨᱚᱵᱽ ᱨᱮᱱᱟᱜ ᱠᱟᱛᱷᱟ ᱠᱟᱱᱟ, ᱟᱨ ᱱᱟᱜᱟᱢ ᱡᱟᱦᱟᱸ ᱚᱞᱚᱜ ᱠᱟᱱᱟ ᱚᱱᱟ ᱵᱚᱱ ᱚᱞ ᱦᱚᱪᱚᱣᱟᱜᱼᱟ᱾ ᱥᱩᱨᱮᱥ ᱥᱤᱝ ᱵᱮᱥᱨᱟ ᱜᱚᱢᱠᱮ, ᱴᱨᱟᱭᱤᱵᱽ ᱯᱨᱟᱭᱤᱢ ᱨᱮ ᱡᱚᱯᱲᱟᱣ ᱞᱟᱹᱜᱤᱫ, ᱤᱧ ᱥᱟᱞᱟᱜ ᱜᱟᱯᱟᱞ ᱢᱟᱨᱟᱣ ᱞᱟᱹᱜᱤᱫ ᱟᱭᱢᱟ ᱥᱟᱨᱦᱟᱣ᱾ ᱢᱟ, ᱦᱩᱞ ᱡᱚᱦᱟᱨ᱾ ᱦᱩᱞ ᱡᱚᱦᱟᱨ᱾ ᱥᱩᱨᱮᱥ ᱥᱤᱝ ᱵᱮᱥᱨᱟ ᱜᱚᱢᱠᱮ, ᱱᱚᱣᱟ ᱡᱟᱦᱟᱸ ᱠᱟᱛᱷᱟ ᱠᱚ ᱞᱟᱹᱭ ᱥᱚᱫᱚᱨᱮᱫ ᱛᱟᱦᱮᱱ, ᱥᱩᱨᱮᱥ ᱥᱤᱝ ᱵᱮᱥᱨᱟ ᱜᱚᱢᱠᱮᱭᱟᱜ ᱮᱠᱞᱟ ᱥᱩᱢᱩᱝ ᱠᱟᱛᱷᱟ ᱫᱚ ᱵᱟᱝ ᱠᱟᱱᱟ, ᱟᱹᱰᱤ ᱜᱟᱱ ᱦᱚᱲᱟᱜ ᱢᱚᱱᱮ ᱨᱮᱱᱟᱜ ᱠᱟᱛᱷᱟ ᱞᱮᱠᱟ ᱦᱚᱸ ᱟᱹᱭᱠᱟᱹᱜᱼᱟ᱾ ᱪᱮᱫᱟᱜ ᱥᱮ ᱡᱟᱦᱟᱸ ᱛᱤᱱ ᱡᱚᱠᱷᱚᱱ ᱱᱚᱣᱟ ᱨᱮᱱᱟᱜ ᱞᱮᱠᱷᱟ ᱡᱚᱠᱷᱟ ᱧᱮᱞ ᱦᱩᱭᱩᱜᱼᱟ, ᱥᱟᱱᱟᱢ ᱞᱮᱠᱟ ᱛᱮᱜᱮ ᱟᱹᱭᱠᱟᱹᱜ ᱠᱟᱱᱟ ᱱᱤᱭᱟᱹ ᱫᱷᱟᱣ ᱨᱟᱥᱴᱨᱚᱯᱚᱛᱤ ᱢᱤᱫᱴᱟᱝ ᱟᱹᱫᱤᱵᱟᱹᱥᱤ ᱦᱩᱭᱩᱜᱼᱟᱭ᱾ ᱟᱨ ᱡᱩᱫᱤ ᱟᱨ ᱠᱟᱹᱴᱤᱡ ᱠᱷᱟᱴᱚ ᱠᱟᱛᱮ ᱤᱧ ᱢᱮᱱᱟ, ᱤᱱᱟᱹᱠᱷᱟᱱ ᱫᱚ ᱥᱟᱱᱛᱟᱲ ᱩᱛᱟᱹᱨ ᱢᱮᱱᱫᱚ ᱢᱟᱹᱱᱤᱡ ᱫᱨᱚᱯᱚᱫᱤ ᱢᱩᱨᱢᱩ ᱜᱮ ᱦᱩᱭᱩᱜᱼᱟᱭ, ᱱᱚᱣᱟ ᱴᱷᱟᱹᱣᱠᱟᱹ ᱞᱮᱠᱟ ᱢᱮᱱᱟᱜᱼᱟ᱾ ᱛᱮᱦᱮᱧ ᱡᱷᱟᱲᱠᱷᱚᱸᱰ ᱛᱮ ᱥᱮᱴᱮᱨ ᱟᱠᱟᱱᱟᱭ ᱟᱨ ᱡᱷᱟᱲᱠᱷᱚᱸᱰ ᱨᱮ ᱪᱮᱫ ᱞᱮᱠᱟ ᱦᱤᱥᱟᱹᱵ ᱛᱮ ᱱᱤᱛᱚᱜ ᱫᱚᱦᱟ ᱵᱚᱦᱟ ᱢᱟ ᱢᱮᱱᱟᱜ ᱟᱠᱟᱫᱼᱟ, ᱤᱱᱟᱹ ᱨᱮᱦᱚᱸ ᱢᱚᱱᱮ ᱨᱮᱱᱟᱜ ᱢᱤᱫᱴᱟᱝ ᱩᱭᱦᱟᱹᱨ ᱟᱹᱰᱤ ᱜᱟᱱ ᱦᱚᱲᱟᱜ ᱢᱮᱱᱟᱜ ᱟᱠᱟᱫᱼᱟ, ᱡᱟᱦᱟᱸ ᱛᱤᱱᱟᱹᱜ ᱡᱷᱟᱲᱠᱷᱚᱸᱰ ᱨᱮᱱ ᱟᱹᱫᱤᱵᱟᱹᱥᱤ ᱢᱮᱱᱟᱜ ᱠᱚᱣᱟ ᱩᱱᱠᱩ ᱠᱚᱣᱟᱜ ᱥᱚᱯᱚᱦᱚᱫ ᱫᱚ ᱯᱟᱞᱮᱱ JMM ᱮᱢᱚᱜ ᱜᱮᱭᱟ, ᱪᱮᱫᱟᱜ ᱥᱮ ᱚᱸᱰᱮ ᱥᱩᱯᱨᱤᱢᱳ ᱜᱩᱨᱩᱡᱤ ᱢᱮᱱᱟᱜ ᱟᱠᱟᱫᱮᱭᱟ, ᱢᱮᱱᱫᱚ ᱥᱤᱵᱩ ᱥᱚᱨᱮᱱ᱾ ᱩᱱᱤ ᱫᱚ ᱱᱤᱦᱟᱹᱛᱤ ᱥᱚᱯᱚᱦᱚᱫ ᱮ ᱮᱢᱚᱜᱼᱟ ᱢᱮᱱᱛᱮ ᱩᱭᱦᱟᱹᱨ ᱢᱮᱱᱟᱜ ᱟᱠᱟᱫᱼᱟ᱾ ᱚᱱᱟ ᱠᱷᱟᱹᱛᱤᱨ ᱛᱮ ᱛᱮᱦᱮᱧ ᱜᱟᱯᱟᱞᱢᱟᱨᱟᱣ ᱦᱩᱭ ᱠᱟᱱᱟ, ᱚᱱᱟ ᱨᱮᱱᱟᱜ ᱚᱨᱡᱚ ᱜᱟᱯᱟ ᱵᱷᱤᱛᱤᱨ ᱨᱮ ᱵᱟᱰᱟᱭᱚᱜᱼᱟ᱾ ᱥᱴᱮᱱᱰ ᱪᱮᱫ ᱠᱟᱱᱟ, ᱥᱚᱯᱚᱦᱚᱫ ᱨᱮ ᱥᱮ ᱥᱚᱯᱚᱦᱚᱫ ᱨᱮ ᱵᱟᱝ? ᱱᱚᱰᱮ ᱫᱚ ᱜᱚᱴᱵᱚᱱᱫᱷᱚᱱ ᱨᱮᱱᱟᱜ ᱫᱷᱚᱨᱚᱢ ᱥᱮ ᱟᱹᱫᱤᱵᱟᱹᱥᱤ ᱢᱮᱱᱟᱭᱟ, ᱚᱱᱟ ᱠᱷᱟᱹᱛᱤᱨ ᱛᱮ ᱟᱹᱫᱤᱵᱟᱹᱥᱤ ᱤᱫᱤ ᱠᱟᱛᱮᱱ ᱜᱚᱨᱚᱵᱽ ᱟᱨ ᱫᱷᱚᱨᱚᱢ ᱚᱱᱟ ᱱᱤᱛᱚᱜ ᱚᱠᱛᱚ ᱨᱮ ᱢᱟᱱᱟᱣ ᱵᱟᱛᱟᱣᱟᱭ, ᱚᱱᱟ ᱨᱮᱱᱟᱜ ᱱᱤᱛᱚᱜ ᱢᱟᱨᱟᱝ ᱢᱤᱫᱴᱟᱝ ᱯᱟᱡᱚᱞ ᱢᱮᱱᱟᱜ ᱟᱠᱟᱫᱼᱟ, ᱮᱴᱠᱮᱴᱚᱬᱮ ᱢᱮᱱᱟᱜ ᱟᱠᱟᱫᱼᱟ, ᱵᱟᱝ ᱥᱚᱞᱦᱮ ᱟᱠᱟᱱᱟ, ᱡᱟᱦᱟᱸ ᱟᱹᱲᱡᱷᱟᱹᱣ ᱞᱮᱠᱟ ᱧᱮᱞᱚᱜ ᱠᱟᱱᱟ, ᱱᱚᱣᱟ ᱨᱮᱱᱟᱜ ᱛᱮᱞᱟ ᱢᱟ ᱮᱠᱟᱞ ᱧᱟᱢᱚᱜ ᱜᱮᱭᱟ᱾ ᱢᱮᱱᱠᱷᱟᱱ ᱴᱨᱟᱭᱤᱵᱽ ᱯᱨᱟᱭᱤᱢ ᱱᱚᱰᱮ ᱜᱤᱧ ᱛᱷᱩᱠᱟᱹᱢᱮᱜᱼᱟ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ TV᱾